ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱱᱟᱹᱜ ᱫᱤᱱ ᱟᱨ ᱛᱤᱨᱞᱟᱹ ᱪᱮᱛᱟᱱ ᱨᱮ ᱦᱩᱭᱩᱜᱼᱟ ᱱᱚᱝᱠᱟ ᱜᱮ ᱱᱟᱦᱟᱪᱟᱨ? ᱚᱠᱚᱭ ᱟᱠᱚ ᱞᱟᱹᱜᱤᱫ ᱠᱟᱛᱷᱟᱭ ᱨᱟᱠᱟᱵᱟ, ᱵᱤᱨᱳᱫᱷᱤ ᱫᱚᱞ ᱥᱮ ᱥᱚᱨᱠᱟᱨ? ᱟᱨ ᱛᱤᱱᱟᱹᱜ ᱫᱤᱱ ᱱᱚᱝᱠᱟ ᱜᱮ ᱛᱤᱨᱞᱟᱹ ᱪᱮᱛᱟᱱ ᱨᱮ ᱦᱩᱭᱩᱜᱼᱟ ᱱᱟᱦᱟᱪᱟᱨ? ᱱᱚᱣᱟ ᱤᱫᱤ ᱠᱟᱛᱮᱱ ᱜᱮ ᱛᱮᱦᱮᱧ ᱜᱟᱞᱢᱟᱨᱟᱣ ᱦᱩᱭᱩᱜᱼᱟ᱾ ᱛᱮᱦᱮᱧ ᱦᱩᱭᱩᱜᱼᱟ ᱱᱚᱣᱟ ᱫᱚᱨᱵᱟᱨ᱾ ᱛᱤᱱ ᱡᱚᱠᱷᱚᱱ ᱛᱤᱨᱞᱟᱹ ᱠᱚᱣᱟᱜ ᱠᱟᱛᱷᱟ ᱞᱟᱹᱭᱩᱜ ᱠᱟᱱᱟ, ᱩᱱ ᱡᱚᱠᱷᱚᱱ ᱛᱤᱨᱞᱟᱹ ᱠᱚ ᱟᱹᱰᱤᱜᱟᱱ ᱡᱟᱭᱜᱟ ᱨᱮ ᱞᱟᱦᱟ ᱥᱮᱱ ᱤᱫᱤ ᱞᱟᱹᱜᱤᱫ ᱦᱚᱸᱠᱚ ᱠᱩᱨᱩᱢᱩᱴᱩᱭᱮᱫᱼᱟ ᱦᱚᱲ᱾ ᱚᱱᱟ ᱥᱟᱶ ᱥᱟᱶᱛᱮ ᱟᱹᱰᱤᱜᱟᱱ ᱛᱤᱨᱞᱟᱹ ᱢᱮᱱᱟᱜ ᱠᱚᱣᱟ ᱵᱚᱸᱜᱟ ᱵᱩᱨᱩ, ᱢᱮᱱᱠᱷᱟᱱ ᱩᱱᱠᱩ ᱥᱟᱱᱟᱢ ᱵᱚᱸᱜᱟ ᱵᱩᱨᱩ ᱠᱚ ᱵᱚᱸᱜᱟ ᱟᱠᱚ ᱠᱟᱱᱟ᱾ ᱟᱨ ᱱᱤᱭᱟᱹ ᱵᱮᱲᱟ ᱨᱮ ᱱᱚᱝᱠᱟ ᱦᱚᱸ ᱧᱮᱞᱚᱜ ᱠᱟᱱᱟ, ᱠᱤᱪᱷᱩ ᱫᱤᱱ ᱦᱩᱭᱱᱟ ᱛᱤᱨᱞᱟᱹ ᱪᱮᱛᱟᱱ ᱨᱮ ᱱᱟᱦᱟᱪᱟᱨ ᱦᱚᱸ ᱵᱟᱹᱲᱛᱤᱜ ᱠᱟᱱ ᱞᱮᱠᱟ ᱟᱹᱭᱠᱟᱹᱜ ᱠᱟᱱᱟ᱾ ᱱᱚᱣᱟ ᱠᱚ ᱪᱮᱫ ᱞᱮᱠᱟᱛᱮ ᱵᱟᱝ ᱦᱩᱭᱩᱜᱼᱟ, ᱚᱱᱟ ᱨᱮᱱᱟᱜ ᱠᱩᱨᱩᱢᱩᱴᱩ ᱢᱟ ᱦᱩᱭᱩᱜ ᱠᱟᱱ ᱜᱮᱭᱟ, ᱢᱮᱱᱠᱷᱟᱱ ᱥᱚᱨᱠᱟᱨ ᱠᱚ ᱛᱤᱱᱟᱹᱜ ᱫᱷᱟᱹᱵᱤᱡ ᱱᱚᱣᱟ ᱠᱩᱨᱩᱢᱩᱴᱩ ᱠᱚ ᱜᱮᱞᱮ ᱵᱤᱞᱤ ᱦᱚᱪᱚ ᱟᱠᱟᱫᱼᱟ, ᱚᱱᱟ ᱤᱫᱤ ᱠᱟᱛᱮᱱ ᱠᱩᱠᱢᱩ ᱢᱟ ᱡᱟᱦᱟᱸ ᱛᱟᱦᱮᱸ ᱠᱟᱱᱟ, ᱚᱱᱟ ᱫᱚ ᱵᱟᱝ ᱦᱩᱭ ᱟᱠᱟᱱ ᱞᱮᱠᱟ ᱜᱮ ᱟᱹᱭᱠᱟᱹᱜ ᱠᱟᱱᱟ᱾ ᱢᱤᱫᱴᱟᱝ ᱱᱚᱣᱟ ᱵᱷᱤᱛᱤᱨ ᱨᱮ ᱠᱩᱠᱞᱤ ᱦᱚᱸ ᱨᱟᱠᱟᱵ ᱠᱟᱱ ᱛᱟᱦᱮᱸᱱ, ᱠᱤᱪᱷᱩ ᱫᱤᱱ ᱦᱩᱭᱱᱟ, ᱟᱭᱢᱟ ᱡᱳᱨ ᱦᱩᱞᱥᱟᱹᱭ ᱦᱩᱭ ᱞᱮᱱ ᱛᱟᱦᱮᱸᱱ ᱟᱨ ᱠᱟᱛᱷᱟ ᱜᱩᱨᱞᱟᱹᱜ ᱠᱟᱱ ᱛᱟᱦᱮᱸᱱ ᱡᱷᱟᱲᱠᱷᱚᱸᱰ ᱯᱚᱱᱚᱛ ᱨᱮ᱾ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱰᱤ ᱮᱰᱵᱷᱟᱭᱡᱟᱨ ᱥᱩᱱᱤᱞ ᱛᱤᱣᱟᱨᱤ ᱪᱮᱛᱟᱱ ᱨᱮ ᱢᱤᱫᱴᱟᱝ ᱟᱨᱳᱯ ᱢᱮᱱᱟᱜᱼᱟ ᱟᱨ ᱛᱮᱦᱮᱧ ᱥᱩᱱᱤᱞ ᱛᱤᱣᱟᱨᱤ ᱟᱨᱮᱥᱴ ᱟᱠᱟᱫᱮᱭᱟ ᱠᱚ᱾ ᱢᱮᱱᱠᱷᱟᱱ ᱱᱚᱣᱟ ᱞᱟᱦᱟᱨᱮ ᱵᱟᱲᱟᱭ ᱞᱟᱹᱠᱛᱤᱜ ᱠᱟᱱᱟ, ᱪᱮᱫ ᱢᱮᱱᱟᱜᱼᱟ ᱟᱡ ᱪᱮᱛᱟᱱ ᱨᱮ ᱟᱨᱳᱯ? ᱟᱡ ᱪᱮᱛᱟᱱ ᱨᱮ ᱟᱨᱳᱯ ᱢᱮᱱᱟᱜᱼᱟ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱨᱮᱱᱟᱜ᱾ ᱱᱚᱣᱟ ᱫᱚ 15 ᱚᱜᱚᱥᱴ ᱦᱤᱞᱳᱜ ᱢᱤᱫᱴᱟᱝ ᱜᱷᱚᱴᱚᱱ ᱦᱩᱭ ᱞᱮᱱ ᱞᱮᱠᱟ ᱟᱹᱭᱠᱟᱹᱜᱼᱟ᱾ ᱤᱱᱟᱹ ᱛᱟᱭᱚᱢ 16 ᱚᱜᱚᱥᱴ ᱨᱮ ᱡᱟᱦᱟᱸ ᱞᱮᱠᱟ ᱦᱤᱥᱟᱹᱵ ᱛᱮ ᱩᱱᱤ ᱠᱩᱲᱤ ᱜᱤᱫᱽᱨᱟᱹ ᱪᱟᱞᱟᱣ ᱠᱟᱛᱮᱱ ᱞᱟᱹᱭ ᱞᱮᱫ ᱛᱟᱦᱮᱱᱮ, ᱟᱡ ᱪᱮᱛᱟᱱ ᱨᱮ ᱱᱟᱦᱟᱪᱟᱨ ᱦᱩᱭ ᱠᱟᱱᱟ, ᱟᱡ ᱪᱮᱛᱟᱱ ᱨᱮ ᱵᱟᱹᱲᱤᱡ ᱵᱮᱵᱚᱦᱟᱨ ᱦᱩᱭ ᱠᱟᱱᱟ, ᱟᱨ ᱚᱱᱟ ᱠᱷᱟᱹᱛᱤᱨ ᱛᱮ ᱱᱚᱣᱟ ᱢᱤᱫᱴᱟᱝ ᱠᱮᱥ ᱯᱷᱟᱭᱤᱞ ᱞᱮᱱ ᱛᱟᱦᱮᱸᱫ᱾ ᱠᱮᱥ ᱯᱷᱟᱭᱤᱞ ᱞᱮᱱ ᱛᱟᱭᱚᱢ ᱛᱮ ᱵᱟᱲᱟᱭ ᱞᱮᱱ ᱛᱟᱦᱮᱸᱫ, ᱱᱚᱣᱟ ᱡᱟᱦᱟᱸ ᱜᱷᱚᱴᱚᱱ ᱫᱚ ᱦᱩᱭᱩᱜ ᱠᱟᱱᱟ 2020 ᱥᱟᱹᱦᱤᱛ ᱨᱮᱱᱟᱜ ᱢᱟᱨᱪ ᱨᱮᱱᱟᱜ ᱜᱷᱚᱴᱚᱱ᱾ ᱚᱱᱟ ᱛᱟᱭᱚᱢ ᱠᱷᱚᱱ ᱚᱠᱚᱭ ᱦᱚᱸ ᱯᱟᱞᱮᱫ ᱵᱟᱭ ᱞᱟᱹᱭ ᱫᱟᱲᱮᱭᱟᱫ ᱠᱚ ᱛᱟᱦᱮᱸᱫ᱾ ᱥᱚᱡᱷᱮ ᱯᱷᱩᱨᱜᱟᱹᱞ ᱢᱟᱦᱟ ᱫᱚᱥᱟᱨ ᱦᱤᱞᱳᱜ ᱛᱮ ᱚᱸᱰᱮᱱᱟᱜ ᱢᱤᱫᱴᱟᱝ ᱯᱩᱞᱤᱥ ᱥᱴᱮᱥᱚᱱ ᱨᱮ, ᱨᱟᱸᱪᱤ ᱨᱮᱱᱟᱜ ᱯᱩᱞᱤᱥ ᱥᱴᱮᱥᱚᱱ ᱨᱮ ᱦᱮᱡ ᱠᱟᱛᱮᱱ ᱟᱡᱟᱜ ᱢᱤᱫᱴᱟᱝ ᱱᱟᱹᱞᱤᱥ ᱮ ᱮᱢ ᱞᱮᱫ ᱛᱟᱦᱮᱸᱫ᱾ ᱟᱨ ᱱᱟᱹᱞᱤᱥ ᱨᱮ ᱥᱚᱡᱷᱮ ᱥᱚᱡᱷᱮ ᱚᱞ ᱞᱮᱱ ᱛᱟᱦᱮᱸᱫ ᱟᱨ ᱢᱤᱫ ᱞᱮᱠᱟᱛᱮ ᱟᱡ ᱜᱮ ᱞᱟᱹᱭ ᱞᱮᱫ ᱛᱟᱦᱮᱱᱮ, ᱩᱱᱤ ᱪᱮᱛᱟᱱ ᱨᱮ ᱱᱟᱦᱟᱪᱟᱨ ᱦᱩᱭ ᱠᱟᱱᱟ, ᱱᱟᱦᱟᱪᱟᱨ ᱟᱠᱟᱫᱼᱟᱭ ᱥᱩᱱᱤᱞ ᱛᱤᱣᱟᱨᱤ᱾ ᱧᱮᱞᱟᱵᱚᱱ, ᱩᱱ ᱡᱚᱠᱷᱚᱱ ᱠᱷᱚᱱ ᱱᱤᱛᱚᱜ ᱵᱷᱳᱨ ᱛᱮ ᱪᱮᱫ ᱪᱮᱫ ᱜᱷᱚᱴᱚᱱ ᱠᱚ ᱦᱩᱭ ᱟᱠᱟᱱᱟ? ᱡᱷᱟᱲᱠᱷᱚᱸᱰ ᱵᱤᱡᱮᱯᱤ ᱨᱮᱱ ᱟᱹᱜᱩᱣᱟᱹᱱ ᱥᱩᱱᱤᱞ ᱛᱤᱣᱟᱨᱤ ᱪᱮᱛᱟᱱ ᱨᱮ ᱟᱡᱟᱜ ᱚᱲᱟᱜ ᱨᱮ ᱠᱟᱹᱢᱤᱭᱮᱫ ᱢᱤᱫ ᱠᱷᱩᱴᱤᱨᱟᱱ ᱟᱹᱫᱤᱵᱟᱹᱥᱤ ᱛᱤᱨᱞᱟᱹ ᱩᱱᱤ ᱪᱮᱛᱟᱱ ᱨᱮ ᱞᱟᱜᱟᱣ ᱠᱮᱜᱼᱟᱭ ᱨᱮᱯ ᱨᱮᱭᱟᱜ ᱟᱨᱳᱯ᱾ ᱯᱩᱞᱤᱥ ᱞᱮᱠᱟᱛᱮ ᱵᱟᱰᱟᱭ ᱟᱠᱟᱱᱟ, ᱩᱱᱤ ᱛᱤᱨᱞᱟᱹ 16 ᱟᱜᱚᱥᱴ 2021 ᱦᱤᱞᱳᱜ ᱟᱫᱷᱮᱲ ᱯᱩᱞᱤᱥ ᱥᱴᱮᱥᱚᱱ ᱨᱮ ᱥᱩᱱᱤᱞ ᱛᱤᱣᱟᱨᱤ ᱵᱟᱠᱷᱨᱟ ᱛᱮ ᱮᱯᱷᱟᱭᱟᱨ ᱠᱚ ᱫᱚᱨᱡᱽ ᱟᱠᱟᱫᱟ᱾ ᱚᱱᱟ ᱠᱮᱥ ᱨᱮᱭᱟᱜ ᱱᱚᱢᱵᱚᱨ ᱦᱩᱭᱩᱜ ᱠᱟᱱᱟ 326/2021᱾ ᱱᱟᱦᱟᱪᱟᱨ ᱦᱩᱭ ᱟᱠᱟᱱ ᱩᱱᱤ ᱛᱤᱨᱞᱟᱹ ᱯᱩᱞᱤᱥ ᱩᱱᱤ ᱠᱳᱨᱴ ᱛᱮᱠᱚ ᱤᱫᱤ ᱞᱮᱫᱮᱭᱟ ᱟᱨ 164 ᱨᱮᱭᱟᱜ ᱵᱚᱭᱟᱱ ᱦᱚᱸᱠᱚ ᱫᱚᱨᱡᱽ ᱠᱟᱜ ᱛᱟᱭᱟ᱾ ᱵᱟᱰᱟᱭ ᱟᱠᱟᱱᱟ, ᱩᱱᱤ ᱛᱤᱨᱞᱟᱹ ᱚᱱᱟ ᱵᱚᱭᱟᱱ ᱨᱮ ᱞᱟᱹᱭ ᱠᱟᱫᱟᱭ, ᱥᱩᱱᱤᱞ ᱛᱤᱣᱟᱨᱤ ᱦᱟᱺᱰᱤ ᱧᱩ ᱠᱟᱛᱮ ᱩᱱᱤ ᱥᱟᱶᱛᱮ ᱱᱟᱦᱟᱪᱟᱨ ᱞᱮᱫᱟᱭ ᱟᱨ ᱤᱱᱟᱹ ᱛᱟᱭᱚᱢ ᱩᱱᱤ ᱫᱟᱞ ᱞᱮᱫᱮᱭᱟᱭ᱾ ᱱᱟᱦᱟᱪᱟᱨ ᱦᱩᱭ ᱟᱠᱟᱱ ᱠᱷᱩᱴᱤ ᱨᱮᱱ ᱩᱱᱤ ᱟᱹᱫᱤᱵᱟᱹᱥᱤ ᱛᱤᱨᱞᱟᱹ ᱱᱮᱭᱟᱭ ᱮᱢ ᱦᱚᱪᱚ ᱞᱟᱹᱜᱤᱫ ᱛᱮ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱟᱹᱜᱩᱣᱟᱹᱱ ᱠᱚ ᱨᱟᱸᱪᱤ ᱨᱮᱭᱟᱜ ᱟᱞᱵᱟᱨᱴ ᱮᱠᱠᱟ ᱪᱚᱠ ᱨᱮ ᱟᱭᱢᱟ ᱫᱚᱢ ᱦᱩᱞᱥᱟᱹᱭ ᱠᱚ ᱥᱟᱯᱲᱟᱣ ᱞᱮᱫᱼᱟ᱾ ᱩᱱᱠᱩ ᱟᱹᱫᱤᱵᱟᱹᱥᱤ ᱜᱚᱱᱚᱴᱷᱚᱱ ᱨᱮᱱ ᱠᱟᱹᱢᱤᱭᱟᱹ ᱠᱚᱣᱟᱜ ᱞᱟᱹᱭ, ᱞᱚᱜᱚᱱ ᱜᱮ ᱩᱱᱤ ᱫᱩᱥᱤᱫᱟᱨ ᱠᱚ ᱮᱨᱮᱥᱴ ᱢᱟ ᱟᱨ ᱵᱟᱝᱠᱷᱟᱱ ᱢᱤᱫ ᱢᱟᱨᱟᱝ ᱦᱩᱞᱥᱟᱹᱭ ᱞᱮ ᱥᱟᱯᱲᱟᱣᱟ ᱢᱮᱱᱛᱮ᱾ आज हमारे समाज में है ना, आदिवासी समाज में जहाँ कहीं भी आए दिन देखा जा रहा है कि हमारे समाज की बहू बेटियों पर रेप हो रहा है, बलात्कार हो रहा है और जो बलात्कारी है वो खुलेआम घूम रहा है और गिरफ्तार नहीं हो रही है। तो हमारा समाज, हमारे लोग, माने हम लोग जो आए दिन हम लोग आंदोलन करेंगे, जोर शोर से आंदोलन करेंगे। ᱱᱚᱣᱟ ᱦᱩᱞᱥᱟᱹᱭ ᱧᱮᱞ ᱠᱟᱛᱮ ᱡᱷᱟᱲᱠᱷᱚᱸᱰ ᱨᱮᱱ ᱨᱟᱡᱽᱡᱚᱯᱟᱞ ᱨᱚᱢᱮᱥ ᱵᱮᱥ ᱡᱷᱟᱲᱠᱷᱚᱸᱰ ᱨᱮᱱ ᱰᱤᱡᱤᱯᱤ ᱱᱤᱨᱚᱡᱽ ᱥᱤᱱᱦᱟ ᱟᱡᱟᱜ ᱚᱲᱟᱜ ᱛᱮ ᱦᱚᱦᱚ ᱞᱮᱫᱮᱭᱟᱭ ᱟᱨ ᱱᱚᱣᱟ ᱢᱟᱢᱞᱟ ᱨᱮᱭᱟᱜ ᱪᱮᱫ ᱥᱟᱹᱨᱤ ᱠᱟᱱᱟ ᱚᱱᱟ ᱛᱩᱱᱠᱷᱤ ᱞᱟᱹᱜᱤᱫ ᱛᱮ ᱟᱸᱫᱮ ᱮᱢᱟᱫᱮ ᱛᱟᱦᱮᱱᱟᱭ᱾ ᱵᱤᱡᱮᱯᱤ ᱨᱮᱱ ᱟᱹᱜᱩᱣᱟᱹᱱ ᱥᱩᱱᱤᱞ ᱛᱤᱣᱟᱨᱤ ᱱᱚᱣᱟ ᱢᱟᱢᱞᱟ ᱠᱷᱚᱱ ᱵᱟᱧᱪᱟᱜ ᱞᱟᱹᱜᱤᱫ ᱛᱮ ᱠᱳᱨᱴ ᱨᱮ ᱵᱮᱞ ᱯᱤᱴᱤᱥᱚᱱ ᱮ ᱮᱢ ᱞᱮᱫᱟᱭ, ᱢᱮᱱᱠᱷᱟᱱ ᱠᱳᱨᱴ ᱱᱚᱣᱟ ᱵᱮᱞ ᱯᱤᱴᱤᱥᱚᱱ ᱠᱷᱟᱨᱤᱡ ᱞᱮᱫ ᱛᱟᱭᱟᱭ᱾ ᱤᱱᱟᱹ ᱛᱟᱭᱚᱢ ᱥᱩᱱᱤᱞ ᱛᱤᱣᱟᱨᱤ ᱯᱷᱟᱨᱟᱨ ᱠᱟᱱ ᱛᱟᱦᱮᱱᱟᱭ᱾ ᱡᱷᱟᱲᱠᱷᱚᱸᱰ ᱰᱤᱡᱤᱯᱤ ᱱᱤᱨᱚᱡᱽ ᱥᱤᱱᱦᱟ ᱢᱚᱬᱮ ᱦᱚᱲᱟᱜ ᱢᱤᱫ ᱥᱯᱮᱥᱟᱞ ᱴᱤᱢ ᱮ ᱛᱮᱭᱟᱨ ᱞᱮᱫᱟᱭ ᱟᱨ ᱤᱱᱟᱹ ᱛᱟᱭᱚᱢ ᱱᱚᱣᱟ ᱢᱟᱢᱞᱟ ᱨᱮᱭᱟᱜ ᱛᱩᱱᱠᱷᱤ ᱛᱟᱭᱚᱢ ᱛᱤᱦᱤᱧ ᱥᱩᱱᱤᱞ ᱛᱤᱣᱟᱨᱤ ᱨᱟᱸᱪᱤ ᱠᱷᱚᱱᱟᱜ ᱠᱚ ᱮᱨᱮᱥᱴ ᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱨᱟᱸᱪᱤ ᱨᱮᱱᱟᱜ ᱟᱨᱜᱚᱲᱟ ᱛᱷᱟᱱᱟ ᱨᱮ ᱱᱚᱣᱟ ᱠᱮᱥ ᱯᱷᱟᱭᱤᱞ ᱞᱮᱱ ᱛᱟᱦᱮᱸᱱ ᱟᱨ ᱤᱱᱟᱹ ᱛᱟᱭᱚᱢ ᱛᱮ ᱱᱚᱣᱟ ᱤᱫᱤ ᱠᱟᱛᱮ ᱛᱩᱱᱠᱷᱤ ᱦᱚᱸ ᱮᱛᱚᱦᱚᱵ ᱞᱮᱱ ᱛᱟᱦᱮᱸᱱ᱾ ᱛᱩᱱᱠᱷᱤ ᱛᱟᱭᱚᱢ ᱛᱮ 25 ᱚᱜᱚᱥᱴ ᱦᱤᱞᱳᱜ ᱱᱚᱣᱟ ᱤᱫᱤ ᱠᱟᱛᱮ ᱥᱚᱡᱷᱮ ᱥᱚᱡᱷᱮ ᱢᱤᱫᱴᱟᱝ ᱣᱟᱨᱮᱱᱴ ᱡᱟᱹᱨᱤ ᱞᱮᱱ ᱛᱟᱦᱮᱸᱱ ᱟᱨ ᱱᱚᱣᱟ ᱮᱥᱴᱤ ᱮᱥᱥᱤ ᱮᱠᱴ ᱦᱚᱛᱮᱡ ᱛᱮ ᱱᱚᱣᱟ ᱠᱮᱥ ᱦᱩᱭ ᱞᱮᱱ ᱛᱟᱦᱮᱸᱱ᱾ ᱚᱱᱟ ᱦᱤᱥᱟᱹᱵ ᱛᱮ ᱱᱤᱛᱚᱜ ᱡᱟᱦᱟᱸ ᱞᱮᱠᱟᱱᱟᱜ ᱜᱷᱚᱴᱚᱱ ᱧᱮᱞᱚᱜ ᱠᱟᱱᱟ, ᱱᱚᱣᱟ ST SC act ᱦᱤᱥᱟᱹᱵ ᱛᱮ ᱦᱤᱡᱩᱜ ᱠᱟᱱᱟ, SC ST act ᱵᱷᱤᱛᱤᱨ ᱨᱮ ᱱᱚᱣᱟ ᱨᱮᱱᱟᱜ ᱥᱟᱡᱟ ᱛᱤᱱᱟᱹᱜ ᱦᱩᱭᱩᱜᱼᱟ, ᱚᱱᱟ ᱢᱟᱵᱚᱱ ᱵᱟᱲᱟᱭ ᱜᱮᱭᱟ, 10 ᱥᱮᱨᱢᱟ ᱠᱷᱚᱱ ᱢᱟ ᱱᱟᱜ ᱠᱚᱢ ᱵᱟᱝ ᱦᱩᱭᱩᱜᱼᱟ, ᱢᱮᱱᱠᱷᱟᱱ ᱟᱨᱳᱯ ᱢᱮᱱᱟᱜᱼᱟ, ᱱᱤᱛᱚᱜ ᱵᱷᱳᱨ ᱵᱟᱝ ᱴᱷᱟᱹᱣᱠᱟᱹ ᱟᱠᱟᱱᱟ᱾ ᱮᱱᱛᱮ ᱨᱮᱦᱚᱸ ᱱᱚᱣᱟ ᱤᱫᱤ ᱠᱟᱛᱮᱱ ᱨᱟᱡᱽᱟᱹᱨᱤ ᱦᱚᱸ ᱟᱭᱢᱟ ᱦᱩᱭ ᱠᱟᱱᱟ᱾ ᱨᱟᱡᱽᱟᱹᱨᱤ ᱵᱷᱤᱛᱤᱨ ᱨᱮ ᱱᱚᱝᱠᱟ ᱦᱚᱸ ᱱᱚᱡᱚᱨ ᱦᱮᱡ ᱮᱱᱟ, ᱮᱰᱵᱷᱟᱭᱡᱟᱨ ᱛᱟᱦᱮᱸ ᱠᱟᱱᱟᱭ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱰᱤ᱾ ᱵᱟᱵᱩᱞᱟᱞ ᱢᱟᱨᱰᱤ ᱜᱚᱢᱠᱮ ᱦᱮᱡ ᱠᱟᱛᱮᱱ ᱥᱟᱢᱟᱝ ᱨᱮ, ᱯᱨᱮᱥ ᱥᱟᱢᱟᱝ ᱨᱮ ᱞᱟᱹᱭ ᱞᱮᱫ ᱛᱟᱦᱮᱱᱮ, ᱱᱚᱣᱟ ᱫᱚ ᱢᱤᱫᱴᱟᱝ ᱥᱚᱲᱭᱚᱱᱛᱨᱚ ᱠᱟᱱᱟ, ᱟᱡ ᱯᱷᱟᱥᱟᱣ ᱞᱟᱹᱜᱤᱫ ᱛᱮ ᱱᱚᱝᱠᱟᱱᱟᱜ ᱠᱟᱹᱢᱤ ᱦᱚᱨᱟ ᱦᱩᱭᱩᱜ ᱠᱟᱱᱟ, ᱱᱚᱣᱟ ᱨᱮ ᱩᱱᱟᱹᱜ ᱥᱟᱹᱨᱤ ᱠᱟᱛᱷᱟ ᱵᱟᱹᱱᱩᱜᱼᱟ᱾ ᱱᱚᱝᱠᱟᱱᱟᱜ ᱟᱭᱢᱟ ᱞᱮᱠᱟᱱᱟᱜ ᱠᱟᱛᱷᱟ ᱢᱮᱱᱟᱜᱼᱟ᱾ ᱢᱮᱱᱠᱷᱟᱱ ᱨᱟᱡᱽᱟᱹᱨᱤ ᱨᱮᱱ ᱡᱟᱦᱟᱸ ᱛᱤᱱᱟᱹᱜ ᱟᱹᱜᱩᱣᱟᱹᱱ ᱠᱚ ᱛᱟᱦᱮᱸ ᱠᱟᱱᱟ, ᱩᱱᱠᱩᱣᱟᱜ ᱢᱤᱫ ᱞᱮᱠᱟᱛᱮ ᱧᱮᱞᱚᱜ ᱠᱟᱱ ᱛᱟᱦᱮᱸᱫ, ᱩᱱᱟᱹᱜ ᱯᱟᱞᱮᱱ ᱱᱚᱣᱟ ᱤᱫᱤ ᱠᱟᱛᱮᱱ ᱰᱷᱮᱨ ᱤᱱᱴᱟᱨᱮᱥᱴ ᱵᱟᱝ ᱛᱟᱦᱮᱸ ᱠᱟᱱᱟ᱾ ᱱᱚᱣᱟ ᱨᱮ ᱛᱤᱧ ᱡᱚᱠᱷᱚᱱ ᱵᱤᱨᱳᱫᱷᱤ ᱦᱩᱭᱮᱱ ᱟᱨ ᱵᱟᱝ ᱨᱩᱞᱤᱝ ᱯᱟᱨᱴᱤ ᱨᱮᱱ ᱟᱹᱜᱩᱣᱟᱹᱱ ᱠᱚ ᱦᱩᱭᱮᱱ, ᱩᱱᱠᱩ ᱚᱠᱚᱭ ᱦᱚᱸ ᱥᱟᱢᱟᱝ ᱛᱮ ᱵᱟᱠᱚ ᱦᱮᱡ ᱞᱮᱱᱟ᱾ ᱚᱱᱟ ᱚᱠᱛᱚ ᱨᱮ ᱥᱟᱢᱟᱝ ᱛᱮᱠᱚ ᱦᱮᱡ ᱞᱮᱱ ᱛᱟᱦᱮᱸᱫ ᱡᱟᱦᱟᱸ ᱛᱤᱱᱟᱹᱜ ᱟᱹᱫᱤᱵᱟᱹᱥᱤ ᱜᱚᱱᱚᱴᱷᱚᱱ ᱨᱤᱱ ᱠᱟᱹᱢᱤᱭᱟᱹᱨ ᱥᱟᱶᱛᱮ ᱩᱱᱠᱩ ᱨᱤᱱ ᱟᱹᱭᱩᱨᱤᱭᱟᱹ ᱠᱚ ᱦᱮᱡ ᱠᱟᱛᱮᱱ ᱦᱩᱞᱥᱟᱹᱭ ᱞᱮᱫ ᱛᱟᱦᱮᱱ ᱠᱚ 24 ᱚᱜᱚᱥᱴ ᱦᱤᱞᱳᱜ ᱨᱟᱸᱪᱤ ᱨᱮᱱᱟᱜ ᱟᱭᱢᱟ ᱴᱚᱴᱷᱟ ᱨᱮ᱾ ᱢᱮᱱᱫᱚ ᱨᱟᱸᱪᱤ ᱨᱮ ᱱᱚᱣᱟ ᱨᱮᱱᱟᱜ ᱮᱥᱮᱨ ᱟᱭᱢᱟ ᱧᱮᱞ ᱞᱮᱱ ᱛᱟᱦᱮᱸᱫ᱾ ᱟᱨ ᱚᱱᱟ ᱮᱥᱮᱨ ᱠᱷᱟᱹᱛᱤᱨ ᱜᱮ ᱛᱟᱭᱚᱢ ᱵᱤᱫᱟᱹᱞ ᱛᱮ ᱡᱟᱦᱟᱸ ᱛᱤᱱᱟᱹᱜ ᱮᱠᱴᱤᱵᱷᱞᱤ ᱚᱱᱟ ᱪᱮᱛᱟᱱ ᱨᱮ ᱨᱮᱥᱯᱚᱱᱥ ᱵᱟᱝ ᱤᱫᱤᱜ ᱠᱟᱱ ᱛᱟᱦᱮᱸᱫ, ᱚᱱᱟ ᱪᱮᱛᱟᱱ ᱨᱮ ᱚᱱᱟ ᱨᱮᱥᱯᱚᱱᱥ ᱧᱮᱞ ᱞᱮᱱᱟ᱾ ᱢᱤᱫ ᱞᱮᱠᱟᱛᱮ ᱵᱮᱞ ᱯᱤᱴᱤᱥᱚᱱ ᱦᱚᱸ ᱥᱩᱱᱤᱞ ᱛᱤᱣᱟᱨᱤ ᱞᱟᱦᱟ ᱠᱷᱚᱱ ᱜᱮ ᱫᱟᱭᱮᱨ ᱞᱮᱫ ᱛᱟᱦᱮᱸᱫ, ᱢᱮᱱᱠᱷᱟᱱ ᱚᱱᱟ ᱠᱷᱟᱨᱤᱡ ᱮᱱᱟ᱾ ᱤᱱᱟᱹ ᱛᱟᱭᱚᱢ ᱛᱮ ᱩᱱᱤ ᱯᱷᱟᱨᱟᱨ ᱮ ᱛᱟᱦᱮᱸ ᱠᱟᱱᱟ, ᱛᱮᱦᱮᱧ ᱟᱨᱮᱥᱴ ᱟᱠᱟᱫᱮᱭᱟ ᱠᱚ᱾ ᱢᱮᱱᱠᱷᱟᱱ ᱟᱨᱮᱥᱴ ᱚᱠᱛᱚ ᱨᱮ ᱡᱟᱦᱟᱸ ᱛᱤᱱᱟᱹᱜ ᱵᱟᱲᱟᱭ ᱠᱟᱱᱟ, ᱩᱱᱤ ᱡᱷᱟᱲᱠᱷᱚᱸᱰ ᱵᱷᱤᱛᱤᱨ ᱨᱮᱜᱮ ᱵᱟᱭ ᱛᱟᱦᱮᱸ ᱠᱟᱱᱟ᱾ ᱟᱨ ᱱᱚᱣᱟ ᱨᱮᱱᱟᱜ ᱴᱷᱟᱹᱣᱠᱟᱹ ᱠᱷᱚᱵᱚᱨ ᱡᱟᱦᱟᱸ ᱢᱮᱱᱟᱜᱼᱟ, ᱚᱱᱟ ᱵᱟᱲᱟᱭ ᱤᱫᱤᱜᱼᱟ ᱡᱟᱦᱟᱸ ᱞᱮᱠᱟᱛᱮ ᱩᱱᱤ ᱨᱟᱸᱪᱤ ᱨᱮᱱᱟᱜ ᱟᱨᱜᱚᱲᱟ ᱡᱮᱞ ᱛᱮᱠᱚ ᱟᱹᱜᱩᱭᱮᱭᱟ, ᱩᱱ ᱡᱚᱠᱷᱚᱱ ᱵᱟᱲᱟᱭᱚᱜᱼᱟ᱾ ᱢᱮᱱᱠᱷᱟᱱ ᱠᱟᱹᱡ ᱛᱟᱞᱟᱝ ᱱᱚᱡᱚᱨ ᱵᱚᱱ ᱜᱤᱰᱤᱭᱟ, ᱱᱤᱛᱚᱜ ᱛᱤᱱᱟᱹᱜ ᱨᱮᱯ ᱠᱮᱥᱮᱥ ᱦᱩᱭᱩᱜ ᱠᱟᱱᱟ ᱵᱷᱟᱨᱚᱛ ᱫᱤᱥᱚᱢ ᱨᱮ᱾ ᱡᱩᱫᱤ ᱧᱮᱞ ᱦᱩᱭᱩᱜᱼᱟ, ᱢᱤᱫ ᱫᱤᱱ ᱵᱷᱤᱛᱤᱨ ᱨᱮ 88 ᱜᱚᱴᱟᱝ, 88 ᱨᱮᱯ ᱠᱮᱥᱮᱥ ᱦᱩᱭᱩᱜ ᱠᱟᱱᱟ᱾ ᱢᱟᱱᱮ 24 ᱴᱟᱲᱟᱝ ᱨᱮ 88 ᱦᱩᱭᱩᱜ ᱠᱟᱱ ᱠᱷᱟᱱ ᱫᱚ ᱞᱮᱠᱷᱟ ᱫᱟᱲᱮᱭᱟᱜ ᱠᱟᱱᱟ ᱵᱚᱱ 1 ᱜᱷᱚᱱᱴᱟ ᱨᱮ ᱛᱤᱱᱟᱹᱜ ᱠᱟᱛᱮᱱ, ᱯᱮᱭᱟ ᱠᱷᱚᱱ ᱦᱚᱸ ᱰᱷᱮᱨ᱾ ᱧᱮᱞᱟᱵᱚᱱ ᱠᱟᱹᱡ ᱛᱟᱞᱟᱝ ᱚᱱᱟ ᱨᱮᱱᱟᱜ ᱪᱮᱫ ᱱᱟᱢᱵᱟᱨᱥ ᱢᱮᱱᱟᱜᱼᱟ, ᱪᱮᱫ ᱟᱸᱠᱲᱟ ᱢᱮᱱᱟᱜᱼᱟ᱾ ᱡᱷᱟᱲᱠᱷᱚᱸᱰ ᱨᱮᱱᱟᱜ ᱧᱮᱞᱟᱵᱚᱱ, ᱡᱩᱫᱤ 2021 ᱥᱟᱹᱦᱤᱛ ᱨᱮᱱᱟᱜ ᱵᱚᱱ ᱧᱮᱞᱟ, ᱡᱟᱱᱩᱣᱟᱨᱤ ᱨᱮᱜᱮ 126 ᱜᱚᱴᱟᱝ ᱨᱮᱯ ᱠᱮᱥ ᱯᱷᱟᱭᱤᱞ ᱟᱠᱟᱱ ᱛᱟᱦᱮᱸᱫ, ᱯᱷᱮᱵᱽᱨᱩᱣᱟᱨᱤ ᱨᱮ 125 ᱜᱚᱴᱟᱝ, ᱢᱟᱨᱪ ᱨᱮ 143 ᱜᱚᱴᱟᱝ, ᱮᱯᱨᱤᱞ ᱨᱮ 133 ᱜᱚᱴᱟᱝ, ᱢᱮ ᱨᱮ 105 ᱜᱚᱴᱟᱝ, ᱡᱩᱱ ᱨᱮ 157 ᱜᱚᱴᱟᱝ, 157 ᱜᱚᱴᱟᱝ ᱟᱨ ᱡᱩᱞᱟᱭ ᱨᱮ 140 ᱜᱚᱴᱟᱝ᱾ ᱟᱨ ᱡᱷᱚᱛᱚ ᱛᱮ 929 ᱜᱚᱴᱟᱝ, 929 ᱠᱮᱥᱮᱥ ᱢᱮᱱᱟᱜᱼᱟ᱾ ᱡᱩᱫᱤ ᱵᱚᱱ ᱧᱮᱞᱟ ᱱᱤᱛᱚᱜ ᱵᱷᱳᱨ ᱛᱮ ᱡᱟᱦᱟᱸ ᱦᱩᱭ ᱠᱟᱱᱟ, ᱱᱤᱛᱚᱜ ᱦᱚᱸ ᱵᱟᱝ ᱠᱚᱢᱟ᱾ ᱟᱨ ᱠᱟᱹᱡ ᱛᱟᱞᱟᱝ ᱵᱚᱱ ᱪᱟᱞᱟᱜᱼᱟ ᱟᱨ ᱮᱴᱟᱜ ᱟᱸᱠᱲᱟ ᱥᱮᱱ, ᱪᱮᱫ ᱞᱮᱠᱟ ᱱᱤᱭᱟᱹ ᱵᱷᱤᱛᱤᱨ ᱨᱮ ᱱᱤᱱᱟᱹᱜ ᱨᱮᱯ ᱠᱮᱥ ᱦᱩᱭ ᱠᱟᱱᱟ, ᱱᱤᱱᱟᱹᱜ ᱨᱮᱡᱤᱥᱴᱟᱨ ᱟᱠᱟᱱᱟ ᱡᱷᱟᱲᱠᱷᱚᱸᱰ ᱨᱮ᱾ ᱟᱨ ᱡᱩᱫᱤ ᱵᱚᱱ ᱧᱮᱞᱟ ᱱᱚᱣᱟ ᱚᱠᱟ ᱚᱠᱟ ᱴᱷᱟᱶ ᱨᱮ ᱢᱮᱱᱟᱜᱼᱟ ᱡᱷᱟᱲᱠᱷᱚᱸᱰ ᱫᱤᱥᱚᱢ, ᱡᱷᱚᱛᱚ ᱠᱷᱚᱱ ᱯᱩᱭᱞᱩ ᱴᱷᱟᱶ ᱨᱮ ᱧᱮᱞ ᱞᱮᱠᱷᱟᱱ ᱵᱷᱟᱨᱚᱛ ᱫᱤᱥᱚᱢ ᱨᱮᱱᱟᱜ ᱨᱮᱯ ᱠᱮᱥ ᱦᱤᱥᱟᱹᱵ ᱛᱮ ᱱᱤᱛᱚᱜ ᱢᱚᱫᱽᱫᱷᱚ ᱯᱨᱚᱫᱮᱥ ᱢᱮᱱᱟᱭᱟ ᱯᱩᱭᱞᱩ ᱴᱷᱟᱶ ᱨᱮ, ᱢᱚᱦᱟᱨᱟᱥᱴᱨᱚ ᱫᱚᱥᱟᱨ ᱴᱷᱟᱶ ᱨᱮ, ᱠᱮᱨᱟᱞᱟ ᱛᱮᱥᱟᱨ ᱴᱷᱟᱶ ᱨᱮ, ᱱᱤᱛᱚᱜ ᱢᱚᱫᱽᱫᱷᱚ ᱯᱨᱚᱫᱮᱥ ᱨᱮ 2490, ᱢᱚᱫᱽᱫᱷᱚ ᱯᱨᱚᱫᱮᱥ ᱨᱮ, ᱢᱚᱦᱟᱨᱟᱥᱴᱨᱚ ᱨᱮ ᱤᱱᱟᱹ ᱛᱟᱭᱚᱢ ᱛᱮ ᱡᱟᱦᱟᱸ ᱢᱮᱱᱟᱜᱼᱟ 2305 ᱢᱮᱱᱟᱜᱼᱟ, ᱠᱮᱨᱟᱞᱟ ᱨᱮ 2044 ᱟᱨ ᱟᱥᱟᱢ ᱨᱮ 1791᱾ ᱡᱷᱟᱲᱠᱷᱚᱸᱰ ᱨᱮᱱᱟᱜ ᱵᱚᱱ ᱧᱮᱞ ᱠᱷᱟᱱ ᱢᱚᱬᱮᱭᱟᱜ ᱴᱷᱟᱶ ᱨᱮ ᱢᱮᱱᱟᱭᱟ᱾ ᱱᱚᱣᱟ ᱢᱤᱫᱴᱟᱝ ᱵᱟᱹᱲᱤᱡ ᱴᱷᱟᱶ ᱢᱤᱫ ᱦᱤᱥᱟᱹᱵ ᱛᱮ ᱧᱮᱞ ᱦᱩᱭᱩᱜᱼᱟ᱾ ᱯᱩᱭᱞᱩ, ᱫᱚᱥᱟᱨ, ᱛᱮᱥᱟᱨ, ᱯᱩᱱᱟᱹᱜ, ᱢᱚᱬᱮᱭᱟᱜ ᱦᱩᱭᱮᱱ ᱨᱮᱦᱚᱸ 1426 ᱢᱮᱱᱟᱜᱼᱟ, 1426᱾ ᱢᱚᱬᱮᱭᱟᱜ ᱴᱷᱟᱶ ᱠᱟᱱᱟ ᱱᱚᱣᱟ ᱦᱚᱸ ᱨᱮᱯ ᱞᱮᱠᱷᱟ ᱦᱤᱥᱟᱹᱵ ᱛᱮ᱾ ᱪᱤᱱᱛᱟᱹ ᱞᱟᱹᱠᱛᱤ ᱠᱟᱱ ᱜᱮᱭᱟ᱾ ᱱᱚᱣᱟ ᱤᱫᱤ ᱠᱟᱛᱮᱱ ᱯᱟᱞᱮᱱ ᱨᱟᱡᱽᱟᱹᱨᱤ ᱡᱟᱦᱟᱸ ᱛᱤᱱᱟᱹᱜ ᱦᱩᱭᱩᱜ ᱠᱟᱛᱷᱟ, ᱚᱱᱟ ᱢᱟ ᱦᱩᱭᱩᱜ ᱠᱟᱱ ᱜᱮᱭᱟ᱾ ᱟᱨ ᱱᱚᱣᱟ ᱤᱫᱤ ᱠᱟᱛᱮᱱ ᱥᱤᱨᱤᱭᱟᱥᱞᱤ ᱢᱤᱫᱴᱟᱝ ᱯᱟᱹᱣᱲᱤ ᱞᱟᱦᱟ ᱞᱟᱹᱠᱛᱤᱜ ᱠᱟᱱᱟ, ᱡᱟᱦᱟᱸᱛᱮ ᱱᱚᱝᱠᱟᱱᱟᱜ ᱜᱷᱚᱴᱚᱱ ᱠᱚ ᱠᱚᱢ ᱧᱮᱞᱚᱜᱼᱟ᱾ ᱡᱷᱟᱲᱠᱷᱚᱸᱰ ᱩᱱ ᱢᱟᱨᱟᱝ ᱯᱚᱱᱚᱛ ᱦᱚᱸ ᱵᱟᱝ ᱠᱟᱱᱟ, ᱢᱮᱱᱠᱷᱟᱱ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱢᱚᱫᱽᱫᱷᱚ ᱯᱨᱚᱫᱮᱥ ᱫᱚ ᱢᱟᱨᱟᱝ ᱯᱚᱱᱚᱛ ᱠᱟᱱᱟ, ᱢᱚᱦᱟᱨᱟᱥᱴᱨᱚ ᱢᱤᱫᱴᱟᱝ ᱢᱟᱨᱟᱝ ᱯᱚᱱᱚᱛ ᱠᱟᱱᱟ, ᱢᱮᱱᱠᱷᱟᱱ ᱡᱷᱟᱲᱠᱷᱚᱸᱰ ᱫᱚ ᱩᱱ ᱢᱟᱨᱟᱝ ᱯᱚᱱᱚᱛ ᱵᱟᱝ ᱠᱟᱱᱟ᱾ ᱮᱱᱛᱮ ᱨᱮᱦᱚᱸ ᱢᱚᱬᱮᱭᱟᱱᱟᱜ ᱴᱷᱟᱶ ᱨᱮ ᱡᱷᱟᱲᱠᱷᱚᱸᱰ ᱢᱮᱱᱟᱜᱼᱟ᱾ ᱱᱤᱛᱚᱜ ᱱᱚᱣᱟ ᱦᱚᱸ ᱛᱩᱞᱟᱹᱡᱚᱠᱷᱟ ᱞᱟᱹᱠᱛᱤᱜ ᱠᱟᱱᱟ᱾ ᱛᱩᱞᱟᱹᱡᱚᱠᱷᱟ ᱞᱮᱠᱷᱟᱱ ᱜᱮ ᱵᱟᱰᱟᱭᱚᱜᱼᱟ ᱪᱮᱫ ᱦᱩᱭ ᱠᱟᱱᱟ, ᱪᱮᱫ ᱞᱮᱠᱟ ᱱᱤᱛᱚᱜᱟᱜ ᱜᱷᱚᱴᱚᱱ ᱢᱮᱱᱟᱜᱼᱟ, ᱱᱟᱜᱟᱢ ᱨᱮ ᱪᱮᱫ ᱞᱮᱠᱟ ᱛᱟᱦᱮᱸ ᱠᱟᱱᱟ, ᱟᱜᱟᱢ ᱪᱮᱫ ᱞᱮᱠᱟ ᱦᱩᱭᱩᱜ ᱫᱚᱨᱠᱟᱨ᱾ ᱵᱟᱝ ᱛᱩᱞᱟᱹᱡᱚᱠᱷᱟ ᱞᱮᱠᱷᱟᱱ, ᱵᱟᱝ ᱪᱟᱨᱪᱟ ᱞᱮᱠᱷᱟᱱ, ᱵᱟᱝ ᱜᱟᱞᱚᱪ ᱞᱮᱠᱷᱟᱱ ᱱᱚᱣᱟ ᱵᱟᱵᱚᱫ ᱛᱮ ᱴᱷᱟᱹᱣᱠᱟᱹ ᱥᱟᱺᱦᱤᱡ ᱛᱮ ᱵᱟᱝ ᱵᱟᱰᱟᱭᱚᱜᱼᱟ᱾ ᱛᱮᱦᱮᱧ ᱚᱱᱟ ᱜᱟᱞᱚᱪ ᱜᱮ ᱦᱩᱭᱩᱜᱼᱟ, ᱢᱮᱱᱠᱷᱟᱱ ᱠᱤᱪᱷᱤ ᱜᱟᱱ ᱠᱟᱛᱷᱟ ᱛᱟᱦᱮᱱ ᱠᱟᱱᱟ ᱡᱟᱦᱟᱸ ᱨᱮᱱᱟᱜ ᱠᱩᱠᱞᱤ ᱤᱧᱤᱧ ᱫᱚᱦᱚᱭᱟ᱾ ᱱᱮᱣᱛᱟ ᱯᱮᱲᱟ ᱤᱧ ᱥᱟᱞᱟᱜ ᱛᱮᱦᱮᱧ ᱡᱚᱠᱷᱚᱱ ᱠᱚ ᱡᱚᱲᱟᱜᱼᱟ, ᱡᱚᱛᱚ ᱠᱷᱚᱱ ᱢᱤᱫᱴᱟᱝ ᱯᱩᱭᱞᱩ ᱠᱩᱠᱞᱤ ᱛᱟᱦᱮᱱᱟ, ᱡᱷᱟᱲᱠᱷᱚᱸᱰ ᱩᱱ ᱦᱩᱰᱤᱧ ᱯᱚᱱᱚᱛ ᱛᱟᱦᱮᱱ ᱛᱩᱞᱩᱡ ᱨᱮᱦᱚᱸ ᱟᱨ ᱱᱚᱝᱠᱟᱱ ᱜᱷᱚᱴᱚᱱ ᱢᱤᱫᱴᱟᱝ ᱛᱤᱨᱞᱟᱹ ᱪᱮᱛᱟᱱ ᱨᱮ ᱦᱩᱭ ᱠᱟᱱ ᱨᱮᱦᱚᱸ, ᱪᱮᱫᱟᱜ ᱟᱹᱜᱩᱣᱟᱹᱱ ᱠᱚ ᱥᱟᱢᱟᱝ ᱛᱮ ᱦᱮᱡ ᱠᱟᱛᱮᱱ ᱟᱠᱚᱣᱟᱜ ᱠᱟᱛᱷᱟ ᱠᱚ ᱩᱱᱟᱹᱜ ᱵᱟᱠᱚ ᱞᱟᱹᱭ ᱥᱚᱫᱚᱨ ᱟᱠᱟᱫᱼᱟ? ᱢᱤᱫ ᱞᱮᱠᱟᱛᱮ ᱛᱤᱱ ᱡᱚᱠᱷᱚᱱ ᱧᱮᱞ ᱦᱩᱭᱩᱜᱼᱟ, ᱱᱚᱣᱟ ᱜᱷᱚᱴᱚᱱ ᱠᱚ ᱦᱩᱭᱩᱜ ᱠᱟᱱᱟ, ᱚᱱᱟ ᱚᱠᱛᱚ ᱨᱮ ᱟᱹᱰᱤ ᱡᱳᱨ ᱮᱠᱴᱤᱵᱷᱚᱜᱼᱟ ᱠᱚ ᱨᱟᱡᱽᱟᱹᱨᱤ ᱫᱚᱞ, ᱩᱱᱤ ᱡᱟᱦᱟᱸᱭ ᱥᱟᱥᱚᱱ ᱠᱷᱮᱢᱛᱟ ᱨᱮ ᱢᱮᱱᱟᱭᱟ ᱟᱨ ᱵᱟᱝ ᱵᱤᱨᱳᱫᱷᱤ ᱫᱚᱞ ᱢᱮᱱᱟᱭᱟ, ᱩᱱᱟᱹᱜ ᱪᱮᱫᱟᱜ ᱵᱟᱝ ᱧᱮᱞ ᱟᱠᱟᱱᱟ? ᱟᱨ ᱱᱤᱛᱚᱜ ᱱᱚᱣᱟ ᱠᱚ ᱪᱮᱫ ᱞᱮᱠᱟᱛᱮ ᱥᱩᱫᱷᱟᱹᱨ ᱦᱩᱭ ᱫᱟᱲᱮᱭᱟᱜᱼᱟ, ᱱᱤᱭᱟᱹ ᱠᱩᱠᱞᱤ ᱠᱚ ᱛᱟᱦᱮᱱᱟ᱾ ᱟᱨ ᱱᱚᱣᱟ ᱠᱷᱟᱹᱛᱤᱨ ᱛᱮ ᱤᱧ ᱥᱟᱞᱟᱜ ᱛᱮ ᱱᱤᱛᱚᱜ ᱵᱷᱟᱨᱪᱩᱣᱟᱞ ᱛᱟᱞᱟ ᱛᱮᱠᱚ ᱡᱚᱯᱲᱟᱣ ᱟᱠᱟᱱᱟ᱾ ᱡᱷᱚᱛᱚ ᱠᱷᱚᱱ ᱯᱩᱭᱞᱩ ᱨᱮ ᱩᱯᱨᱩᱢᱤᱧ ᱮᱢᱟ ᱨᱚᱡᱽᱱᱤ ᱢᱩᱨᱢᱩ ᱢᱮᱰᱟᱢ, ᱩᱱᱤ ᱫᱚ ᱦᱩᱭᱩᱜ ᱠᱟᱱᱟᱭ ᱳᱢᱮᱱ ᱮᱠᱴᱤᱵᱷᱤᱥᱴ, ᱡᱷᱟᱲᱠᱷᱚᱸᱰ ᱨᱤᱱᱤᱡ, ᱟᱹᱰᱤᱜᱟᱱ ᱠᱟᱹᱢᱤᱭᱮᱫᱼᱟᱭ ᱱᱤᱛᱚᱜ ᱛᱤᱨᱞᱟᱹ ᱠᱚ ᱞᱟᱹᱜᱤᱫ ᱛᱮ᱾ ᱤᱱᱟᱹ ᱛᱟᱭᱚᱢ ᱛᱮ ᱨᱚᱢᱮᱥ ᱦᱟᱸᱥᱫᱟ ᱜᱚᱢᱠᱮ, ᱡᱟᱦᱟᱸᱭ ᱵᱤᱡᱮᱯᱤ ᱛᱟᱞᱢᱟ ᱠᱚᱢᱤᱴᱤ ᱨᱤᱱᱤᱡ ᱨᱟᱹᱥᱤᱭᱟᱹ ᱠᱟᱱᱟᱭ, ᱚᱱᱟ ᱥᱟᱶᱛᱮ ᱳᱭᱮᱥᱴ ᱵᱮᱝᱜᱚᱞ ᱮᱥᱴᱤ ᱢᱳᱨᱪᱟ ᱨᱤᱱᱤᱡ ᱚᱵᱡᱟᱨᱵᱷᱟᱨ ᱞᱮᱠᱟᱛᱮ ᱱᱤᱛᱚᱜ ᱠᱟᱹᱢᱤ ᱛᱚᱨᱟᱣᱮᱫᱼᱟᱭ᱾ ᱤᱱᱟᱹ ᱛᱟᱭᱚᱢ ᱛᱮ ᱟᱱᱚᱱᱫ ᱴᱩᱰᱩ ᱜᱚᱢᱠᱮ, ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱜᱟᱞᱚᱪᱤᱭᱟᱹ, ᱡᱟᱢᱛᱟᱲᱟ ᱠᱷᱚᱱ ᱱᱤᱛᱚᱜ ᱡᱚᱯᱲᱟᱣ ᱢᱮᱱᱟᱜ ᱠᱚᱣᱟ᱾ ᱥᱟᱱᱟᱢ ᱠᱚᱜᱮ ᱥᱟᱹᱜᱩᱱ ᱫᱟᱨᱟᱢ᱾ ᱡᱷᱚᱛᱚ ᱠᱷᱚᱱ ᱯᱩᱭᱞᱩ ᱨᱤᱧ ᱮᱛᱚᱦᱚᱵᱟ, ᱨᱚᱡᱽᱱᱤ ᱢᱩᱨᱢᱩ ᱢᱮᱰᱟᱢ, ᱟᱢ ᱴᱷᱮᱱ ᱠᱷᱚᱱ᱾ ᱱᱤᱛᱚᱜ ᱡᱟᱦᱟᱸ ᱞᱮᱠᱟ ᱛᱮᱦᱮᱧ ᱟᱨᱮᱥᱴ ᱦᱩᱭ ᱠᱟᱱᱟ ᱢᱮᱱᱛᱮ ᱠᱟᱛᱷᱟ ᱨᱟᱠᱟᱵ ᱨᱮᱱᱟᱜ ᱠᱟᱛᱷᱟ ᱫᱚ ᱵᱟᱝ ᱠᱟᱱᱟ, ᱮᱱᱠᱷᱟᱱ ᱡᱷᱟᱲᱠᱷᱚᱸᱰ ᱨᱮᱱᱟᱜ ᱡᱟᱦᱟᱸ ᱦᱟᱞᱚᱛ ᱧᱮᱞᱚᱜ ᱠᱟᱱᱟ, ᱦᱩᱰᱤᱧ ᱦᱩᱰᱤᱧ ᱯᱚᱱᱚᱛ ᱨᱮᱦᱚᱸ ᱯᱷᱤᱯᱛᱷ ᱯᱞᱮᱥ ᱨᱮ ᱢᱮᱱᱟᱜᱼᱟ ᱨᱮᱯ ᱤᱫᱤ ᱠᱟᱛᱮᱱ᱾ ᱚᱱᱟᱜᱮ ᱱᱤᱛᱚᱜ ᱟᱢᱟᱜ ᱨᱤᱯᱳᱨᱴ ᱡᱮ ᱦᱤᱥᱟᱹᱵ ᱛᱮᱢ ᱩᱫᱩᱜ ᱠᱮᱫᱟ᱾ ᱟᱸᱡᱚᱢᱚᱜ ᱠᱟᱱ ᱜᱮᱭᱟ? ᱟᱸᱡᱚᱢᱚᱜ᱾ ᱵᱚᱞᱮ ᱱᱚᱣᱟ ᱜᱮ ᱧᱮᱞ ᱫᱟᱹᱧ, ᱡᱷᱟᱲᱠᱷᱚᱸᱰ ᱡᱚᱛᱚ ᱠᱷᱚᱱ ᱛᱟᱭᱱᱚᱢ ᱨᱮ ᱵᱮᱱᱟᱣ ᱟᱠᱟᱱᱟ ᱥᱴᱮᱴ, ᱟᱨ ᱫᱮᱠᱷᱟ ᱡᱟᱭ ᱠᱟᱹᱴᱤᱡ ᱥᱴᱮᱴ ᱠᱟᱱᱟ, ᱪᱷᱳᱴᱟ ᱥᱴᱮᱴ ᱠᱟᱱᱟ, ᱱᱟᱣᱟ ᱱᱟᱣᱟ ᱠᱟᱱᱟ᱾ ᱤᱥᱠᱮ ᱵᱟᱣᱡᱩᱫ ᱯᱩᱨᱟᱹ ᱤᱱᱰᱤᱭᱟ ᱨᱮ ᱵᱚᱞᱮ ᱴᱚᱯ 5 ᱨᱮ ᱢᱮᱱᱟᱜᱼᱟ᱾ ᱱᱚᱣᱟ ᱫᱚ ᱟᱹᱰᱤ ᱥᱟᱹᱨᱤᱜᱮ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ᱾ ᱟᱨ ᱱᱚᱣᱟ ᱡᱤᱱᱤᱥ ᱵᱚᱱ ᱧᱮᱞ ᱮᱫᱟ ᱵᱚᱞᱮ ᱟᱹᱫᱤᱵᱟᱹᱥᱤ ᱜᱚᱜᱚ ᱦᱚᱲ ᱞᱟᱹᱜᱤᱫ ᱠᱷᱟᱥ ᱠᱟᱭᱛᱮ ᱟᱹᱰᱤ ᱡᱟᱹᱥᱛᱤ ᱱᱚᱰᱮ ᱫᱩᱨᱜᱷᱚᱴᱚᱱᱟ ᱦᱩᱭᱩᱜ ᱠᱟᱱᱟ, ᱜᱷᱚᱴᱱᱟ ᱦᱩᱭᱩᱜ ᱠᱟᱱᱟ᱾ ᱦᱟᱞ ᱯᱷᱤᱞᱦᱟᱞ ᱨᱮ ᱡᱮᱥᱮ ᱱᱚᱣᱟ ᱨᱩᱯᱟ ᱛᱤᱨᱠᱤ ᱡᱚᱭ ᱯᱩᱞᱤᱥ ᱚᱯᱷᱤᱥᱟᱨ ᱮ ᱛᱟᱦᱮᱸ ᱠᱟᱱᱟ, ᱩᱱᱤ ᱥᱟᱶ ᱱᱩᱱᱟᱹᱜ ᱢᱟᱨᱟᱝ ᱜᱷᱚᱴᱱᱟ ᱦᱩᱭᱱᱟ ᱢᱤᱫᱴᱟᱝ ᱡᱷᱟᱲᱠᱷᱚᱸᱰ ᱨᱮ, ᱟᱹᱰᱤ ᱦᱟᱭ ᱯᱨᱚᱯᱷᱟᱭᱤᱞ ᱱᱚᱣᱟ ᱢᱮᱴᱟᱨ ᱵᱮᱱᱟᱣ ᱠᱟᱱᱟ᱾ ᱟᱨ ᱥᱚᱨᱠᱟᱨ ᱚᱠᱟ ᱞᱮᱠᱟ ᱠᱟᱛᱮ ᱚᱱᱟᱭ ᱟᱹᱪᱩᱨ ᱮᱫᱟᱭ, ᱵᱚᱞᱮ ᱠᱟᱛᱷᱟᱭ ᱟᱹᱪᱩᱨ ᱮᱫᱟ, ᱫᱟᱯᱟᱞ ᱮᱫᱟᱭ, ᱡᱮᱭᱥᱮ ᱩᱱᱤ ᱨᱮᱱ ᱯᱚᱨᱤᱵᱟᱨ ᱣᱟᱞᱟ ᱠᱚ ᱟᱨᱳᱯ ᱠᱚ ᱞᱟᱜᱟᱣ ᱮᱫᱟ ᱵᱚᱞᱮ ᱩᱱᱤᱭᱟᱜ ᱫᱚ ᱢᱟᱨᱰᱟᱨ ᱦᱩᱭ ᱠᱟᱱᱟ, ᱢᱮᱱᱠᱷᱟᱱ ᱯᱩᱞᱤᱥ ᱭᱟ ᱥᱚᱨᱠᱟᱨ ᱩᱱᱤ ᱢᱮᱱᱫᱟ ᱵᱟᱝ ᱥᱩᱥᱟᱭᱤᱰ ᱠᱟᱫᱟᱭ᱾ ᱛᱚ ᱱᱚᱣᱟ ᱞᱟᱹᱴᱩ ᱞᱟᱹᱴᱩ ᱠᱮᱥ ᱡᱮᱥᱮ ᱞᱟᱹᱴᱩ ᱦᱚᱲ ᱨᱮ ᱟᱨᱳᱯ ᱞᱟᱜᱟᱜ ᱠᱟᱱᱟ, ᱞᱟᱹᱴᱩ ᱯᱚᱫᱟᱫᱷᱤᱠᱟᱨᱤ ᱭᱟ ᱞᱟᱹᱴᱩ ᱠᱚᱨᱢᱪᱟᱨᱤ ᱨᱮ ᱭᱟ ᱡᱟᱦᱟᱸᱭᱟᱜ ᱞᱟᱹᱴᱩ ᱯᱚᱦᱚᱸᱪ ᱢᱮᱱᱟᱜ ᱛᱟᱭᱟ, ᱱᱚᱣᱟ ᱵᱚᱱ ᱧᱮᱞ ᱮᱫᱟ ᱵᱚᱞᱮ ᱚᱱᱟ ᱞᱟᱹᱜᱤᱫ ᱟᱹᱰᱤ ᱟᱸᱴ ᱥᱴᱨᱟᱜᱚᱞ ᱦᱩᱭᱩᱜ ᱠᱟᱱ ᱛᱟᱵᱚᱱᱟ᱾ ᱟᱢ ᱡᱟᱱᱛᱟ, ᱟᱢ ᱯᱟᱵᱽᱞᱤᱠ ᱮᱠᱟᱞ ᱜᱮ᱾ ᱟᱥᱟᱱᱤ ᱛᱮ ᱵᱚᱞᱮ ᱱᱮᱭᱟᱭ ᱵᱟᱵᱚᱱ ᱧᱟᱢ ᱫᱟᱲᱮᱭᱟᱫᱟ᱾ ᱨᱚᱡᱽᱱᱤ ᱢᱮᱰᱟᱢ, ᱠᱟᱹᱡ ᱛᱟᱞᱟᱝ, ᱯᱟᱞᱮᱫ ᱛᱟᱭᱚᱢ ᱨᱮ ᱴᱤᱵᱷᱤ ᱪᱟᱹᱞᱩ ᱟᱠᱟᱱᱟ, ᱚᱱᱟ ᱠᱷᱟᱹᱛᱤᱨ ᱛᱮ ᱚᱱᱟ ᱨᱮᱱᱟᱜ ᱥᱟᱰᱮ ᱦᱚᱸ ᱟᱸᱡᱚᱢᱚᱜ ᱠᱟᱱᱟ, ᱠᱟᱹᱡ ᱛᱟᱞᱟᱝ ᱢᱤᱭᱩᱴ ᱧᱚᱜ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱱᱤᱭᱟᱹ ᱛᱟᱭᱚᱢ ᱛᱮᱧ ᱦᱤᱡᱩᱜᱼᱟ ᱟᱱᱚᱱᱫ ᱴᱩᱰᱩ ᱜᱚᱢᱠᱮ, ᱠᱟᱹᱡ ᱛᱟᱞᱟᱝ ᱱᱚᱣᱟ ᱦᱚᱸ ᱠᱩᱠᱞᱤ ᱨᱟᱠᱟᱵ ᱠᱟᱱᱟ, ᱥᱚᱨᱠᱟᱨ ᱩᱱᱟᱹᱜ ᱞᱚᱜᱚᱱ ᱛᱮ ᱟᱡ ᱯᱟᱦᱴᱟ ᱥᱮᱱ ᱠᱷᱚᱱ ᱯᱟᱹᱣᱲᱤ ᱵᱟᱭ ᱞᱟᱦᱟ ᱟᱠᱟᱫᱼᱟ, ᱱᱚᱝᱠᱟ ᱟᱹᱭᱠᱟᱹᱜ ᱠᱟᱱᱟ, ᱱᱚᱝᱠᱟ ᱦᱚᱸ ᱠᱩᱠᱞᱤ ᱨᱟᱠᱟᱵ ᱮᱱᱟ᱾ ᱛᱤᱱ ᱡᱚᱠᱷᱚᱱ ᱟᱹᱫᱤᱵᱟᱹᱥᱤ ᱜᱚᱱᱚᱴᱷᱚᱱ ᱨᱮᱱ ᱦᱚᱲ ᱦᱩᱞᱥᱟᱹᱭ ᱠᱮᱜᱼᱟ ᱠᱚ, ᱩᱱ ᱡᱚᱠᱷᱚᱱ ᱡᱮ ᱱᱚᱣᱟ ᱪᱮᱛᱟᱱ ᱨᱮ ᱮᱠᱥᱮᱱ ᱦᱟᱛᱟᱣ ᱮᱱᱟ? ᱟᱱᱚᱱᱫ ᱴᱩᱰᱩ ᱜᱚᱢᱠᱮ᱾ ᱤᱧ ᱱᱚᱣᱟ ᱠᱩᱠᱞᱤ ᱜᱤᱧ ᱤᱫᱤᱭᱟ ᱨᱚᱢᱮᱥ ᱦᱟᱸᱥᱫᱟ ᱜᱚᱢᱠᱮ ᱴᱷᱮᱱ᱾ ᱨᱚᱢᱮᱥ ᱦᱟᱸᱥᱫᱟ ᱜᱚᱢᱠᱮ, ᱢᱤᱫ ᱞᱮᱠᱟᱛᱮ ᱥᱚᱡᱷᱮ ᱛᱤᱱ ᱡᱚᱠᱷᱚᱱ ᱱᱤᱛᱚᱜ ᱢᱟ ᱢᱟᱲᱟᱝ ᱨᱤᱱᱤᱡ ᱥᱤᱨᱟᱹ ᱢᱚᱱᱛᱨᱤ, ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱰᱤ ᱮᱰᱵᱷᱟᱭᱡᱟᱨ ᱠᱟᱱ ᱛᱟᱦᱮᱱᱮ, ᱟᱨ ᱵᱟᱵᱩᱞᱟᱞ ᱢᱟᱨᱰᱤ ᱜᱚᱢᱠᱮ ᱦᱚᱸ ᱯᱨᱮᱥ ᱠᱚᱱᱯᱷᱟᱨᱮᱱᱥ ᱛᱟᱞᱟᱛᱮ ᱢᱤᱫ ᱫᱷᱟᱣ ᱢᱮᱱ ᱞᱮᱫ ᱛᱟᱦᱮᱱ ᱫᱚ ᱱᱚᱣᱟ ᱢᱤᱫᱴᱟᱝ ᱥᱟᱡᱤᱥ ᱠᱟᱱᱟ᱾ ᱱᱚᱣᱟ ᱡᱟᱦᱟᱸ ᱜᱷᱚᱴᱱᱟ ᱦᱩᱭ ᱠᱟᱱᱟ, ᱱᱚᱣᱟ ᱜᱷᱚᱴᱱᱟ ᱡᱟᱦᱟᱸ ᱯᱩᱞᱤᱥ ᱠᱚᱜᱱᱤᱡᱮᱱᱥ ᱮ ᱦᱟᱛᱟᱣ ᱠᱮᱫ, ᱟᱨ ᱱᱚᱣᱟ ᱨᱮ ᱡᱟᱦᱟᱸ ᱯᱨᱚᱥᱟᱥᱚᱱ ᱠᱟᱹᱱᱩᱱᱤ ᱦᱤᱥᱟᱹᱵ ᱛᱮ ᱡᱟᱦᱟᱸᱭ ᱠᱟᱹᱢᱤᱭᱮᱫᱟ, ᱚᱱᱟ ᱫᱚ ᱱᱟᱯᱟᱭ ᱠᱟᱱ ᱜᱮᱭᱟ᱾ ᱟᱨ ᱱᱚᱣᱟ ᱫᱚ ᱱᱚᱣᱟ ᱞᱮᱠᱟ ᱛᱮᱦᱚᱸ ᱢᱮᱱ ᱟᱠᱟᱫᱟᱭ ᱯᱟᱞᱮ ᱵᱟᱵᱩᱞᱟᱞ ᱢᱟᱨᱟᱱᱰᱤ ᱡᱤ, ᱡᱮ ᱦᱩᱭ ᱫᱟᱲᱮᱭᱟᱜᱼᱟ ᱯᱚᱞᱤᱴᱤᱠᱟᱞ ᱦᱚᱲ ᱫᱚ ᱟᱹᱰᱤ ᱞᱮᱠᱟᱱ ᱛᱮᱠᱚ ᱯᱷᱟᱥᱟᱣ ᱨᱮᱱᱟᱜ ᱠᱚ ᱯᱨᱚᱭᱟᱥᱟ᱾ ᱢᱮᱱᱠᱷᱟᱱ ᱩᱱᱤ ᱠᱩᱲᱤ ᱜᱤᱫᱽᱨᱟᱹᱣᱟᱜ ᱪᱮᱫ ᱞᱮᱠᱟ ᱵᱚᱭᱟᱱ ᱠᱟᱱᱟ, ᱚᱱᱟ ᱪᱮᱛᱟᱱ ᱨᱮ ᱡᱮᱛᱮ ᱰᱤᱯᱮᱱᱰᱟ᱾ ᱠᱩᱲᱤ ᱜᱤᱫᱽᱨᱟᱹ ᱡᱩᱫᱤ ᱥᱟᱹᱨᱤ ᱛᱮᱜᱮ ᱢᱮᱱ ᱟᱠᱟᱫ, ᱮᱱᱠᱷᱟᱱ ᱚᱱᱟ ᱱᱤᱛᱚᱝ ᱟᱵᱚ ᱵᱷᱟᱨᱚᱛ ᱥᱚᱝᱵᱤᱫᱷᱟᱱ ᱨᱮᱭᱟᱜ ᱵᱷᱟᱨᱚᱛ ᱠᱟᱹᱱᱩᱱ ᱞᱮᱠᱟᱛᱮ ᱠᱩᱲᱤ ᱦᱚᱯᱚᱱ ᱫᱚ ᱟᱭᱢᱟ ᱯᱟᱣᱟᱨ ᱵᱚᱱ ᱮᱢ ᱟᱠᱟᱫ ᱠᱚᱣᱟ᱾ ᱟᱨ ᱚᱱᱟ ᱞᱮᱠᱟᱛᱮ ᱠᱟᱹᱱᱩᱱ ᱟᱡᱟᱜ ᱮ ᱠᱟᱹᱢᱤ ᱠᱟᱱᱟ᱾ ᱱᱚᱣᱟ ᱨᱮᱫᱚ ᱵᱷᱟᱨᱚᱛᱤᱭᱚ ᱡᱚᱱᱚᱛᱟ ᱯᱟᱨᱴᱤᱭᱟᱜ ᱫᱚ ᱡᱟᱦᱟᱱᱟᱜ ᱯᱨᱮᱥᱟᱨ ᱨᱮᱭᱟᱜ ᱡᱟᱦᱟᱱᱟᱜ ᱤᱭᱟᱹ ᱠᱚ ᱵᱟᱹᱱᱩᱜᱼᱟ᱾ ᱟᱨ ᱡᱩᱫᱤ ᱦᱩᱱᱟᱹᱝ ᱚᱱᱠᱟ ᱛᱟᱦᱮᱸ ᱠᱚᱜ ᱠᱷᱟᱱ, ᱮᱱᱠᱷᱟᱱ ᱫᱚ ᱦᱩᱱᱟᱹᱝ ᱡᱟᱦᱟᱸ ᱞᱮᱠᱟ ᱨᱩᱯᱟ ᱛᱤᱨᱠᱤᱭᱟᱜ ᱢᱟᱨᱰᱟᱨ ᱢᱟᱢᱞᱟ ᱨᱮ ᱡᱷᱟᱲᱠᱷᱚᱸᱰ ᱥᱚᱨᱠᱟᱨᱮ ᱫᱟᱯᱟᱞ ᱠᱮᱫᱟ, ᱚᱱᱠᱟ ᱦᱩᱱᱟᱹᱝ ᱟᱞᱮ ᱦᱚᱸ ᱫᱟᱯᱟᱞ ᱞᱮ ᱪᱷᱩᱴᱟᱹᱣ ᱠᱚᱜᱼᱟ᱾ ᱟᱫᱚ ᱵᱟᱵᱩᱞᱟᱞ ᱡᱤ ᱦᱚᱸ ᱱᱚᱣᱟ ᱜᱮ ᱵᱟᱨᱟᱵᱟᱨ ᱮ ᱢᱮᱱ ᱟᱠᱟᱫᱟ, ᱠᱟᱹᱱᱩᱱ ᱟᱯᱱᱟ ᱠᱟᱢ ᱠᱟᱨᱮᱜᱟ, ᱠᱟᱹᱱᱩᱱ ᱠᱮ ᱦᱤᱥᱟᱵ ᱥᱮ ᱡᱟᱦᱟᱸ ᱠᱟᱹᱱᱩᱱ ᱟᱜ ᱠᱟᱹᱢᱤ ᱠᱟᱱᱟ, ᱮᱠᱟᱞ ᱜᱮ, ᱠᱟᱹᱱᱩᱱ ᱚᱱᱟᱭ ᱠᱟᱹᱢᱤᱭᱟ, ᱢᱮᱱᱠᱷᱟᱱ ᱜᱚᱢᱠᱮ, ᱠᱟᱹᱱᱩᱱ ᱚᱱᱟᱭ ᱠᱟᱹᱢᱤᱭᱟ, ᱢᱮᱱᱠᱷᱟᱱ ᱢᱤᱫ ᱞᱮᱠᱟᱛᱮ ᱟᱡ ᱯᱟᱥᱴᱟ ᱥᱮᱱ ᱠᱷᱚᱱ ᱢᱤᱫ ᱴᱷᱟᱹᱣᱠᱟᱹ ᱜᱮᱛᱚ ᱢᱤᱫᱴᱟᱝ ᱠᱟᱛᱷᱟ ᱴᱷᱟᱲᱚ ᱜᱚᱴᱟ ᱠᱟᱛᱮ ᱢᱤᱫᱴᱟᱝ ᱰᱤᱥᱤᱥᱚᱱ ᱞᱮᱠᱟ ᱛᱚ ᱦᱩᱭᱱᱟ᱾ ᱟᱫᱚ ᱵᱟᱝᱟ, ᱩᱱᱤ ᱵᱤᱨᱳᱫᱷ ᱛᱮ ᱱᱤᱛᱚᱜ ᱢᱤᱫ ᱞᱮᱠᱟᱛᱮ ᱥᱚᱲᱭᱚᱱᱛᱨᱚ ᱦᱩᱭᱩᱜ ᱠᱟᱱᱟ᱾ ᱱᱚᱣᱟ ᱫᱚ ᱠᱟᱹᱱᱩᱱᱤ ᱢᱟᱢᱞᱟ ᱠᱟᱱᱟ, ᱟᱨ ᱠᱩᱲᱤ ᱜᱤᱫᱟᱹᱨ ᱡᱟᱦᱟᱸ ᱞᱮᱠᱟᱭ ᱵᱟᱭᱟᱱ ᱟᱠᱟᱫ, ᱚᱱᱟ ᱦᱤᱥᱟᱹᱵ ᱛᱮ ᱚᱱᱟ ᱨᱮᱭᱟᱜ ᱠᱟᱹᱢᱤ ᱠᱟᱱᱛᱮ ᱛᱮᱦᱮᱧ ᱩᱱᱤ, ᱟᱹᱵᱤᱱ ᱡᱟᱦᱟᱸ ᱞᱮᱠᱟ ᱵᱤᱱ ᱞᱟᱹᱭ ᱮᱫᱟ, ᱟᱨᱮᱥᱴᱤᱝ ᱦᱩᱭᱱᱟ᱾ ᱛᱚ ᱚᱱᱟ ᱦᱤᱥᱟᱹᱵ ᱛᱮ ᱯᱨᱚᱥᱤᱰᱤᱝ ᱪᱟᱞᱟᱜᱼᱟ, ᱡᱮᱞ ᱨᱮ ᱡᱮᱨᱟ ᱦᱩᱭᱩᱜᱼᱟ, ᱪᱮᱫ ᱥᱟᱹᱨᱤ ᱠᱟᱱᱟ ᱪᱮᱫ ᱵᱟᱝ ᱠᱟᱱᱟ, ᱟᱨᱳᱯ ᱢᱟᱠᱚ ᱮᱢ ᱟᱠᱟᱫ ᱫᱮᱭᱟ᱾ ᱟᱨ ᱱᱚᱝᱠᱟ ᱟᱨᱳᱯ ᱟᱹᱰᱤ ᱫᱤᱥᱚᱢ ᱨᱮ ᱟᱸᱡᱚᱢ ᱞᱮᱠᱟᱛᱮ ᱠᱟᱜᱚᱡᱽ ᱞᱮᱠᱟᱛᱮ ᱟᱹᱰᱤ ᱢᱟᱨᱟᱝ ᱢᱟᱨᱟᱝ ᱡᱤᱱᱤᱥ ᱱᱚᱝᱠᱟ ᱦᱮᱡ ᱞᱮᱱ ᱛᱟᱦᱮᱸ ᱠᱟᱱᱟ᱾ ᱟᱫᱚ ᱱᱚᱣᱟ ᱫᱚ ᱯᱚᱞᱤᱴᱤᱠᱥ ᱨᱮᱱᱟᱜ, ᱯᱚᱞᱤᱴᱤᱠᱟᱞ ᱨᱮᱱᱟᱜ ᱢᱟ ᱵᱟᱹᱱᱩᱜᱼᱟ, ᱨᱮᱱᱟᱜ ᱠᱳᱱᱳ ᱢᱮᱱᱟᱜᱼᱟ, ᱢᱮᱱ ᱜᱟᱱᱚᱜᱼᱟ᱾ ᱠᱩᱲᱤ ᱜᱤᱫᱟᱹᱨ ᱥᱟᱞᱟᱜ ᱡᱩᱫᱤ ᱜᱟᱞᱟᱛ ᱦᱩᱭ ᱠᱟᱱ ᱠᱷᱟᱱ, ᱟᱡ ᱪᱮᱛᱟᱱ ᱨᱮ ᱱᱮᱭᱟᱭ ᱧᱟᱢ ᱢᱟ᱾ ᱮᱠᱟᱞ ᱜᱮ ᱢᱤᱫᱴᱟᱝ ᱱᱮᱭᱟᱭ ᱧᱟᱢ ᱢᱟ᱾ ᱟᱱᱚᱱᱫ ᱴᱩᱰᱩ ᱜᱚᱢᱠᱮ, ᱱᱚᱰᱮ ᱟᱢ ᱴᱷᱮᱱ ᱦᱮᱡ ᱥᱟᱱᱟᱧᱟ, ᱠᱟᱹᱡ ᱛᱟᱞᱟᱝ ᱦᱚᱲ ᱠᱚ ᱦᱩᱞᱥᱟᱹᱭ ᱫᱷᱟᱹᱵᱤᱡ ᱠᱚ ᱟᱬᱜᱚᱭᱮᱱᱟ᱾ ᱱᱩᱱᱟᱹᱜ ᱦᱩᱞᱥᱟᱹᱭ ᱦᱚᱸ ᱦᱩᱭᱟᱫ ᱠᱚᱣᱟ, ᱪᱮᱫᱟᱜ ᱥᱮ ᱩᱱ ᱡᱚᱠᱷᱚᱱ ᱟᱠᱚ ᱠᱚ ᱩᱭᱦᱟᱹᱨᱮᱫ ᱛᱟᱦᱮᱱ, ᱡᱟᱦᱟᱸ ᱮᱠᱥᱚᱱ ᱦᱟᱛᱟᱜ ᱠᱟᱱ ᱛᱟᱦᱮᱱ, ᱚᱱᱟ ᱞᱮᱴᱚᱜ ᱠᱟᱱ ᱛᱟᱦᱮᱱ᱾ ᱟᱨ ᱯᱚᱱᱚᱛ ᱨᱤᱱᱤᱡ ᱯᱩᱞᱤᱥ ᱢᱟ ᱯᱚᱱᱚᱛ ᱥᱚᱨᱠᱟᱨ ᱨᱤᱱᱤᱡ ᱜᱮ ᱠᱟᱱ ᱜᱮᱭᱟᱭ᱾ ᱠᱟᱹᱡ ᱛᱟᱞᱟᱝ ᱱᱤᱭᱟᱹ ᱵᱷᱤᱛᱤᱨ ᱨᱮ ᱟᱱᱚᱱᱫ ᱴᱩᱰᱩ ᱜᱚᱢᱠᱮ ᱥᱟᱞᱟᱜ ᱛᱮᱦᱮᱧ ᱡᱚᱠᱷᱚᱱ ᱡᱚᱯᱲᱟᱣ ᱦᱩᱭᱩᱜᱼᱟ, ᱚᱱᱟ ᱠᱟᱛᱷᱟ ᱱᱟᱦᱟᱜ ᱠᱩᱞᱤᱭᱟ ᱱᱟᱦᱟᱜ ᱤᱧ᱾ ᱱᱤᱭᱟᱹ ᱵᱷᱤᱛᱤᱨ ᱨᱮ ᱨᱚᱡᱽᱱᱤ ᱢᱩᱨᱢᱩ ᱢᱮᱰᱟᱢ, ᱟᱢ ᱴᱷᱮᱱ ᱟᱨ ᱢᱤᱫ ᱫᱷᱟᱣ ᱤᱧ ᱨᱩᱣᱟᱹᱲᱟ, ᱟᱨ ᱢᱤᱫ ᱠᱩᱠᱞᱤ ᱤᱫᱤ ᱠᱟᱛᱮᱱ᱾ ᱱᱚᱣᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱮᱠᱥᱚᱱ ᱨᱮᱱᱟᱜ ᱠᱟᱛᱷᱟ ᱵᱚᱱ ᱢᱮᱱᱮᱜᱼᱟ, ᱚᱱᱟ ᱠᱚ ᱩᱱᱟᱹᱜ ᱞᱚᱜᱚᱱ ᱵᱟᱝ ᱦᱟᱛᱟᱜ ᱠᱟᱱᱟ᱾ ᱢᱤᱫ ᱦᱤᱥᱟᱹᱵ ᱛᱮ ᱡᱩᱫᱤ SC ST act ᱦᱚᱸ ᱞᱟᱜᱟᱜ ᱠᱟᱱᱟ, ᱤᱱᱟᱹ ᱠᱷᱟᱱ ᱞᱚᱜᱚᱱ ᱛᱮ ᱱᱚᱣᱟ ᱦᱤᱥᱟᱹᱵ ᱛᱮ ᱯᱟᱹᱣᱲᱤ ᱞᱟᱦᱟ ᱞᱟᱹᱠᱛᱤ ᱠᱟᱱ ᱛᱟᱦᱮᱸᱱ ᱟᱨ ᱟᱨᱮᱥᱴ ᱞᱟᱹᱠᱛᱤ ᱠᱟᱱ ᱛᱟᱦᱮᱸᱱ᱾ ᱚᱠᱟ ᱠᱚᱨᱮ ᱠᱟᱹᱡ ᱛᱟᱞᱟᱝ ᱮᱴᱠᱮᱴᱚᱬᱮ ᱛᱟᱦᱮᱱ ᱠᱟᱱᱟ? ᱚᱱᱮᱠ, ᱠᱤᱭᱩᱸᱠᱤ ᱥᱚᱨᱠᱟᱨ ᱨᱮ ᱡᱤᱛᱱᱟ ᱵᱷᱤ, ᱡᱟᱦᱟᱸ ᱛᱤᱱᱟᱹᱜ ᱜᱮᱵᱚᱱ ᱢᱮᱱ, ᱵᱚᱞᱮ ᱟᱹᱫᱤᱵᱟᱹᱥᱤ ᱥᱚᱨᱠᱟᱨ ᱠᱟᱱᱟᱭ, ᱢᱮᱱᱠᱷᱟᱱ ᱠᱟᱹᱦᱤ ᱱᱟ ᱠᱟᱹᱦᱤ ᱥᱚᱨᱠᱟᱨ ᱨᱮᱫᱚ ᱩᱱᱠᱩ, ᱚᱱᱮ ᱠᱚ ᱢᱮᱱ ᱞᱮᱠᱟ, ᱛᱟᱛᱷᱟᱠᱟᱛᱷᱤᱛ ᱞᱟᱹᱴᱩ ᱡᱟᱹᱛ ᱜᱮᱠᱚ ᱫᱩᱲᱩᱵ ᱟᱠᱟᱱᱟ᱾ ᱟᱨ ᱩᱱᱠᱩ ᱫᱚ ᱦᱟᱢᱮᱥᱟ ᱠᱚ ᱠᱳᱥᱤᱥᱟ, ᱵᱚᱞᱮ ᱡᱟᱦᱟᱸ ᱯᱟᱨᱴᱤ ᱠᱚ ᱛᱟᱦᱮᱱ ᱥᱮ ᱡᱟᱦᱟᱱᱟᱜ ᱠᱚ ᱛᱟᱦᱮᱱ, ᱟᱠᱚᱨᱮᱱ ᱦᱚᱲ ᱫᱚ ᱵᱟᱧᱪᱟᱣ ᱨᱮᱭᱟᱜ ᱦᱟᱢᱮᱥᱟ ᱠᱳᱥᱤᱥ ᱠᱚ ᱛᱟᱦᱮᱱᱟ᱾ ᱟᱨ ᱱᱚᱣᱟ ᱤᱭᱟᱹᱛᱮ ᱱᱚᱣᱟ ST SC act ᱡᱮ ᱵᱮᱱᱟᱣ ᱟᱠᱟᱱᱟ ᱟᱵᱚ ᱞᱟᱹᱜᱤᱫ, ᱦᱚᱲ ᱡᱟᱹᱛ ᱞᱟᱹᱜᱤᱫ, ᱟᱹᱫᱤᱵᱟᱹᱥᱤ ᱞᱟᱹᱜᱤᱫ, ᱟᱵᱚ ᱵᱟᱧᱪᱟᱣ ᱵᱚᱱ ᱞᱟᱹᱜᱤᱫ, ᱟᱵᱚ ᱥᱟᱶ ᱡᱮ ᱥᱳᱥᱚᱱ ᱟᱞᱚ ᱦᱩᱭᱩᱜ, ᱚᱱᱟ ᱞᱟᱹᱜᱤᱫ, ᱚᱱᱟ ᱨᱮᱭᱟᱜ ᱫᱮᱠᱷᱟ ᱡᱟᱭ ᱛᱚ ᱥᱟᱹᱦᱤ ᱞᱟᱵᱷ ᱵᱟᱵᱚᱱ ᱩᱴᱷᱟᱹᱣ ᱫᱟᱲᱮᱭᱟᱜ ᱠᱟᱱᱟ᱾ ᱱᱤᱛ ᱦᱚᱸ ᱟᱢᱮᱢ ᱧᱮᱞᱟ, ᱡᱤᱛᱱᱟ ᱵᱷᱤ ᱛᱷᱟᱱᱟ ᱢᱮᱱᱟᱜᱼᱟ, ᱮᱥᱴᱤ ᱛᱷᱟᱱᱟ ᱢᱮᱱᱟᱜᱼᱟ, ᱚᱱᱟ ᱨᱮ ᱫᱚ ᱠᱳᱭ ᱨᱟᱠᱷ ᱨᱟᱠᱷᱟᱣ ᱨᱮᱭᱟᱜ ᱠᱳᱭ ᱵᱮᱵᱚᱥᱛᱷᱟ ᱵᱟᱹᱱᱩᱜᱼᱟ᱾ ᱚᱸᱰᱮ ᱯᱚᱫᱟᱫᱷᱤᱠᱟᱨᱤ ᱵᱟᱹᱱᱩᱜ ᱠᱚᱣᱟ, ᱥᱟᱱᱟᱢ ᱯᱚᱫᱟᱫᱷᱤᱠᱟᱨᱤ ᱚᱸᱰᱮ ᱵᱟᱢ ᱧᱟᱢᱮᱭᱟ᱾ ᱟᱨ ᱚᱸᱰᱮ ᱡᱟᱦᱟᱸᱭ ᱯᱚᱫᱟᱫᱷᱤᱠᱟᱨᱤ ᱢᱮᱱᱟᱜ ᱠᱚᱣᱟ, ᱩᱱᱠᱩ ᱦᱚᱸ ᱩᱱᱠᱩ ᱞᱟᱹᱴᱩ ᱡᱟᱹᱛ ᱨᱮᱱ ᱦᱚᱲ ᱢᱮᱱᱟᱜ ᱠᱚᱣᱟ᱾ ᱛᱚ ᱩᱱᱠᱩ ᱫᱚ ᱚᱴᱳᱢᱮᱴᱤᱠ ᱠᱟᱱᱟ ᱵᱚᱞᱮ ᱠᱟᱹᱴᱤᱡ ᱟᱵᱚ ᱞᱟᱹᱜᱤᱫ ᱫᱚ, ᱟᱵᱚ ᱟᱹᱫᱤᱵᱟᱹᱥᱤ ᱞᱟᱹᱜᱤᱫ ᱫᱚ ᱚᱱᱟ ᱢᱚᱡᱽ ᱦᱩᱫᱤᱥ ᱩᱱᱠᱩ ᱵᱟᱝ ᱛᱟᱦᱮᱱ ᱠᱟᱱ ᱛᱟᱠᱚᱣᱟ᱾ ᱵᱷᱤᱛᱨᱤ ᱢᱚᱱᱮ ᱨᱮᱫᱚ ᱚᱱᱟ ᱡᱟᱹᱛᱤᱵᱟᱫ ᱫᱚ ᱢᱮᱱᱟᱜ ᱛᱟᱠᱚ ᱜᱮᱭᱟ ᱩᱱᱠᱩ ᱫᱚ᱾ ᱟᱨ ᱱᱚᱣᱟ ᱜᱚᱴᱟ ᱴᱟᱺᱰᱤ ᱱᱚᱣᱟ ᱜᱮ ᱧᱮᱞᱚᱜᱚᱜ ᱠᱟᱱᱟ, ᱵᱚᱞᱮ ᱚᱱᱟ ᱡᱟᱹᱛ ᱟᱨ ᱫᱷᱚᱨᱚᱢ ᱫᱚᱠᱚ ᱧᱮᱞ ᱮᱫᱟ ᱩᱱᱠᱩ ᱞᱟᱦᱟᱨᱮ᱾ ᱟᱨ ᱚᱱᱟ ᱠᱷᱟᱱᱟᱜ ᱛᱮ ᱟᱵᱚ ᱚᱱᱟ ᱡᱮ ᱱᱮᱭᱟᱭ ᱟᱵᱚ ᱧᱟᱢ ᱞᱮᱠ ᱠᱟᱱᱟ, ᱚᱱᱟ ᱵᱟᱵᱚᱱ ᱧᱟᱢ ᱫᱟᱲᱮᱭᱟᱜ ᱠᱟᱱᱟ᱾ ᱱᱚᱣᱟ ᱠᱟᱱᱟ᱾ ᱟᱨ ᱮᱠ ᱛᱚ ᱥᱚᱨᱠᱟᱨ ᱩᱱᱟᱹᱜ, ᱦᱮᱸ, ᱢᱮᱱᱮᱫ ᱟᱹᱧ, ᱥᱚᱨᱠᱟᱨ ᱦᱚᱸ ᱤᱱᱴᱟᱨᱮᱥᱴ ᱵᱟᱹᱱᱩᱜ ᱛᱟᱭᱟ ᱟᱡ ᱦᱚᱸ᱾ ᱦᱚᱸ, ᱥᱚᱨᱠᱟᱨ ᱤᱱᱴᱟᱨᱮᱥᱴ ᱵᱟᱹᱱᱩᱜ᱾ ᱟᱢᱟᱜ ᱠᱟᱛᱷᱟ ᱯᱩᱨᱟᱹ ᱢᱟ ᱠᱟᱹᱡ ᱛᱟᱞᱟᱝ ᱱᱚᱣᱟ ᱵᱷᱤᱛᱤᱨ ᱨᱮ ᱵᱟᱝ ᱟᱸᱡᱚᱢᱚᱜ ᱠᱟᱱ ᱛᱟᱦᱮᱸᱫ, ᱚᱱᱟ ᱠᱷᱟᱹᱛᱤᱨ ᱛᱮ ᱠᱟᱹᱡ ᱛᱟᱞᱟᱝ ᱤᱧ ᱱᱤᱛᱚᱜ ᱟᱴᱠᱟᱣ ᱠᱮᱫ ᱢᱤᱭᱟᱹᱧ᱾ ᱞᱟᱹᱭᱮᱫ ᱛᱟᱦᱮᱱ ᱥᱚᱨᱠᱟᱨᱟᱜ ᱤᱱᱴᱟᱨᱮᱥᱴ ᱵᱟᱹᱱᱩᱜᱼᱟ᱾ ᱦᱮᱸ, ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ ᱱᱚᱣᱟ ᱨᱮᱱᱟᱜ ᱛᱮᱞᱟᱧ ᱤᱫᱤᱭᱟ᱾ ᱨᱚᱢᱮᱥ ᱦᱟᱸᱥᱫᱟ ᱜᱚᱢᱠᱮ, ᱥᱚᱨᱠᱟᱨᱟᱜ ᱤᱱᱴᱟᱨᱮᱥᱴ ᱵᱟᱹᱱᱩᱜᱼᱟ ᱥᱮ ᱪᱮᱫ ᱞᱮᱠᱟ? ᱡᱷᱟᱲᱠᱷᱚᱸᱰ ᱱᱤᱛᱚᱜ ᱪᱮᱫ ᱞᱮᱠᱟ ᱧᱮᱞᱚᱜ ᱠᱟᱱᱟ, ᱡᱟᱦᱟᱸ ᱛᱤᱱᱟᱹᱜ ᱛᱤᱨᱞᱟᱹ ᱢᱮᱱᱟᱜ ᱠᱚᱣᱟ, ᱟᱹᱫᱤᱵᱟᱹᱥᱤ ᱦᱩᱭᱮᱱᱮ ᱟᱨ ᱵᱟᱭ ᱦᱩᱭᱮᱱ, ᱡᱟᱦᱟᱸ ᱛᱤᱱᱟᱹᱜ ᱜᱮ ᱛᱤᱨᱞᱟᱹ ᱢᱮᱱᱟᱜ ᱠᱚᱣᱟ, ᱠᱩᱲᱤ ᱦᱚᱯᱚᱱ ᱢᱮᱱᱟᱜ ᱠᱚᱣᱟ, ᱩᱱᱠᱩ ᱪᱮᱫ ᱱᱤᱛᱚᱜ ᱩᱱᱟᱹᱜ ᱥᱩᱨᱚᱠᱥᱤᱛ ᱵᱟᱹᱱᱩᱜ ᱠᱚᱣᱟ? ᱢᱚᱬᱮᱭᱟᱱᱟᱜ ᱱᱚᱢᱵᱚᱨ ᱨᱮ ᱢᱮᱱᱟᱜᱼᱟ ᱡᱷᱟᱲᱠᱷᱚᱸᱰ᱾ ᱡᱷᱟᱲᱠᱷᱚᱸᱰ ᱨᱮᱱᱟᱜ ᱵᱤᱫᱷᱤ ᱵᱮᱵᱚᱥᱛᱷᱟ ᱥᱛᱷᱤᱛᱤ ᱱᱤᱛᱚᱝ ᱫᱚ ᱟᱹᱰᱤ ᱠᱷᱟᱨᱟᱯ ᱪᱟᱞᱟᱜ ᱠᱟᱱᱟ᱾ ᱪᱮᱫᱟᱜ ᱡᱮ ᱴᱨᱟᱱᱥᱯᱷᱟᱨ ᱯᱳᱥᱴᱤᱝ ᱨᱮᱱᱟᱜ ᱡᱟᱦᱟᱸ ᱫᱷᱟᱱᱫᱟ ᱪᱟᱞᱟᱜ ᱠᱟᱱᱟ, ᱯᱩᱭᱥᱟᱹ ᱦᱟᱛᱟᱣ ᱠᱟᱛᱮ ᱡᱩᱫᱤ ᱡᱟᱦᱟᱸᱭᱮᱢ ᱴᱨᱟᱱᱥᱯᱷᱟᱨ ᱮᱭᱟ, ᱡᱟᱦᱟᱸᱭᱮᱢ ᱯᱳᱥᱴᱤᱝ ᱮᱭᱟ, ᱮᱱᱠᱷᱟᱱ ᱩᱱᱤ ᱫᱚ ᱟᱡ ᱞᱮᱠᱟᱛᱮ ᱩᱱᱤ ᱯᱩᱭᱥᱟᱹ ᱠᱟᱢᱟᱣ ᱨᱮᱱᱟᱜ ᱫᱷᱟᱱᱫᱟᱭᱟ᱾ ᱞᱟᱛᱟᱨ ᱞᱮᱵᱮᱞ ᱨᱮ ᱡᱟᱦᱟᱸ ᱞᱚ ᱮᱱᱰ ᱚᱨᱰᱟᱨ ᱨᱮᱱᱟᱜ ᱫᱮᱠᱷᱟ, ᱥᱟᱹᱨᱤ ᱚᱯᱷᱤᱥᱟᱨ ᱡᱩᱫᱤ ᱟᱢ ᱚᱱᱟ ᱡᱟᱭᱜᱟ ᱨᱮ ᱵᱟᱢ ᱰᱤᱯᱩᱴᱤᱭᱟ, ᱮᱱᱠᱷᱟᱱ ᱩᱱᱤ ᱚᱱᱟ ᱞᱮᱠᱟᱛᱮ ᱵᱟᱭ ᱠᱟᱹᱢᱤ ᱫᱟᱲᱮᱭᱟᱜᱼᱟ᱾ ᱭᱳᱜᱤ ᱚᱯᱷᱤᱥᱟᱨ ᱡᱷᱟᱲᱠᱷᱚᱸᱰ ᱨᱮ ᱟᱭᱢᱟ ᱟᱭᱢᱟ ᱢᱮᱱᱟᱜ ᱠᱚᱣᱟ, ᱩᱱᱠᱩ ᱫᱚ ᱥᱮᱱᱴᱤᱝ ᱯᱳᱥᱴ ᱨᱮ ᱢᱮᱱᱟᱜ ᱠᱚᱣᱟ᱾ ᱟᱨ ᱡᱟᱦᱟᱸᱭ ᱠᱚ ᱱᱤᱝᱠᱟᱹ ᱠᱟᱛᱮ ᱠᱚ ᱪᱟᱯᱞᱩᱥ ᱠᱟᱛᱮ ᱠᱚ ᱥᱮᱴᱮᱨ ᱟᱠᱟᱱᱟ, ᱯᱩᱭᱥᱟᱹ ᱮᱢ ᱠᱟᱛᱮ ᱠᱚ ᱥᱮᱴᱮᱨ ᱟᱠᱟᱱᱟ, ᱚᱱᱠᱟᱱ ᱠᱚ ᱢᱮᱱ ᱡᱟᱭᱜᱟ ᱨᱮ ᱢᱮᱱᱟᱜ ᱠᱚᱣᱟ᱾ ᱰᱤᱥᱴᱨᱤᱠᱴ ᱮᱥᱯᱤ ᱦᱩᱭᱩᱜ ᱭᱟ ᱛᱷᱟᱱᱟ ᱯᱨᱚᱵᱷᱟᱨᱤ ᱦᱩᱭᱩᱜ, ᱡᱟᱦᱟᱸᱭ ᱢᱮᱱ ᱞᱤᱰ ᱨᱮᱠᱚ ᱛᱟᱦᱮᱱᱟ, ᱩᱱᱠᱩ ᱢᱚᱡᱽ ᱢᱚᱡᱽ ᱛᱮ ᱠᱮᱴᱮᱡ ᱠᱮᱴᱮᱡ ᱩᱭᱦᱟᱹᱨᱟᱱ ᱪᱷᱩᱴᱟᱹᱜ ᱟᱱ ᱠᱚ ᱡᱩᱫᱤ ᱯᱳᱥᱴᱤᱝ ᱠᱚᱣᱟ, ᱮᱱᱠᱷᱟᱱ ᱫᱚ ᱵᱤᱫᱷᱤ ᱵᱮᱵᱚᱥᱛᱷᱟ ᱴᱷᱤᱠ ᱛᱟᱦᱮᱱᱟ᱾ ᱪᱮᱛᱟᱱ ᱠᱷᱚᱱ ᱜᱮ ᱥᱚᱨᱠᱟᱨᱟᱜ ᱱᱚᱣᱟ 3 ᱢᱟᱹᱦᱱᱟᱹ ᱨᱮ, 6 ᱢᱟᱹᱦᱱᱟᱹ ᱨᱮ, ᱥᱟᱞ ᱵᱷᱳᱨ ᱨᱮ ᱡᱟᱦᱟᱸᱭ ᱜᱮ ᱡᱟᱦᱟᱸ ᱛᱤᱨᱮ ᱯᱳᱥᱴᱤᱝᱚᱜ ᱠᱟᱱᱟᱭ, ᱚᱯᱷᱥᱟᱨ ᱠᱚ ᱚᱱᱟ ᱴᱷᱤᱠᱟᱹ ᱵᱟᱝ ᱠᱚ ᱫᱟᱲᱮᱭᱟᱜ ᱠᱟᱱᱟ, ᱛᱤᱱᱟᱹᱜ ᱫᱤᱱ ᱤᱧ ᱟᱡᱟᱜ ᱯᱳᱥᱴ ᱮ ᱵᱟᱧᱪᱟᱣ ᱫᱟᱲᱮᱭᱟᱜᱼᱟ᱾ ᱱᱚᱣᱟ ᱪᱤᱱᱛᱟᱹ ᱨᱮᱜᱮ ᱚᱯᱷᱥᱟᱨ ᱠᱚ ᱛᱟᱦᱮᱱ ᱠᱷᱟᱱ ᱠᱟᱹᱢᱤ ᱚᱠᱟ ᱠᱷᱚᱱ ᱦᱩᱭᱩᱜᱼᱟ? ᱚᱱᱟ ᱠᱷᱟᱹᱛᱤᱨ ᱛᱮ ᱛᱮᱦᱮᱧ ᱚᱱᱟ ᱨᱩᱯᱟ ᱛᱤᱨᱠᱤ ᱢᱟᱢᱞᱟ ᱨᱮᱦᱚᱸ ᱟᱢ ᱧᱮᱞ ᱫᱟᱲᱮᱭᱟᱜ ᱟᱢ, ᱛᱤᱱᱟᱹᱜ ᱦᱟᱝᱜᱟᱢᱟ ᱠᱮᱫᱟᱞᱮ, ᱛᱤᱱᱟᱹᱜ ᱨᱚᱲ ᱦᱩᱭᱱᱟ, ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱥᱚᱲᱚᱠ ᱨᱮᱠᱚ ᱤᱭᱟᱹᱭᱮᱱᱟ, ᱟᱬᱜᱚᱭᱮᱱᱟ, ᱮᱱᱛᱮ ᱨᱮᱦᱚᱸ ᱚᱱᱟ ᱨᱮᱱᱟᱜ ᱤᱭᱟᱹ ᱵᱟᱝ ᱦᱩᱭ ᱞᱮᱱᱟ᱾ ᱞᱟᱥᱴᱞᱤ ᱦᱟᱭ ᱠᱳᱨᱴ ᱮ ᱚᱨᱰᱟᱨ ᱠᱮᱫ ᱛᱮ ᱛᱮᱦᱮᱧ ᱨᱩᱯᱟ ᱛᱤᱨᱠᱤ ᱯᱨᱚᱠᱚᱨᱚᱱ ᱦᱚᱸ CBI ᱮᱠᱟᱞ, ᱱᱚᱣᱟ ᱠᱟᱛᱷᱟ ᱜᱮ, ᱨᱩᱯᱟ ᱛᱤᱨᱠᱤ ᱢᱟᱢᱞᱟ ᱨᱮ ᱵᱤᱡᱮᱯᱤ ᱥᱟᱢᱟᱝ ᱛᱮ ᱦᱮᱡ ᱞᱮᱱ ᱛᱟᱦᱮᱱᱮ, ᱢᱮᱱᱠᱷᱟᱱ ᱱᱚᱣᱟ ᱢᱟᱢᱞᱟ ᱨᱮ ᱪᱮᱫᱟᱜ ᱵᱤᱡᱮᱯᱤ ᱥᱟᱢᱟᱝ ᱛᱮ ᱵᱟᱭ ᱦᱮᱡ ᱞᱮᱱᱟ? ᱪᱮᱫᱟᱜ ᱵᱟᱭ ᱦᱩᱞᱥᱟᱹᱭ ᱞᱮᱜᱼᱟ? ᱪᱮᱫᱟᱜ ᱥᱮ ᱨᱩᱯᱟ ᱛᱤᱨᱠᱤ ᱢᱟᱢᱞᱟ ᱨᱮ ᱧᱮᱞ ᱟᱠᱟᱱ ᱜᱮᱭᱟ, ᱩᱱ ᱡᱚᱠᱷᱚᱱ ᱵᱤᱡᱮᱯᱤ ᱢᱤᱫ ᱞᱮᱠᱟᱛᱮ ᱥᱟᱢᱟᱝ ᱨᱮ ᱦᱮᱡ ᱠᱟᱛᱮ ᱦᱩᱞᱥᱟᱹᱭ ᱟᱠᱟᱫ ᱛᱟᱦᱮᱱᱮ, ᱟᱠᱚ ᱯᱨᱚᱴᱮᱥᱴ ᱟᱠᱟᱫ ᱛᱟᱦᱮᱱᱮ, ᱢᱮᱱᱠᱷᱟᱱ ᱱᱚᱣᱟ ᱢᱟᱢᱞᱟ ᱨᱮ ᱪᱮᱫᱟᱜ ᱵᱟᱭ ᱦᱮᱡ ᱞᱮᱱᱟ? ᱪᱮᱫᱟᱜ ᱥᱮ ᱡᱚᱯᱲᱟᱣ ᱛᱟᱦᱮᱸ ᱠᱟᱱᱟ ᱥᱩᱱᱤᱞ ᱛᱤᱣᱟᱨᱤ, ᱪᱮᱫ ᱱᱚᱣᱟ ᱠᱟᱛᱷᱟᱭ ᱟᱴᱠᱟᱣ ᱠᱮᱫ ᱠᱚᱣᱟ? ᱱᱚᱣᱟ ᱫᱚ ᱢᱮᱱ ᱮᱠᱟᱞ ᱵᱟᱝ ᱜᱟᱱᱚᱜᱼᱟ, ᱪᱮᱫᱟᱜ ᱪᱮ ᱟᱞᱮ ᱢᱟ ᱥᱩᱱᱤᱞ ᱛᱤᱣᱟᱨᱤᱭᱟᱜ ᱯᱚᱠᱥ ᱨᱮᱦᱚᱸ ᱛᱚ ᱵᱟᱝᱞᱮ ᱟᱱᱫᱳᱞᱚᱱ ᱟᱠᱟᱫ, ᱥᱮ ᱩᱱᱤᱭᱟᱜ ᱯᱷᱮᱵᱟᱨ ᱨᱮᱦᱚᱸ ᱛᱚ ᱜᱚᱵᱷᱚᱨᱱᱚᱨ ᱥᱮ ᱡᱟᱦᱟᱸ ᱰᱮᱯᱩᱴᱮᱥᱚᱱ ᱦᱚᱸ ᱵᱟᱝᱞᱮ, ᱯᱚᱞᱤᱴᱤᱠᱟᱞ ᱦᱚᱸ ᱵᱟᱝᱞᱮ ᱮᱢ ᱟᱠᱟᱫ ᱫᱮ᱾ ᱠᱷᱟᱱ ᱱᱚᱣᱟ ᱢᱮᱱ ᱫᱚ ᱮᱠᱟᱞ ᱵᱟᱝ ᱜᱟᱱᱚᱜᱼᱟ ᱡᱮ ᱟᱞᱮ ᱞᱮ ᱯᱷᱮᱵᱟᱨ ᱠᱮᱫᱮᱭᱟ ᱥᱩᱱᱤᱞ ᱛᱤᱣᱟᱨᱤ᱾ ᱱᱚᱣᱟ ᱥᱤᱫᱷᱟᱹ ᱞᱮ ᱢᱮᱱ ᱠᱮᱫᱟ, ᱵᱟᱵᱩᱞᱟᱞ ᱡᱤ ᱦᱚᱸ ᱢᱮᱱ ᱠᱮᱫᱟ, ᱟᱞᱮ ᱯᱟᱨᱴᱤ ᱦᱚᱸ ᱱᱚᱣᱟ ᱞᱮ ᱢᱮᱱ ᱠᱟᱫᱟ, ᱠᱟᱹᱱᱩᱱ ᱟᱡᱟᱜ ᱦᱚᱨᱮ ᱟᱯᱱᱟᱨᱟ, ᱠᱟᱹᱱᱩᱱ ᱟᱡᱟᱜ ᱦᱤᱥᱟᱹᱵᱮ ᱛᱟᱲᱟᱢᱟ᱾ ᱢᱮᱱᱠᱷᱟᱱ ᱱᱚᱣᱟ ᱞᱮᱠᱟᱛᱮ ᱨᱩᱯᱟ ᱛᱤᱨᱠᱤᱭᱟᱜ ᱯᱨᱚᱠᱚᱨᱚᱱ ᱫᱚ ᱯᱨᱚᱥᱟᱥᱚᱱᱟᱜ ᱢᱟᱢᱞᱟ, ᱯᱨᱚᱥᱟᱥᱚᱱ ᱨᱮᱱ ᱠᱩᱲᱤ ᱜᱤᱫᱟᱹᱨ ᱵᱟᱵᱩᱞᱟᱞ ᱢᱟᱨᱰᱤ ᱜᱚᱢᱠᱮ ᱡᱟᱦᱟᱸ ᱞᱮᱠᱟᱭ ᱢᱮᱱ ᱞᱮᱫ ᱛᱟᱦᱮᱸᱱ ᱫᱚ ᱵᱟᱝᱟ, ᱚᱱᱟ ᱥᱚᱲᱭᱚᱱᱛᱨᱚ ᱠᱟᱱᱟ, ᱢᱤᱫ ᱞᱮᱠᱟᱛᱮ ᱢᱟ ᱵᱟᱭ ᱢᱟᱱᱟᱜ ᱠᱟᱱᱟ, ᱩᱱᱤ ᱫᱚ ᱵᱟᱝᱟ, ᱚᱱᱟ ᱵᱟᱭ ᱢᱮᱱ ᱟᱠᱟᱫ ᱫᱚ ᱠᱟᱹᱱᱩᱱᱤ ᱠᱟᱨᱣᱟᱭ ᱦᱩᱭᱩᱜ ᱢᱟ ᱩᱱᱟᱹᱜ ᱫᱷᱟᱹᱵᱤᱡ ᱢᱟ, ᱢᱮᱱᱠᱷᱟᱱ ᱩᱱᱤ ᱪᱮᱛᱟᱱ ᱨᱮ ᱥᱚᱲᱭᱚᱱᱛᱨᱚ ᱦᱩᱭᱩᱜ ᱠᱟᱱᱟ, ᱱᱚᱝᱠᱟ ᱵᱟᱝ ᱦᱩᱭ ᱠᱟᱱᱟ᱾ ᱟᱡᱟᱜ ᱯᱨᱮᱥ ᱠᱚᱱᱯᱷᱟᱨᱮᱱᱥ ᱟᱸᱡᱚᱢ ᱞᱮᱠᱷᱟᱱ ᱴᱷᱟᱹᱣᱠᱟᱹ ᱥᱟᱺᱦᱤᱡ ᱛᱮ ᱵᱟᱲᱟᱭᱚᱜᱼᱟ᱾ ᱱᱚᱣᱟ ᱦᱚᱸ ᱦᱩᱭ ᱫᱟᱲᱮᱭᱟᱜᱼᱟ, ᱱᱚᱣᱟ ᱪᱮᱠᱟ ᱟᱹᱞᱤᱧᱟᱜ ᱥᱚᱝᱜᱮᱭᱟᱱ ᱨᱮ ᱵᱟᱹᱱᱩᱜᱼᱟ, ᱟᱹᱞᱤᱧ ᱵᱟᱹᱞᱤᱧ ᱢᱮᱱ ᱠᱮᱭᱟ ᱱᱚᱣᱟ᱾ ᱢᱮᱱᱠᱷᱟᱱ ᱱᱚᱣᱟ ᱦᱚᱸ ᱦᱩᱭ ᱫᱟᱲᱮᱭᱟᱜᱼᱟ, ᱡᱟᱦᱟᱱᱟᱜ ᱡᱩᱫᱤ ᱢᱮᱱᱟᱜ ᱠᱷᱟᱱ ᱚᱱᱟ ᱦᱚᱸ ᱯᱚᱨᱫᱟ ᱯᱷᱟᱥᱚᱜᱼᱟ, ᱢᱮᱱᱠᱷᱟᱱ ᱠᱟᱹᱱᱩᱱ ᱟᱡᱟᱜ ᱮ ᱠᱟᱹᱢᱤᱭᱟ᱾ Political party, Bharatiya Janata Party, political party, state committee, district committee ᱫᱚ ᱛᱤᱥ ᱨᱮᱦᱚᱸ ᱱᱚᱣᱟ ᱢᱟᱢᱞᱟ ᱫᱚ ᱵᱟᱭ ᱴᱮᱠ ᱟᱯ ᱟᱠᱟᱫᱼᱟ, ᱵᱟᱭ ᱧᱮᱞ ᱟᱠᱟᱫᱟ, ᱚᱱᱟᱛᱮ ᱯᱟᱨᱴᱤᱜᱚᱛ ᱱᱚᱣᱟ ᱨᱚᱲ ᱫᱚ ᱮᱠᱟᱞ ᱜᱮ ᱵᱟᱝ ᱥᱟᱹᱨᱤᱜᱼᱟ᱾ ᱨᱚᱡᱽᱱᱤ ᱢᱮᱰᱟᱢ, ᱱᱚᱣᱟ ᱠᱩᱠᱞᱤ, ᱪᱮᱫ ᱡᱟᱦᱟᱸᱭ ᱠᱚ ᱱᱟᱦᱟᱪᱟᱨᱮᱜᱼᱟ ᱠᱚ, ᱵᱟᱝᱠᱷᱟᱱ ᱟᱠᱚ ᱵᱟᱹᱲᱤᱡ ᱠᱚ ᱠᱟᱹᱢᱤᱭᱮᱜᱼᱟ ᱠᱚ, ᱩᱱᱠᱩ ᱪᱮᱫ ᱚᱠᱟ ᱯᱚᱞᱤᱴᱤᱠᱟᱞ ᱯᱟᱨᱴᱤ ᱯᱟᱦᱴᱟ ᱥᱮᱱ ᱠᱷᱚᱱ ᱟᱨ ᱵᱟᱝ ᱡᱟᱦᱟᱸᱭ ᱢᱤᱫᱴᱟᱝ ᱢᱟᱨᱟᱝ ᱦᱚᱲ ᱚᱱᱠᱟ ᱯᱟᱦᱴᱟ ᱥᱮᱱ ᱠᱷᱚᱱ ᱥᱚᱝᱨᱚᱠᱷᱚᱱ ᱠᱚ ᱧᱟᱢᱮᱜᱼᱟ? ᱧᱟᱢᱮᱫ ᱠᱟᱱ ᱜᱮᱭᱟ ᱠᱚ, ᱧᱟᱢᱮᱫ ᱠᱟᱱ ᱜᱮᱭᱟ ᱠᱚ᱾ ᱚᱱᱟ ᱛᱮᱜᱮ ᱧᱮᱞ ᱢᱮ, ᱱᱩᱱᱟᱹᱜ ᱠᱟᱹᱱᱩᱱ ᱵᱮᱱᱟᱣ ᱠᱟᱱᱟ ᱜᱚᱜᱚ ᱦᱚᱲ ᱞᱟᱹᱜᱤᱫ, ᱱᱩᱱᱟᱹᱜ ᱱᱩᱱᱟᱹᱜ ᱠᱟᱹᱱᱩᱱ, ᱦᱟᱨ ᱦᱟᱢᱮᱥᱟ ᱱᱟᱭᱟ ᱱᱟᱭᱟ, ᱡᱮᱭᱥᱮ ᱱᱤᱨᱵᱷᱚᱭᱟ ᱠᱟᱱᱰ ᱦᱩᱭᱱᱟ, ᱤᱱᱟᱹ ᱵᱟᱫ ᱥᱚᱨᱠᱟᱨ ᱡᱩᱫᱟᱹ ᱜᱟᱨ ᱛᱮ ᱟᱨᱦᱚᱸ ᱴᱟᱭᱤᱴ ᱠᱟᱹᱱᱩᱱ ᱮ ᱵᱮᱱᱟᱣ ᱠᱮᱫᱟ᱾ ᱤᱥᱠᱮ ᱵᱟᱣᱡᱩᱫ ᱦᱚᱸ ᱧᱮᱞ ᱢᱮ, ᱱᱚᱣᱟ ᱨᱮᱯ ᱨᱮᱭᱟᱜ ᱜᱷᱚᱴᱱᱟ ᱞᱟᱜᱟᱛᱟᱨ ᱦᱩᱭᱩᱜ ᱠᱟᱱᱟ, ᱟᱨ ᱱᱮᱛᱟᱨ ᱫᱚ ᱟᱨᱦᱚᱸ ᱡᱟᱹᱥᱛᱤ ᱤᱫᱤᱭᱮᱱᱟ, ᱨᱮᱯ ᱠᱮ ᱵᱟᱫ ᱥᱤᱫᱷᱟ ᱢᱟᱨᱰᱟᱨ, ᱦᱮᱸ ᱱᱟ? ᱚᱱᱠᱟ ᱦᱚᱸ ᱦᱩᱭᱩᱜ ᱠᱟᱱᱟ᱾ ᱛᱚ ᱵᱚᱞᱮ ᱪᱮᱫᱟᱜ ᱱᱚᱣᱟ ᱠᱚᱢ ᱤᱫᱤᱜ ᱠᱟᱱᱟ? ᱚᱱᱟ ᱤᱭᱟᱹᱛᱮ, ᱠᱤᱭᱩᱸᱠᱤ ᱟᱯᱨᱟᱫᱷᱤ ᱩᱱᱤ ᱵᱟᱲᱟᱭᱟ, ᱠᱨᱤᱢᱤᱱᱟᱞ ᱩᱱᱤ ᱵᱩᱡᱮᱫ ᱠᱟᱱ ᱜᱮᱭᱟ ᱵᱚᱞᱮ ᱠᱳᱭ ᱱᱟ ᱠᱳᱭ ᱦᱟᱢᱠᱳ ᱵᱟᱪᱟ ᱞᱮᱜᱟ᱾ ᱛᱚ ᱱᱚᱣᱟ ᱡᱮ ᱡᱤᱛᱱᱟ ᱜᱚᱜᱚ ᱦᱚᱲ ᱥᱟᱶ ᱡᱮ ᱠᱨᱟᱭᱤᱢ ᱦᱩᱭᱩᱜ ᱠᱟᱱᱟ ᱵᱟᱝ, ᱱᱚᱣᱟ ᱨᱮᱭᱟᱜ ᱯᱤᱪᱷᱮ ᱨᱮᱭᱟᱜ ᱠᱟᱨᱚᱱ ᱫᱚ ᱠᱟᱱᱟ ᱵᱷᱨᱚᱥᱴᱟᱪᱟᱨ᱾ ᱟᱵᱚᱣᱟᱜ ᱥᱚᱢᱟᱡᱽ ᱨᱮ ᱡᱚ, ᱟᱵᱚᱣᱟᱜ ᱨᱟᱡᱽᱱᱤᱛᱤ ᱨᱮ ᱟᱨ ᱟᱵᱚᱣᱟᱜ ᱯᱨᱚᱥᱟᱥᱚᱱ ᱨᱮ ᱡᱚ ᱵᱷᱨᱚᱥᱴᱟᱪᱟᱨ ᱵᱷᱚᱨᱟᱣ ᱪᱟᱵᱟᱣ ᱟᱠᱟᱱᱟ᱾ ᱦᱚᱲ ᱠᱚ ᱵᱟᱰᱟᱭ ᱜᱮᱭᱟ ᱡᱮ ᱡᱮᱭᱥᱮ ᱡᱟᱦᱟᱸᱭ ᱢᱤᱫᱴᱟᱝ ᱠᱤᱥᱟᱹᱬ ᱚᱲᱟᱜ ᱨᱮᱱ ᱠᱚᱲᱟ ᱠᱟᱱ ᱜᱮᱭᱟ, ᱩᱱᱤ ᱫᱚ ᱫᱤᱢᱟᱜᱽ ᱨᱮ ᱵᱚᱦᱚᱜ ᱵᱷᱚᱨᱟᱣ ᱠᱟᱣᱫᱮᱭᱟ ᱵᱚᱞᱮ ᱤᱧ ᱫᱚ ᱤᱧ ᱵᱟᱵᱟ ᱯᱚᱭᱥᱟ ᱣᱟᱞᱟ ᱠᱟᱱᱟᱭ ᱥᱮ ᱯᱚᱦᱚᱸᱪ ᱣᱟᱞᱟ ᱠᱟᱱᱟᱭ, ᱵᱟᱧᱪᱟᱣᱤᱧ ᱜᱮᱭᱟᱭ ᱱᱟᱦᱟᱜ᱾ ᱛᱚ ᱯᱩᱞᱤᱥ ᱫᱳᱥᱛ ᱢᱮᱱᱟᱭ ᱛᱟᱭᱟ, ᱛᱚ ᱚᱯᱷᱤᱥᱟᱨ ᱫᱳᱥᱛ ᱢᱮᱱᱟᱭᱟ, ᱱᱮᱛᱟᱡᱤ ᱫᱳᱥᱛ ᱠᱟᱱᱟᱭ᱾ ᱛᱚ ᱱᱚᱜᱼᱚᱭ ᱱᱚᱣᱟ ᱡᱤᱱᱤᱥ, ᱱᱚᱣᱟ ᱡᱮ ᱵᱷᱨᱚᱥᱴᱟᱪᱟᱨ ᱠᱟᱠᱷᱟᱱᱟᱜ ᱛᱮᱜᱮ ᱜᱚᱜᱚ ᱦᱚᱲ ᱥᱟᱶ ᱡᱮ ᱱᱮᱭᱟᱭ ᱦᱩᱭᱩᱜ ᱞᱮᱠ ᱠᱟᱱᱟ, ᱚᱱᱟ ᱫᱚ ᱵᱟᱝ ᱦᱩᱭᱩᱜ ᱞᱮᱠ ᱠᱟᱱᱟ, ᱵᱟᱝ ᱦᱩᱭᱩᱜ ᱠᱟᱱᱟ ᱮᱱᱛᱮ᱾ ᱟᱨ ᱥᱤᱨᱯ ᱡᱷᱟᱲᱠᱷᱚᱸᱰ ᱨᱮᱭᱟᱜ ᱵᱟᱛ ᱫᱚ ᱵᱟᱝ ᱠᱟᱱᱟ, ᱯᱩᱨᱟᱹ ᱤᱱᱰᱤᱭᱟ ᱨᱮᱭᱟᱜ ᱟᱜᱟᱨᱮᱢ ᱧᱮᱞ ᱞᱮᱠᱷᱟᱡ, ᱵᱚᱞᱮ ᱜᱚᱜᱚ ᱦᱚᱲ ᱥᱟᱶ ᱯᱩᱞᱤᱥᱟᱜ ᱠᱷᱩᱫ ᱵᱮᱣᱦᱟᱨ, ᱯᱩᱞᱤᱥ ᱯᱨᱚᱥᱟᱥᱚᱱᱟᱜ ᱠᱷᱩᱫ ᱵᱮᱣᱦᱟᱨ ᱟᱹᱰᱤ ᱱᱮᱜᱮᱴᱤᱵᱷ ᱜᱮᱭᱟ᱾ ᱡᱚ ᱥᱚᱝᱵᱮᱫᱚᱱᱥᱤᱞᱛᱟ ᱭᱟ ᱡᱚ ᱢᱚᱛᱞᱚᱵ ᱤᱱᱥᱟᱱᱤᱭᱚᱛ ᱦᱩᱭᱩᱜ ᱞᱮᱠ ᱠᱟᱱᱟ ᱜᱚᱜᱚ ᱦᱚᱲ ᱞᱟᱹᱜᱤᱫ, ᱡᱟᱦᱟᱸᱭ ᱯᱤᱲᱤᱛᱟ ᱜᱚᱜᱚ ᱦᱚᱲ ᱥᱴᱮᱥᱚᱱ ᱠᱚ ᱪᱟᱞᱟᱜ ᱠᱟᱱᱟ, ᱩᱱᱟᱹᱜ ᱦᱤᱢᱢᱚᱛ ᱠᱟᱛᱮ, ᱩᱱᱟᱹᱜ ᱥᱟᱦᱟᱥ ᱠᱟᱛᱮ, ᱩᱱᱠᱩ ᱥᱟᱶ ᱱᱚᱣᱟ ᱧᱮᱞᱚᱜᱚᱜ ᱠᱟᱱᱟ ᱵᱚᱞᱮ ᱯᱩᱞᱤᱥᱟᱜ ᱵᱮᱣᱦᱟᱨ ᱟᱹᱰᱤ ᱵᱟᱹᱲᱤᱡ ᱜᱮ ᱛᱟᱦᱮᱱ ᱛᱟᱠᱚᱣᱟ᱾ ᱡᱮᱭᱥᱮ ᱱᱚᱣᱟ ᱨᱩᱯᱟ ᱛᱤᱨᱠᱤ ᱣᱟᱞᱟ ᱢᱮᱴᱟᱨ ᱨᱮᱦᱚᱸ ᱯᱮ ᱟᱸᱡᱚᱢ ᱠᱮᱫᱟ, ᱚᱱᱟ ᱠᱚᱞ ᱨᱮᱠᱚᱨᱰᱤᱝ ᱩᱱᱤ ᱯᱩᱞᱤᱥ ᱚᱯᱷᱤᱥᱟᱨᱟᱜ ᱪᱮᱫ ᱞᱮᱠᱟ ᱵᱟᱹᱲᱤᱡ ᱵᱟᱹᱲᱤᱡ ᱩᱱᱤ ᱵᱟᱠᱷᱨᱟ ᱛᱮ ᱨᱚᱲᱮᱫ ᱠᱟᱱᱟᱭ, ᱯᱩᱞᱤᱥ ᱯᱚᱫᱟᱫᱷᱤᱠᱟᱨᱤ ᱵᱟᱨᱮᱛᱮ᱾ ᱛᱚ ᱱᱚᱣᱟ ᱫᱚ ᱢᱤᱫ ᱦᱚᱲᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱦᱟᱨ ᱯᱩᱞᱤᱥ ᱯᱚᱫᱟᱫᱷᱤᱠᱟᱨᱤ ᱢᱤᱫᱴᱟᱝ ᱟᱭᱳ ᱦᱚᱲ ᱞᱟᱹᱜᱤᱫ, ᱜᱚᱜᱚ ᱦᱚᱲ ᱞᱟᱹᱜᱤᱫ ᱱᱮᱜᱼᱮ ᱱᱤᱝᱠᱟ ᱜᱮ ᱢᱮᱱᱴᱟᱞᱤᱴᱤ ᱛᱟᱦᱮᱱ ᱠᱟᱱ ᱛᱟᱠᱚᱣᱟ᱾ ᱡᱮᱭᱥᱮ ᱠᱤ ᱠᱳᱭ ᱜᱚᱜᱚ ᱦᱚᱲ ᱠᱚᱢᱯᱞᱮᱱ ᱞᱟᱹᱭ ᱠᱟᱛᱮ ᱛᱷᱟᱱᱟᱭ ᱪᱟᱞᱟᱜᱼᱟ, ᱛᱚ ᱥᱚᱵᱥᱮ ᱯᱟᱦᱞᱮ ᱩᱱᱤ ᱠᱚ ᱢᱮᱛᱟᱭᱟ ᱵᱚᱞᱮ ᱟᱢᱟᱜ ᱜᱮ ᱠᱮᱨᱮᱠᱴᱟᱨ ᱥᱟᱹᱦᱤ ᱵᱟᱝ ᱛᱟᱦᱮᱸ ᱠᱟᱱ ᱛᱟᱢᱟ, ᱟᱢ ᱜᱮᱢ ᱵᱟᱹᱲᱤᱡ ᱜᱮᱭᱟ, ᱟᱢ ᱜᱮᱢ ᱵᱟᱫᱪᱟᱞᱟᱱ ᱜᱮᱭᱟ, ᱟᱢ ᱜᱮ ᱪᱮᱫᱟᱜ ᱮᱢ ᱪᱟᱞᱟᱣ ᱟᱠᱟᱱ ᱛᱟᱦᱮᱱᱟ? ᱛᱚ ᱟᱹᱰᱤ ᱢᱩᱥᱠᱤᱞ ᱜᱮᱭᱟ ᱢᱤᱫᱴᱟᱝ ᱜᱚᱜᱚ ᱦᱚᱲ ᱞᱟᱹᱜᱤᱫ ᱵᱚᱞᱮ ᱛᱷᱟᱱᱟ ᱨᱮ ᱪᱟᱞᱟᱣ ᱠᱟᱛᱮ ᱠᱚᱢᱯᱞᱮᱱ ᱚᱞ ᱚᱪᱚ, ᱠᱤᱭᱩᱸᱠᱤ ᱯᱩᱞᱤᱥ ᱥᱚᱵᱥᱮ ᱯᱟᱦᱞᱮ ᱩᱱᱤ ᱜᱚᱜᱚ ᱦᱚᱲ ᱨᱮᱜᱮ ᱩᱝᱞᱤ ᱩᱴᱷᱟᱹᱣᱟᱭ, ᱵᱚᱞᱮ ᱟᱢ ᱜᱮᱢ ᱜᱟᱲᱵᱟᱲ ᱜᱮᱭᱟ, ᱟᱢ ᱜᱮ ᱪᱮᱫᱟᱜ ᱮᱢ ᱜᱟᱞᱢᱟᱨᱟᱜ ᱠᱟᱱ ᱛᱟᱦᱮᱱᱟ, ᱟᱢ ᱜᱮ ᱧᱟᱯᱟᱢᱚᱜ ᱪᱮᱫᱟᱜ ᱮᱢ ᱪᱟᱞᱟᱣᱱᱟ, ᱛᱚ ᱟᱢ ᱜᱮ ᱦᱟᱸᱰᱮ ᱪᱮᱫᱟᱜ, ᱢᱟᱱᱮ ᱛᱤᱨᱞᱟᱹ ᱠᱚ ᱪᱮᱛᱟᱱ ᱨᱮ, ᱢᱟᱱᱮ ᱟᱠᱚ ᱪᱮᱛᱟᱱ ᱨᱮᱜᱮ ᱡᱟᱦᱟᱸᱭ ᱵᱷᱤᱠᱴᱤᱢ ᱮ ᱛᱟᱦᱮᱱᱟ, ᱩᱱᱤ ᱜᱮ ᱮᱠᱤᱭᱩᱡᱽ ᱚᱱᱠᱟ ᱠᱚ ᱵᱮᱱᱟᱣᱟ ᱢᱤᱫ ᱞᱮᱠᱟᱛᱮ᱾ ᱦᱮᱸ, ᱩᱱᱤ ᱜᱮ ᱫᱳᱥᱤ ᱠᱚ ᱵᱮᱱᱟᱣᱮᱭᱟ᱾ ᱟᱨ ᱱᱚᱣᱟ ᱫᱚ ᱥᱟᱱᱟᱢ ᱥᱤᱥᱴᱮᱢ ᱫᱚ ᱥᱚᱨᱠᱟᱨᱟᱜ ᱫᱤᱠᱠᱟᱛ ᱠᱟᱱᱟ᱾ ᱥᱚᱨᱠᱟᱨ ᱜᱮ ᱱᱩᱱᱟᱹᱜ ᱞᱟᱯᱟᱨᱣᱟᱦᱤ ᱠᱮ ᱥᱟᱛ ᱵᱚᱞᱮ ᱜᱚᱜᱚ ᱦᱚᱲ ᱞᱟᱹᱜᱤᱫ ᱮ ᱵᱮᱣᱦᱟᱨ ᱮᱫᱟ, ᱥᱮ ᱚᱱᱠᱟ ᱯᱩᱞᱤᱥ ᱨᱤᱯᱷᱚᱨᱢ ᱨᱮᱭᱟᱜ ᱠᱳᱭ ᱯᱞᱟᱱᱤᱝ ᱵᱟᱭ ᱵᱮᱱᱟᱣ ᱫᱟ, ᱵᱟᱭ ᱥᱚᱪᱟᱣ ᱫᱟ ᱵᱚᱞᱮ ᱜᱚᱜᱚ ᱦᱚᱲ ᱞᱟᱹᱜᱤᱫ ᱯᱩᱞᱤᱥ ᱠᱚ ᱴᱨᱮᱱᱤᱝ ᱞᱮᱠ ᱠᱟᱱᱟ ᱵᱚᱞᱮ ᱪᱮᱫ ᱞᱮᱠᱟ ᱠᱟᱛᱮ ᱟᱯᱮᱭᱟᱜ ᱡᱟᱦᱟᱸᱭ ᱵᱷᱤᱠᱴᱤᱢ ᱮ ᱦᱤᱡᱩᱜ ᱠᱟᱱᱟ ᱛᱚ ᱩᱱᱤ ᱥᱟᱶ ᱪᱮᱫ ᱞᱮᱠᱟ ᱵᱮᱣᱦᱟᱨ ᱞᱮᱠ ᱠᱟᱱᱟ᱾ ᱭᱟᱦᱟᱸ ᱛᱟᱠ ᱠᱤ ᱢᱚᱦᱤᱞᱟ ᱛᱷᱟᱱᱟ ᱨᱮ ᱡᱚ ᱢᱚᱦᱤᱞᱟ ᱛᱷᱟᱱᱮᱫᱟᱨ ᱠᱚ ᱛᱟᱦᱮᱱᱚᱜ ᱠᱟᱱᱟ ᱵᱟᱝ, ᱩᱱᱠᱩ ᱥᱟᱶ ᱦᱚᱸ ᱤᱧᱟᱹᱜ ᱠᱷᱩᱫ ᱠᱟ ᱚᱱᱩᱵᱷᱚᱵ ᱱᱚᱣᱟ ᱢᱮᱱᱟᱜ ᱛᱤᱧᱟᱹ, ᱦᱟᱢᱮᱥᱟᱧ ᱧᱮᱞ ᱠᱟᱜ ᱠᱚᱣᱟ ᱦᱟᱨ ᱵᱟᱨ ᱨᱮ ᱥᱚᱵᱥᱮ ᱯᱟᱦᱞᱮ ᱮᱜᱮᱨ ᱠᱚ ᱫᱷᱩᱨᱟᱹᱜᱼᱟ᱾ ᱠᱩᱲᱤ ᱜᱤᱫᱽᱨᱟᱹ ᱫᱟᱭᱟ ᱜᱮ ᱨᱟᱜ ᱨᱟᱜ ᱛᱮ ᱪᱟᱞᱟᱣ ᱠᱟᱱᱟ, ᱥᱤᱫᱷᱟᱹ ᱩᱱᱤ ᱫᱚ ᱮᱜᱮᱨᱮᱭᱟᱭ᱾ ᱛᱚ ᱚᱱᱟ ᱥᱛᱷᱤᱛᱤ ᱨᱮ ᱵᱩᱡᱷᱟᱹᱣ ᱛᱤᱱᱟᱹᱜ ᱜᱚᱜᱚ ᱦᱚᱲ, ᱱᱚᱣᱟ ᱢᱟ ᱟᱸᱠᱲᱟ ᱦᱤᱡᱩᱜ ᱠᱟᱱᱟ ᱵᱚᱞᱮ ᱱᱤᱱᱟᱹᱜ ᱱᱤᱱᱟᱹᱜ ᱨᱮᱯ ᱠᱮᱥ ᱫᱟᱨᱡᱚᱜ ᱠᱟᱱᱟ, ᱚᱱᱟ ᱦᱚᱸ ᱩᱛᱱᱟ ᱟᱱᱫᱳᱞᱚᱱ ᱠᱟᱨᱱᱮ ᱠᱮ ᱵᱟᱫ ᱪᱟᱞᱟᱣ ᱛᱚᱨᱟ ᱦᱚᱸ FIR ᱵᱟᱠᱚ ᱫᱟᱨᱡᱟ, ᱦᱮᱸ? ᱚᱱᱟ ᱨᱮ ᱠᱚ ᱡᱟᱸᱪᱟ, ᱟᱢ ᱛᱷᱟᱱᱟ ᱪᱮᱛᱟᱱ ᱯᱟᱨᱚᱢ ᱯᱨᱮᱥᱟᱨ, ᱦᱮᱸ, ᱟᱯ ᱱᱮᱛᱟ ᱥᱮ ᱯᱨᱮᱥᱟᱨ ᱰᱟᱞᱣᱟᱭᱮ, ᱛᱚ ᱞᱳᱠᱟᱞ ᱱᱮᱛᱟ ᱥᱮ ᱯᱨᱮᱥᱟᱨ ᱰᱟᱞᱣᱟᱭᱮ, ᱦᱟᱹᱱᱤ ᱠᱷᱚᱡ ᱱᱟᱛᱮ ᱠᱷᱚᱡ, ᱛᱚᱵᱮ ᱟᱱᱮᱡ ᱠᱟᱛᱮ ᱜᱮ FIR ᱫᱟᱨᱡᱚᱜ ᱠᱟᱱᱟ᱾ ᱵᱚᱞᱮ FIR ᱫᱟᱨᱡᱽ ᱞᱟᱹᱜᱤᱫ ᱦᱚᱸ ᱟᱹᱰᱤ ᱢᱩᱥᱠᱤᱞ, ᱟᱹᱰᱤ ᱴᱟᱯᱷ᱾ ᱛᱚ ᱱᱚᱣᱟ ᱫᱚ ᱥᱟᱱᱟᱢ ᱡᱤᱱᱤᱥ ᱥᱚᱨᱠᱟᱨᱟᱜ ᱯᱨᱚᱵᱞᱮᱢ ᱠᱟᱱᱟ, ᱥᱚᱨᱠᱟᱨ ᱫᱷᱮᱭᱟᱱ ᱵᱟᱭ ᱮᱢᱚᱜ ᱠᱟᱱᱟ ᱱᱚᱣᱟ ᱨᱮ᱾ ᱥᱚᱨᱠᱟᱨᱟᱜ ᱯᱨᱚᱵᱞᱮᱢ ᱠᱟᱱᱟ, ᱱᱩᱭ ᱥᱚᱨᱠᱟᱨᱟᱜ ᱯᱨᱚᱵᱞᱮᱢ ᱠᱟᱱᱟ ᱥᱮ ᱡᱷᱚᱛᱚ ᱥᱚᱨᱠᱟᱨᱟᱜ ᱯᱨᱚᱵᱞᱮᱢ ᱠᱟᱱᱟ? ᱪᱮᱫ ᱞᱮᱠᱟ ᱧᱮᱞᱚᱜ ᱠᱟᱱᱟ? ᱱᱚᱣᱟ ᱯᱩᱨᱟᱹ ᱤᱱᱰᱤᱭᱟ ᱨᱮᱭᱟᱜ ᱥᱚᱢᱚᱥᱥᱟ ᱠᱟᱱᱟ᱾ ᱤᱱᱰᱤᱭᱟ ᱨᱮᱜᱮ ᱵᱚᱞᱮ ᱜᱚᱜᱚ ᱦᱚᱲ ᱞᱟᱹᱜᱤᱫ ᱚᱱᱟ ᱵᱮᱵᱚᱥᱛᱷᱟ ᱵᱟᱹᱱᱩᱜᱼᱟ ᱥᱮ ᱩᱱᱟᱹᱜ ᱵᱟᱭ ᱦᱩᱫᱤᱥ ᱫᱟᱲᱮᱭᱟᱜ ᱠᱟᱱᱟ ᱥᱚᱨᱠᱟᱨ᱾ ᱟᱨ ᱡᱮᱭᱥᱮ ᱠᱤ ᱰᱚᱢᱮᱥᱴᱤᱠ ᱣᱟᱭᱞᱮᱱᱥ ᱮᱠᱴ ᱵᱮᱱᱟᱣ ᱠᱟᱱᱟ 2005 ᱨᱮ ᱡᱮ ᱵᱮᱱᱟᱣ ᱞᱮᱱᱟ, ᱤᱥᱠᱮ ᱵᱟᱫ ᱟᱜᱟᱨ ᱤᱧ ᱫᱮᱠᱷᱟ ᱡᱟᱭ ᱱᱚᱣᱟ ᱫᱚ ᱢᱤᱫ ᱦᱤᱥᱟᱹᱵ ᱛᱮᱠᱚ ᱵᱮᱱᱟᱣ ᱞᱮᱫᱟ ᱵᱚᱞᱮ ᱫᱩᱥᱨᱟᱹ ᱨᱮ ᱡᱟᱦᱟᱸᱭ ᱜᱚᱜᱚ ᱦᱚᱲ ᱠᱚ ᱯᱨᱚᱛᱟᱲᱤᱛᱚᱜ ᱠᱟᱱᱟ, ᱢᱟᱨᱯᱤᱴ, ᱟᱡ ᱨᱮᱱ ᱦᱟᱥᱵᱮᱱᱰ ᱴᱷᱮᱡ ᱠᱷᱚᱡ ᱮ ᱯᱟᱲᱟᱜ ᱠᱟᱱᱟ, ᱚᱸᱰᱮ ᱠᱷᱚᱡ ᱡᱮᱢᱚᱱ ᱩᱱᱠᱩ ᱥᱚᱝᱨᱚᱠᱷᱚᱱ ᱠᱚ ᱧᱟᱢ᱾ ᱢᱮᱱᱠᱷᱟᱱ ᱱᱤᱛᱚᱜ ᱧᱮᱞ ᱟᱹᱜᱩᱜ ᱠᱟᱱᱟ, ᱱᱤᱛᱚᱜ ᱱᱚᱣᱟ ᱟᱞᱮ ᱞᱮ ᱵᱤᱥᱞᱮᱥᱚᱱ ᱫᱟ, ᱵᱚᱞᱮ ᱚᱱᱟ ᱮᱠᱴ ᱨᱮᱫᱚ ᱥᱤᱨᱯ ᱩᱱᱠᱩ ᱡᱟᱦᱟᱸᱭ ᱫᱟᱫᱟᱞ ᱠᱟᱱ ᱠᱚ ᱵᱟᱵᱟ ᱦᱚᱲ ᱦᱟᱥᱵᱮᱱᱰ, ᱩᱱᱠᱩ ᱠᱚ ᱵᱟᱧᱪᱟᱣᱮᱫ ᱠᱚᱣᱟ ᱮᱠ ᱛᱚᱨᱟ ᱥᱮ, ᱩᱱᱠᱩ ᱵᱟᱧᱪᱟᱣ ᱨᱮᱭᱟᱜ ᱢᱤᱫᱴᱟᱝ ᱠᱟᱹᱱᱩᱱ ᱵᱮᱱᱟᱣ ᱮᱱᱟ ᱱᱚᱣᱟ ᱫᱚ᱾ ᱩᱱᱤ ᱠᱷᱤᱞᱟᱯ ᱨᱮ ᱠᱳᱭ ᱮᱠᱥᱮᱱ ᱵᱟᱹᱱᱩᱜᱼᱟ, ᱴᱷᱤᱠ ᱜᱮᱭᱟ, ᱴᱷᱤᱠ ᱜᱮᱭᱟ, ᱨᱚᱡᱽᱱᱤ ᱢᱮᱰᱟᱢ᱾ ᱥᱟᱢᱡᱷᱟᱣ ᱵᱩᱡᱷᱟᱹᱣ ᱠᱮᱫᱮᱭᱟ, ᱦᱩᱭᱱᱟ᱾ ᱴᱷᱤᱠ ᱜᱮᱭᱟ, ᱠᱟᱹᱡ ᱛᱟᱞᱟᱝ ᱱᱤᱛᱚᱜ ᱨᱚᱢᱮᱥ ᱦᱟᱸᱥᱫᱟ ᱜᱚᱢᱠᱮ ᱴᱷᱮᱱᱤᱧ ᱪᱟᱞᱟᱜᱼᱟ᱾ ᱢᱤᱫᱴᱟᱝ ᱢᱟᱨᱟᱝ ᱠᱩᱠᱞᱤ ᱜᱮ ᱟᱢ ᱯᱟᱥᱴᱟ ᱥᱮᱱ ᱠᱷᱚᱱ ᱦᱚᱸ ᱡᱟᱦᱟᱸ ᱛᱟᱦᱮᱱᱟ ᱚᱱᱟ ᱜᱮ ᱱᱟᱦᱟᱜ᱾ ᱪᱮᱫᱟᱜ ᱥᱮ ᱡᱷᱟᱲᱠᱷᱚᱸᱰ ᱨᱮ BJP ᱦᱚᱸ ᱢᱚᱬᱮ ᱫᱷᱟᱣ ᱜᱟᱹᱫᱤ ᱨᱮ ᱫᱩᱲᱩᱵ ᱟᱠᱟᱱᱟ, ᱢᱚᱬᱮ ᱜᱚᱴᱟᱝ ᱥᱤᱨᱟᱹ ᱢᱚᱱᱛᱨᱤ ᱟᱡ ᱨᱮᱱ, JMM ᱨᱮᱱ ᱦᱚᱸ᱾ ᱟᱨ ᱱᱤᱛᱚᱜ ᱚᱱᱟ ᱠᱩᱠᱞᱤ ᱜᱤᱧ ᱫᱚᱦᱚᱭᱟ ᱨᱚᱢᱮᱥ ᱦᱟᱸᱥᱫᱟ ᱜᱚᱢᱠᱮ, ᱪᱮᱫ ᱞᱮᱠᱟ, ᱢᱤᱫ ᱞᱮᱠᱟ ᱧᱮᱞᱚᱜ ᱠᱟᱱᱟ ᱡᱟᱦᱟᱸ ᱛᱤᱱᱟᱹᱜ ᱥᱚᱨᱠᱟᱨ ᱛᱟᱭᱚᱢ ᱥᱚᱨᱠᱟᱨ ᱵᱚᱫᱚᱞᱚᱜ ᱠᱟᱱᱟ ᱟᱨ ᱡᱟᱦᱟᱸ ᱛᱤᱱᱟᱹᱜ ᱯᱨᱚᱥᱟᱥᱚᱱ ᱥᱟᱞᱟᱜ ᱡᱟᱦᱟᱸ ᱞᱮᱠᱟᱱ ᱥᱟᱹᱜᱟᱹᱭ ᱟᱨ ᱡᱟᱦᱟᱸ ᱞᱮᱠᱟ ᱛᱤᱨᱞᱟᱹ ᱠᱚ ᱦᱚᱠ ᱟᱹᱭᱫᱟᱹᱨ ᱧᱟᱢ ᱞᱟᱹᱠᱛᱤ ᱠᱟᱱᱟ, ᱚᱱᱟ ᱪᱮᱫ ᱞᱮᱠᱟᱨᱮ ᱵᱟᱝ ᱵᱚᱫᱚᱞ ᱫᱟᱲᱮᱭᱟᱜ ᱠᱟᱱᱟ? ᱪᱮᱫ ᱞᱮᱠᱟᱨᱮ ᱟᱨᱦᱚᱸ ᱵᱟᱹᱲᱤᱡ ᱤᱫᱤᱜ ᱠᱟᱱ ᱞᱮᱠᱟ ᱟᱹᱭᱠᱟᱹᱜ ᱠᱟᱱᱟ? ᱡᱟᱦᱟᱸ ᱛᱤᱥ ᱟᱞᱮᱭᱟᱜ ᱥᱚᱨᱠᱟᱨ ᱛᱟᱦᱮᱸ ᱠᱟᱱ, ᱩᱱ ᱚᱠᱛᱮ ᱫᱚ ᱠᱨᱟᱭᱤᱢ ᱨᱮᱱᱟᱜ ᱢᱟᱢᱞᱟ ᱨᱮᱥᱤᱭᱳ ᱛᱮ ᱦᱩᱭᱩᱜ ᱠᱟᱱ, ᱠᱨᱟᱭᱤᱢ ᱦᱩᱭᱩᱜ ᱨᱮᱦᱚᱸ ᱚᱱᱟ ᱱᱤᱥᱯᱟᱫᱚᱱ ᱛᱩᱨᱟᱹᱱᱛ ᱦᱩᱭᱩᱜ ᱛᱟᱦᱮᱸᱫ᱾ ᱛᱷᱟᱱᱟ ᱨᱮ ᱠᱮᱥ ᱵᱟᱝ ᱦᱩᱭᱩᱜ ᱠᱟᱱ ᱛᱟᱦᱮᱸᱫ ᱫᱚ ᱢᱩᱠᱷᱭᱚᱢᱚᱱᱛᱨᱤ ᱥᱚᱢᱵᱟᱫ ᱢᱤᱫᱴᱤᱡ ᱵᱮᱵᱚᱥᱛᱷᱟ ᱛᱟᱦᱮᱸ ᱠᱟᱱᱟ, ᱡᱟᱦᱟᱸ ᱨᱮ ᱦᱚᱲ ᱠᱚ ᱢᱮᱱ ᱞᱮᱠᱷᱟᱱ ᱚᱱᱟ ᱨᱮ ᱟᱹᱰᱤ ᱢᱟᱨᱮ ᱢᱟᱨᱮ ᱠᱮᱥ ᱞᱮ ᱧᱮᱞ ᱟᱠᱟᱫᱟ᱾ ᱟᱨ ᱤᱢᱤᱰᱤᱭᱮᱴ ᱚᱱᱟ ᱨᱮ ᱛᱩᱨᱟᱹᱱᱛ ᱛᱩᱨᱟᱹᱱᱛ ᱚᱱᱟ ᱨᱮ ᱠᱟᱨᱣᱟᱭ ᱢᱩᱠᱷᱭᱚᱢᱚᱱᱛᱨᱤ ᱡᱚᱱ ᱥᱚᱢᱵᱟᱫ ᱨᱮ ᱦᱩᱭᱩᱜ ᱠᱟᱱ ᱛᱟᱦᱮᱸᱫ᱾ ᱯᱨᱚᱥᱟᱥᱚᱱ, ᱱᱳ ᱰᱟᱣᱩᱴ, ᱯᱨᱚᱥᱟᱥᱚᱱ ᱡᱟᱦᱟᱸᱭ ᱠᱚ ᱢᱮᱱᱟᱜ ᱠᱚ, ᱩᱱᱠᱩᱣᱟᱜ ᱢᱟᱱᱥᱤᱠᱛᱟ ᱢᱟ ᱚᱱᱠᱟ ᱜᱮ ᱢᱮᱱᱟᱜᱼᱟ, ᱢᱮᱱᱠᱷᱟᱱ ᱟᱥᱚᱞ ᱠᱚᱢᱟᱱᱰ ᱢᱟ ᱢᱩᱠᱷᱭᱚᱢᱚᱱᱛᱨᱤ ᱴᱷᱮᱱ ᱛᱟᱦᱮᱱ, ᱩᱱᱤᱭᱟᱜ ᱵᱤᱪᱟᱨ, ᱩᱱᱤᱭᱟᱜ ᱥᱳᱪ ᱛᱮ ᱯᱨᱚᱥᱟᱥᱚᱱᱤᱠ ᱵᱮᱵᱚᱥᱛᱷᱟ ᱛᱟᱲᱟᱢᱟᱭ᱾ ᱚᱱᱟᱛᱮ ᱡᱩᱫᱤ ᱦᱮᱰ ᱚᱯᱷ the department ᱡᱩᱫᱤ ᱠᱮᱴᱮᱡ ᱮ ᱛᱟᱦᱮᱱᱟ, ᱮᱱᱠᱷᱟᱱ ᱟᱢᱟᱜ ᱯᱨᱚᱥᱟᱥᱚᱱᱤᱠ ᱵᱮᱵᱚᱥᱛᱷᱟ ᱦᱚᱸ ᱥᱩᱫᱷᱟᱹᱨᱚᱜ ᱨᱮᱱᱟᱜ ᱪᱟᱱᱥ ᱛᱟᱦᱮᱱᱟ᱾ ᱟᱹᱰᱤ ᱟᱹᱰᱤ ᱦᱟᱫ ᱛᱟᱠ ᱟᱱᱰᱟᱨ ᱠᱚᱱᱴᱨᱳᱞ ᱛᱟᱦᱮᱸ ᱠᱟᱱᱟ᱾ ᱵᱟᱝᱟ, ᱪᱟᱦᱮ ᱵᱤᱨ ᱱᱚᱰᱮ ᱨᱮᱱᱟᱜ ᱡᱩᱫᱤ ᱟᱸᱠᱲᱟ ᱵᱚᱱ ᱧᱮᱞᱟ, ᱵᱟᱝᱟ, ᱠᱟᱹᱡ ᱛᱟᱞᱟᱝ ᱟᱸᱠᱲᱟ ᱠᱟᱹᱡ ᱤᱧ ᱞᱟᱹᱭ ᱧᱚᱜ ᱟᱢᱟᱹᱧ᱾ ᱨᱚᱢᱮᱥ ᱦᱟᱸᱥᱫᱟ ᱜᱚᱢᱠᱮ, ᱱᱚᱣᱟ ᱨᱮᱯ ᱠᱮᱥ ᱨᱮᱱᱟᱜ ᱟᱸᱠᱲᱟᱧ ᱞᱟᱹᱭᱟ, ᱪᱮᱫᱟᱜ ᱱᱚᱣᱟ ᱵᱟᱵᱚᱫ ᱛᱮᱜᱮ ᱛᱮᱦᱮᱧ ᱜᱟᱞᱢᱟᱨᱟᱣ ᱦᱩᱭᱩᱜ ᱠᱟᱱᱟ᱾ ᱡᱩᱫᱤ ᱵᱚᱱ ᱧᱮᱞᱟ, ᱱᱚᱣᱟ ᱠᱟᱛᱷᱟ, ᱱᱚᱣᱟ ᱠᱟᱛᱷᱟ ᱨᱮ ᱦᱮᱡ ᱦᱚᱪᱚᱣᱟᱞᱤᱧ ᱢᱮ᱾ ᱨᱮᱯ ᱠᱮᱥ ᱢᱟᱢᱞᱟ ᱫᱚ ᱡᱟᱦᱟᱸ ᱛᱤᱱᱟᱹᱜ ᱠᱨᱤᱢᱤᱱᱟᱞ ᱮᱠᱴᱤᱵᱷᱤᱴᱤ ᱠᱟᱱᱟ, ᱚᱱᱟ ᱩᱱᱟᱹᱜ ᱜᱮ ᱱᱚᱣᱟ ᱫᱚ ᱥᱳᱥᱟᱞ, ᱪᱮᱫ ᱠᱚ ᱢᱮᱛᱟᱜᱼᱟ, ᱰᱤᱥᱮᱰᱵᱷᱟᱱᱴᱮᱡᱽ ᱠᱟᱱᱟ, ᱥᱟᱢᱟᱡᱤᱠ ᱵᱩᱨᱟᱭ ᱡᱟᱦᱟᱸ ᱠᱚ ᱢᱮᱛᱟᱜᱟᱜᱼᱟ᱾ ᱥᱚᱢᱟᱡᱽ ᱛᱟᱞᱟᱨᱮ ᱛᱮᱦᱮᱧ ᱟᱵᱚᱣᱟᱜ ᱥᱟᱹᱜᱟᱹᱭ ᱡᱤᱱᱤᱥ ᱪᱟᱵᱟᱜ ᱠᱟᱱᱟ᱾ ᱥᱚᱢᱟᱡᱽ ᱛᱟᱞᱟᱨᱮ ᱡᱟᱦᱟᱸ ᱢᱤᱫᱴᱤᱡ ᱯᱟᱹᱛᱭᱟᱹᱣ ᱛᱟᱦᱮᱸ ᱠᱟᱱᱟ, ᱮᱠ ᱫᱩᱥᱨᱮ ᱯᱨᱚᱛᱤ ᱡᱟᱦᱟᱸ ᱦᱟᱢᱫᱟᱨᱫᱤ ᱛᱟᱦᱮᱸ ᱠᱟᱱᱟ, ᱚᱱᱟ ᱠᱟᱹᱡ ᱠᱟᱹᱡ ᱛᱮ ᱜᱷᱟᱴᱟᱣ ᱤᱫᱤᱜ ᱠᱟᱱᱟ᱾ ᱛᱮᱦᱮᱧ ᱱᱚᱣᱟ ᱫᱚ ᱟᱹᱰᱤ ᱵᱟᱦᱟᱥ ᱨᱮᱱᱟᱜ ᱢᱟᱢᱞᱟ ᱠᱟᱱᱟ᱾ ᱪᱮᱫᱟᱜ ᱨᱮᱯ ᱵᱟᱲᱦᱟᱜ ᱠᱟᱱᱟ? ᱪᱮᱫᱟᱜ ᱦᱚᱲᱟᱜ ᱢᱟᱱᱥᱤᱠ ᱠᱚ ᱵᱤᱠᱨᱤᱛᱤᱜ ᱠᱟᱱᱟ? ᱪᱮᱫᱟᱜ ᱦᱚᱲ ᱚᱱᱟ ᱯᱟᱹᱨᱣᱟᱹ ᱧᱩ ᱠᱟᱛᱮ ᱱᱚᱝᱠᱟ ᱠᱚ ᱜᱷᱚᱴᱱᱟ ᱠᱚᱨᱟᱣ ᱠᱮᱫᱟ? ᱟᱢ 50% ᱠᱚ ᱢᱟᱱᱮ ᱡᱤᱦᱚᱞ ᱨᱮᱢ ᱪᱟᱞᱟᱜᱼᱟ, ᱛᱟᱭᱚᱢ ᱫᱚ ᱢᱮᱱᱟ, "ᱟᱹᱰᱤ ᱢᱟᱨᱟᱝ ᱤᱧ ᱵᱷᱩᱞ ᱠᱮᱫᱟ", ᱢᱮᱱᱠᱷᱟᱱ ᱠᱟᱹᱡ ᱛᱟᱞᱟᱝ ᱵᱷᱩᱞ ᱠᱟᱛᱮ ᱛᱮᱦᱮᱧ ᱡᱤᱵᱚᱱ ᱵᱷᱳᱨ ᱛᱮᱦᱮᱧ ᱡᱤᱦᱚᱞ ᱨᱮ ᱢᱮᱱᱟᱜ ᱠᱚᱣᱟ᱾ ᱛᱚ ᱱᱚᱣᱟ ᱵᱤᱠᱨᱤᱛᱤ ᱫᱚ ᱯᱩᱨᱟᱹ ᱥᱚᱢᱟᱡᱽ ᱨᱮᱦᱚᱸ ᱪᱚᱨᱪᱟ ᱟᱹᱰᱤ ᱱᱤᱦᱟᱹᱛ ᱞᱟᱹᱠᱛᱤ ᱠᱟᱱᱟ᱾ ᱚᱱᱟ ᱥᱳᱥᱟᱞ, ᱪᱮᱫ ᱠᱚ ᱢᱮᱛᱟᱜᱼᱟ, ᱚᱱᱟ ᱯᱨᱚᱵᱞᱮᱢᱥ ᱞᱮᱠᱟ ᱛᱮᱦᱚᱸ ᱧᱮᱞ ᱦᱩᱭᱩᱜᱼᱟ, ᱥᱟᱶᱛᱟ ᱛᱟᱞᱟᱨᱮ ᱫᱩᱲᱩᱵ ᱦᱩᱭᱩᱜᱼᱟ᱾ ᱥᱳᱥᱟᱞ ᱯᱨᱚᱵᱞᱮᱢ ᱦᱚᱸ ᱠᱟᱱ ᱜᱮᱭᱟ᱾ ᱟᱹᱰᱤ, ᱟᱹᱰᱤ ᱜᱮ᱾ ᱟᱨ ᱥᱟᱶᱛᱮ ᱥᱟᱶᱛᱮ ᱤᱧ ᱦᱚᱸ ᱠᱩᱲᱤ ᱜᱤᱫᱽᱨᱟᱹ ᱛᱤᱧ ᱢᱮᱱᱟᱭᱟ, ᱵᱤᱴᱤ ᱛᱤᱧ ᱢᱮᱱᱟᱭᱟ, ᱜᱟᱨᱡᱮᱱᱟᱜ ᱦᱚᱸ ᱢᱤᱫᱴᱤᱡ ᱟᱹᱰᱤ ᱢᱟᱨᱟᱝ ᱫᱟᱹᱭᱠᱟᱹ ᱛᱟᱦᱮᱱᱟ ᱡᱮ ᱚᱠᱟᱨᱮ ᱪᱮᱫ ᱞᱮᱠᱟ ᱜᱤᱫᱽᱨᱟᱹᱧ ᱫᱚᱦᱚᱭᱮᱭᱟ, ᱪᱮᱫ ᱞᱮᱠᱟᱛᱮ ᱩᱱᱤᱭᱟᱜ ᱤᱭᱟᱹᱨᱮ ᱥᱮᱯᱷ ᱮ ᱛᱟᱦᱮᱱ, ᱚᱱᱟ ᱨᱮᱱᱟᱜ ᱫᱟᱹᱭᱠᱟᱹ ᱦᱚᱸ ᱜᱟᱨᱡᱮᱱᱥᱤᱯ ᱟᱜ ᱠᱚᱲᱟ ᱜᱤᱫᱽᱨᱟᱹ ᱦᱚᱸ ᱚᱱᱟ ᱫᱟᱹᱭᱠᱟᱹ ᱫᱚ ᱮᱢ ᱞᱟᱹᱠᱛᱤ ᱠᱟᱱ ᱜᱮᱭᱟ᱾ ᱤᱱᱟᱹᱜ ᱫᱚ ᱢᱤᱫᱴᱟᱝ ᱠᱚᱲᱟ ᱜᱤᱫᱽᱨᱟᱹ ᱦᱚᱸ, ᱠᱩᱲᱤ ᱜᱤᱫᱽᱨᱟᱹ ᱥᱩᱢᱩᱝ ᱫᱚ ᱵᱟᱝ, ᱠᱚᱲᱟ ᱜᱤᱫᱽᱨᱟᱹ ᱦᱚᱸ ᱩᱱᱤᱭᱟᱜ ᱢᱮᱱᱴᱟᱞ ᱨᱮ, ᱩᱱᱤᱭᱟᱜ ᱫᱤᱢᱟᱜᱽ ᱨᱮ ᱱᱚᱣᱟ ᱦᱟᱢᱮᱥᱟ ᱮᱢ ᱫᱚᱨᱠᱟᱨ ᱡᱮ ᱠᱩᱲᱤ ᱜᱤᱫᱽᱨᱟᱹ ᱫᱚ ᱟᱭᱳ ᱠᱟᱱᱟ ᱠᱚ, ᱩᱱᱠᱩ ᱫᱚ ᱥᱚᱢᱢᱟᱱ ᱮᱢ ᱫᱚᱨᱠᱟᱨ, ᱩᱱᱠᱩ ᱫᱚ ᱵᱟᱹᱲᱤᱡ ᱱᱚᱡᱚᱨ ᱛᱮ ᱵᱟᱝ ᱧᱮᱞ ᱫᱚᱨᱠᱟᱨ᱾ ᱚᱱᱟ ᱫᱚ ᱚᱲᱟᱜ ᱠᱷᱚᱱ ᱜᱮ ᱢᱤᱫᱴᱤᱡ ᱢᱟᱱᱥᱤᱠᱛᱟ ᱫᱚ ᱡᱟᱜᱣᱟᱨᱟᱜᱼᱟ᱾ ᱚᱲᱟᱜ ᱨᱮᱜᱮ ᱡᱮᱛᱮᱭᱟᱜ ᱢᱮᱱᱟᱜᱼᱟ, ᱚᱲᱟᱜ ᱨᱮᱜᱮ᱾ ᱡᱟᱛᱮ ᱡᱟᱦᱟᱸ ᱛᱤᱱᱟᱹᱜ ᱜᱮ ᱥᱳᱥᱟᱞ ᱡᱤᱱᱤᱥ ᱵᱟᱝ ᱵᱚᱱ ᱰᱮᱵᱷᱞᱚᱯᱟ᱾ ᱠᱨᱟᱭᱤᱢ ᱦᱩᱭᱩᱜ ᱠᱟᱱᱟ, ᱠᱨᱟᱭᱤᱢ ᱮᱫᱟ ᱠᱚ, ᱚᱱᱟ ᱨᱮᱱᱟᱜ ᱯᱚᱞᱤᱴᱤᱠᱟᱞ ᱤᱭᱟᱹ ᱫᱚ ᱚᱱᱟ ᱥᱟᱡᱟ ᱠᱚ ᱵᱟᱝᱟ, ᱵᱟᱝᱟ, ᱨᱚᱢᱮᱥ ᱦᱟᱸᱥᱫᱟ ᱜᱚᱢᱠᱮ, ᱵᱟᱝᱟ᱾ ᱢᱤᱫᱴᱟᱝ ᱠᱟᱛᱷᱟ ᱟᱢᱮᱢ ᱞᱟᱹᱭ ᱠᱮᱜᱼᱟ, ᱚᱱᱮ ᱚᱱᱟ ᱤᱫᱤ ᱠᱟᱛᱮ ᱤᱧ ᱢᱮᱱᱮᱫ ᱛᱟᱦᱮᱸᱫ, ᱡᱟᱦᱟᱸ ᱵᱟᱝᱟ ᱮᱠᱥᱚᱱ ᱦᱟᱛᱟᱣ ᱠᱟᱱ ᱛᱟᱦᱮᱸᱫ, ᱮᱱᱛᱮ ᱨᱮᱦᱚᱸ ᱠᱨᱟᱭᱤᱢ ᱫᱚ ᱵᱟᱝ ᱠᱚᱢ ᱞᱮᱱ ᱛᱟᱦᱮᱸᱫ᱾ ᱤᱧ ᱡᱟᱦᱟᱸ ᱠᱟᱛᱷᱟᱧ ᱞᱟᱹᱭᱮᱫ ᱛᱟᱦᱮᱸᱫ, ᱠᱷᱟᱹᱞᱤ ᱟᱸᱠᱲᱟ ᱠᱟᱹᱡ ᱛᱟᱞᱟᱝ ᱟᱢᱟᱜ ᱤᱱᱯᱷᱚᱨᱢᱮᱥᱚᱱ ᱞᱟᱹᱜᱤᱫ ᱞᱟᱹᱭᱟᱢ ᱠᱟᱹᱱᱟᱹᱧ᱾ ᱵᱟᱝᱟ, ᱵᱟᱝᱟ᱾ ᱱᱚᱣᱟ ᱠᱟᱛᱷᱟᱧ ᱮᱰᱢᱤᱴ ᱮᱫᱟ, ᱮᱰᱢᱤᱴ ᱮᱫᱟᱹᱧ, I will admit it. ᱤᱧ ᱮᱰᱢᱤᱴ ᱮᱫᱟᱹᱧ, ᱯᱨᱚᱥᱟᱥᱚᱱᱤᱠ ᱢᱟᱢᱞᱟ ᱛᱮᱫᱚ ᱱᱚᱣᱟ ᱨᱮᱱᱟᱜ ᱥᱚᱞᱩᱥᱚᱱ ᱵᱟᱝ ᱦᱩᱭ ᱫᱟᱲᱮᱭᱟᱜᱼᱟ᱾ ᱟᱢ ᱯᱟᱹᱦᱤᱞ ᱯᱷᱟᱸᱥᱤ ᱵᱟᱝ ᱛᱟᱦᱮᱸ ᱠᱟᱱᱟ᱾ ᱱᱤᱨᱵᱷᱚᱭᱟ ᱠᱟᱱᱰ ᱛᱟᱭᱱᱚᱢ ᱱᱚᱣᱟ ᱨᱮ ᱡᱮ ᱡᱟᱦᱟᱸᱭ ᱢᱟᱱᱮ ᱡᱩᱫᱤ ᱱᱚᱣᱟ ᱜᱷᱚᱴᱱᱟ ᱠᱟᱛᱮ ᱡᱟᱦᱟᱸᱭ ᱜᱚᱡ ᱠᱮᱫᱮ ᱠᱷᱟᱱ ᱩᱱᱤ ᱫᱚ ᱯᱟᱹᱥᱤᱭᱮᱭᱟ ᱠᱚ᱾ ᱢᱮᱱᱠᱷᱟᱱ ᱪᱮᱫ ᱚᱱᱟ ᱠᱟᱹᱱᱩᱱ ᱟᱹᱜᱩ ᱠᱟᱛᱮ ᱦᱚᱸ ᱤᱭᱟᱹ ᱠᱚᱢ ᱮᱱᱟ? ᱡᱩᱫᱤ ᱮᱱᱟᱞᱟᱭᱤᱡᱽ ᱟᱵᱚᱱ, ᱮᱱᱟ ᱛᱮᱦᱚᱸ ᱵᱟᱝ ᱠᱚᱢ ᱟᱠᱟᱱᱟ, ᱚᱱᱟ ᱤᱱᱠᱨᱤᱡᱽ ᱤᱫᱤᱜ ᱠᱟᱱ ᱜᱮᱭᱟ, ᱵᱟᱲᱦᱟᱣ ᱤᱫᱤᱜ ᱠᱟᱱ ᱜᱮᱭᱟ᱾ ᱛᱚ ᱠᱟᱹᱦᱤ ᱱᱟ ᱠᱟᱹᱦᱤ ᱱᱚᱣᱟ ᱨᱮ ᱟᱵᱚ ᱱᱚᱣᱟ ᱥᱳᱥᱟᱞᱤ, ᱢᱮᱱᱴᱟᱞᱤ, ᱮᱰᱩᱠᱮᱥᱚᱱᱟᱞᱤ ᱱᱚᱣᱟ ᱧᱮᱞ ᱦᱩᱭᱩᱜᱼᱟ ᱡᱮ ᱪᱮᱫ ᱞᱮᱠᱟᱛᱮ ᱱᱚᱣᱟ ᱡᱤᱱᱤᱥ ᱠᱚᱱᱴᱨᱳᱞᱚᱜᱼᱟ ᱟᱨ ᱱᱚᱣᱟ ᱵᱚᱱ ᱤᱭᱟᱹ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱯᱨᱚᱵᱞᱮᱢ᱾ ᱚᱱᱟ ᱫᱚ ᱚᱠᱚᱭ ᱥᱚᱨᱠᱟᱨ ᱛᱟᱦᱮᱱ, ᱱᱚᱣᱟ ᱫᱚ ᱥᱚᱨᱠᱟᱨᱟᱜ ᱥᱩᱢᱩᱝᱟᱜ ᱫᱚ ᱵᱟᱝ ᱠᱟᱱᱟ, ᱱᱚᱣᱟ ᱫᱚ ᱯᱩᱨᱟᱹ ᱯᱚᱨᱤᱵᱟᱨᱟᱜ, ᱯᱩᱨᱟᱹ ᱥᱚᱢᱟᱡᱟᱜ ᱱᱚᱣᱟ ᱫᱚ ᱯᱨᱚᱵᱞᱮᱢ ᱠᱟᱱᱟ᱾ ᱱᱚᱣᱟ ᱫᱚ ᱟᱹᱰᱤ ᱞᱮᱠᱟᱛᱮ ᱱᱚᱣᱟ ᱫᱚ ᱥᱟᱢᱴᱟᱣ ᱜᱟᱞᱢᱟᱨᱟᱣ ᱦᱩᱭᱩᱜᱼᱟ᱾ ᱟᱨ ᱟᱹᱰᱤ ᱜᱷᱟᱹᱲᱤᱡ ᱛᱟᱭᱚᱢ, ᱠᱟᱹᱡ ᱛᱟᱞᱟᱝ ᱠᱷᱟᱹᱞᱤ ᱨᱚᱢᱮᱥ ᱦᱟᱸᱥᱫᱟ, ᱟᱹᱰᱤ ᱜᱷᱟᱹᱲᱤᱡ ᱛᱟᱭᱚᱢ ᱟᱱᱚᱱᱫ ᱴᱩᱰᱩ ᱜᱚᱢᱠᱮ ᱡᱚᱯᱲᱟᱣ ᱟᱠᱟᱱᱟᱭ ᱱᱤᱛᱚᱜ᱾ ᱟᱱᱚᱱᱫ ᱴᱩᱰᱩ ᱜᱚᱢᱠᱮ, ᱥᱟᱹᱜᱩᱱ ᱫᱟᱨᱟᱢ᱾ ᱟᱨ ᱟᱢ ᱞᱟᱹᱜᱤᱫ ᱡᱟᱦᱟᱸ ᱠᱩᱠᱞᱤ ᱛᱟᱦᱮᱸ ᱠᱟᱱᱟ, ᱱᱤᱛᱚᱜ ᱦᱚᱸ ᱚᱱᱟᱜᱮ ᱢᱮᱱᱟᱜᱼᱟ᱾ ᱪᱮᱫ ᱞᱮᱠᱟ ᱟᱹᱭᱠᱟᱹᱜ ᱠᱟᱱᱟ, ᱦᱩᱞᱥᱟᱹᱭ ᱵᱟᱝ ᱦᱩᱞᱥᱟᱹᱭ ᱞᱮᱱᱠᱷᱟᱱ ᱢᱤᱢᱤᱫ ᱫᱷᱟᱣ ᱱᱚᱝᱠᱟ ᱦᱚᱸ ᱠᱩᱠᱞᱤ ᱨᱟᱠᱟᱵ ᱠᱟᱱᱟ, ᱪᱮᱫ ᱥᱚᱨᱠᱟᱨ ᱯᱟᱥᱴᱟ ᱥᱮᱱ ᱠᱷᱚᱱ ᱯᱟᱹᱣᱲᱤ ᱪᱮᱫᱟᱜ ᱞᱟᱦᱟᱨᱮ ᱠᱟᱹᱡ ᱛᱟᱞᱟᱝ ᱵᱤᱞᱚᱢᱚᱜ ᱠᱟᱱ ᱞᱮᱠᱟ ᱚᱸᱰᱮ ᱨᱤᱱ ᱦᱚᱲ ᱠᱚ ᱟᱹᱭᱠᱟᱹᱣᱮᱫᱼᱟ ᱠᱚ, ᱡᱷᱟᱲᱠᱷᱚᱸᱰ ᱨᱤᱱ ᱦᱚᱲ ᱪᱮᱫᱟᱜ ᱚᱱᱠᱟ ᱠᱚ ᱟᱹᱭᱠᱟᱹᱣᱮᱫᱼᱟ? ᱦᱩᱞᱥᱟᱹᱭ ᱦᱩᱭ ᱟᱠᱚ ᱠᱟᱱᱟ ᱟᱠᱚᱣᱟᱜ ᱦᱚᱠ ᱟᱹᱭᱫᱟᱹᱨ ᱞᱟᱹᱜᱤᱫ᱾ ᱚᱱᱠᱟᱱᱟᱜ ᱡᱟᱦᱟᱱ ᱠᱟᱛᱷᱟ ᱵᱟᱹᱱᱩᱜᱼᱟ᱾ ᱱᱚᱜᱼᱚᱭ ᱥᱟᱢᱟᱝ ᱨᱮᱵᱚᱱ ᱧᱮᱞᱮᱫ ᱠᱟᱱᱟ, ᱡᱟᱦᱟᱸ ᱛᱤᱱᱟᱹᱜ ᱨᱮᱯ ᱠᱮᱥ ᱦᱩᱭᱩᱜ ᱠᱟᱱᱟ, ᱱᱚᱣᱟ ᱨᱮᱯ ᱠᱮᱥ ᱢᱟᱢᱞᱟ ᱨᱮ ᱱᱤᱛᱚᱜ ᱛᱚᱨᱤᱛ ᱠᱟᱨᱣᱟᱭ ᱦᱩᱭᱱᱟ, ᱱᱤᱛᱚᱜ ᱵᱚᱱ ᱧᱮᱞᱮᱫ ᱠᱟᱱᱟ᱾ ᱱᱩᱭ ᱢᱤᱫᱴᱮᱱ ᱟᱹᱰᱤ ᱢᱟᱨᱟᱝ, ᱪᱮᱫ ᱠᱚ ᱢᱮᱱᱟ, ᱯᱚᱞᱤᱴᱤᱠᱟᱞ ᱯᱟᱨᱴᱤ ᱨᱮᱱ, ᱟᱨ ᱠᱷᱟᱥ ᱠᱟᱛᱮ ᱵᱟᱵᱩᱞᱟᱞ ᱢᱟᱨᱟᱱᱰᱤ ᱨᱮᱱ ᱨᱟᱡᱽᱱᱤᱛᱤᱠ ᱥᱟᱞᱦᱟᱠᱟᱨ ᱛᱟᱦᱮᱸ ᱠᱟᱱᱟ᱾ ᱟᱨ ᱱᱩᱭ ᱵᱤᱡᱮᱯᱤ ᱨᱮ ᱟᱹᱰᱤ ᱢᱟᱨᱟᱝ ᱡᱚᱲᱟᱣ ᱦᱮᱱᱟᱜ ᱛᱟᱭᱟ, ᱟᱹᱰᱤ ᱞᱟᱹᱴᱩ᱾ ᱱᱤᱛᱚᱜ ᱵᱷᱟᱨᱚᱛ ᱥᱚᱨᱠᱟᱨ ᱜᱮ ᱩᱱᱠᱩᱣᱟᱜ ᱦᱮᱱᱟᱜᱼᱟ᱾ ᱢᱮᱱᱠᱷᱟᱱ ᱯᱩᱞᱤᱥ ᱥᱮ ᱠᱟᱹᱱᱩᱱ ᱫᱚ ᱡᱟᱦᱟᱸ ᱛᱤᱱᱟᱹᱜ ᱢᱟᱨᱟᱝ ᱦᱚᱲ ᱜᱮᱢ ᱛᱟᱦᱮᱱ, ᱱᱚᱣᱟ ᱨᱮᱫᱚ ᱵᱟᱭ ᱟᱲᱟᱜ᱾ ᱟᱨ ᱯᱩᱞᱤᱥ ᱠᱚ ᱠᱟᱹᱢᱤ ᱠᱟᱱᱟ, ᱱᱤᱭᱟᱹ ᱨᱮ ᱤᱧ ᱢᱮᱱᱟ, ᱡᱮᱥᱮ ᱨᱩᱯᱟ ᱛᱤᱨᱠᱤ ᱨᱮᱭᱟᱜ ᱠᱟᱛᱷᱟ ᱦᱩᱭᱱᱟ, ᱚᱸᱰᱮ ᱦᱚᱸ ᱯᱩᱞᱤᱥ ᱠᱚ ᱠᱟᱹᱢᱤ ᱠᱟᱱ ᱛᱟᱦᱮᱸᱫ᱾ ᱱᱚᱣᱟ ᱪᱟᱞᱟᱣᱮᱱ ᱥᱮᱨᱢᱟ ᱫᱩᱢᱠᱟ ᱨᱮ ᱡᱟᱦᱟᱸ ᱜᱷᱚᱴᱱᱟ ᱜᱷᱚᱴᱟᱣ ᱞᱮᱱᱟ, ᱜᱮᱝ ᱨᱮᱯ ᱨᱮᱭᱟᱜ, ᱚᱱᱟ ᱨᱮᱦᱚᱸ ᱯᱩᱞᱤᱥ ᱠᱚ ᱠᱟᱨᱣᱟᱭ ᱠᱮᱫᱟ ᱟᱨ ᱥᱟᱱᱟᱢ ᱤᱭᱟᱹ ᱠᱚ ᱥᱟᱵ ᱠᱮᱫ ᱠᱷᱟᱱ ᱡᱟᱦᱟᱱᱟᱜ ᱠᱟᱛᱷᱟ ᱫᱚ ᱵᱟᱝ ᱠᱟᱱᱟ ᱡᱮ ᱵᱟᱠᱚ ᱪᱤᱠᱟᱹᱭᱮᱫ ᱠᱟᱱᱟ, ᱥᱚᱨᱠᱟᱨ ᱵᱟᱭ ᱪᱤᱠᱟᱹᱭᱮᱫ ᱠᱟᱱᱟ, ᱚᱱᱠᱟ ᱚᱱᱟᱨᱮ ᱢᱮᱱᱠᱷᱟᱱ ᱟᱢ ᱵᱟᱢ ᱦᱮᱡ ᱞᱮᱱ ᱛᱟᱦᱮᱱ, ᱠᱷᱟᱹᱞᱤ ᱢᱤᱫᱴᱟᱝ ᱠᱟᱛᱷᱟ ᱞᱟᱹᱭᱟᱹᱧ ᱜᱚᱝᱠᱮ, ᱨᱚᱢᱮᱥ ᱦᱟᱸᱥᱫᱟ ᱜᱚᱝᱠᱮ ᱢᱮᱱᱮᱫ ᱛᱟᱦᱮᱱᱟ, ᱚᱱᱟ ᱞᱟᱹᱜᱤᱫ ᱛᱮ ᱟᱭᱢᱟ ᱦᱩᱞᱥᱟᱹᱭ ᱦᱩᱭᱩᱜ ᱠᱟᱱᱟ, ᱟᱭᱢᱟ ᱦᱩᱞᱥᱟᱹᱭᱮᱱ ᱛᱟᱭᱚᱢ ᱡᱮ ᱥᱚᱨᱠᱟᱨᱮ ᱟᱸᱡᱚᱢᱮᱜᱼᱟ᱾ ᱵᱟᱝ, ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱯᱩᱞᱤᱥ ᱠᱚ ᱠᱟᱹᱢᱤ ᱠᱟᱱᱟ ᱟᱨ ᱩᱱᱠᱩᱣᱟᱜ ᱠᱟᱹᱢᱤ ᱨᱮ ᱛᱷᱚᱲᱟ ᱵᱤᱞᱚᱢ ᱦᱩᱭ ᱫᱟᱲᱮᱭᱟᱜᱼᱟ, ᱢᱮᱱᱠᱷᱟᱱ ᱮᱠᱫᱚᱢ ᱠᱚ ᱠᱟᱹᱢᱤ ᱠᱟᱱᱟ᱾ ᱱᱤᱛᱚᱜ ᱵᱚᱱ ᱧᱮᱞᱮᱫ ᱠᱟᱱᱟ ᱡᱟᱦᱟᱸᱴᱟᱜ ᱛᱤᱦᱤᱧ ᱥᱩᱱᱤᱞ ᱛᱤᱣᱟᱨᱤᱭᱟᱜ ᱜᱨᱮᱯᱛᱟᱨ ᱦᱩᱭᱱᱟ, ᱚᱠᱟ ᱱᱤᱛ ᱦᱚᱸ ᱯᱩᱥᱴᱟᱹᱣ ᱫᱚ ᱵᱟᱠᱚ ᱞᱟᱹᱭᱮᱫ ᱠᱟᱱᱟ, ᱢᱮᱱᱠᱷᱟᱱ ᱡᱷᱟᱲᱠᱷᱚᱸᱰ ᱨᱮ ᱵᱟᱭ ᱛᱟᱦᱮᱸ ᱠᱟᱱᱟ, ᱩᱱᱤ ᱵᱟᱦᱨᱮ ᱠᱷᱚᱱ ᱠᱚ ᱯᱩᱞᱤᱥ ᱠᱚ ᱥᱟᱵ ᱟᱹᱜᱩ ᱠᱮᱫᱮᱭᱟ᱾ ᱚᱱᱠᱟ ᱡᱟᱦᱟᱸ ᱜᱮᱝ ᱨᱮᱯ ᱨᱮᱭᱟᱜ ᱦᱩᱭ ᱞᱮᱱᱟ, ᱩᱱᱠᱩ ᱦᱚᱸ ᱟᱵᱚ ᱥᱴᱮᱴ ᱠᱷᱚᱱ ᱵᱟᱦᱨᱮ ᱠᱚ ᱥᱮᱱ ᱞᱮᱱᱟ, ᱚᱸᱰᱮ ᱠᱷᱚᱱ ᱠᱚ ᱥᱟᱵ ᱟᱹᱜᱩ ᱠᱮᱫ ᱠᱚᱣᱟ᱾ ᱚᱱᱠᱟᱱ ᱡᱟᱦᱟᱱ ᱠᱟᱛᱷᱟ ᱫᱚ ᱵᱟᱝ ᱠᱟᱱᱟ, ᱥᱚᱨᱠᱟᱨ ᱵᱟᱭ ᱤᱭᱟᱹ ᱫᱟᱲᱮᱭᱟᱜᱼᱟ᱾ ᱥᱚᱨᱠᱟᱨ ᱱᱚᱣᱟ ᱨᱮ ᱟᱹᱰᱤ ᱤᱭᱟᱹ ᱛᱟᱭᱟ, ᱠᱩᱨᱩᱢᱩᱴᱩ᱾ ᱟᱫᱚ ᱱᱚᱝᱠᱟᱭᱮᱱᱟ ᱠᱟᱛᱷᱟ ᱜᱚᱝᱠᱮ, ᱢᱤᱫᱴᱟᱝ ᱛᱤᱧ ᱡᱚᱠᱷᱚᱱ 166 ᱨᱮᱱᱟᱜ ᱵᱚᱭᱟᱱ ᱦᱩᱭᱩᱜᱼᱟ, ᱛᱩᱨᱟᱹᱱᱛ ᱜᱮ ᱢᱤᱫᱴᱟᱝ ᱟᱨᱮᱥᱴ ᱨᱮᱱᱟᱜ ᱛᱟᱦᱮᱸ ᱠᱟᱱᱟ᱾ ᱛᱚ ᱚᱱᱟ ᱦᱤᱥᱟᱹᱵ ᱛᱮ ᱠᱟᱹᱡ ᱛᱟᱞᱟᱝ ᱵᱩᱡᱷᱟᱹᱣ ᱮᱱᱟ, ᱟᱫᱚ 25 ᱫᱤᱱ ᱦᱩᱭᱱᱟ, ᱢᱤᱫ ᱪᱟᱸᱫᱚ ᱞᱮᱠᱟ ᱪᱟᱞᱟᱣ ᱮᱱᱟ᱾ ᱩᱱᱟᱹᱜ ᱵᱷᱤᱛᱤᱨ ᱛᱮᱫᱚ ᱯᱟᱞᱮᱱ ᱩᱱ ᱡᱚᱠᱷᱚᱱ ᱡᱷᱟᱲᱠᱷᱚᱸᱰ ᱨᱮ ᱛᱟᱦᱮᱸ ᱠᱟᱱᱟ, ᱡᱟᱦᱟᱸ ᱞᱮᱠᱟ ᱟᱹᱭᱠᱟᱹᱜ ᱠᱟᱱ ᱛᱟᱦᱮᱸᱱ, ᱩᱱᱤ ᱢᱟᱲᱟᱝ ᱢᱤᱫᱴᱟᱝ ᱟᱜᱽᱨᱤᱢ ᱵᱮᱞ ᱞᱟᱹᱜᱤᱫ ᱫᱚ ᱯᱤᱴᱤᱥᱚᱱ ᱮ ᱫᱟᱭᱮᱨ ᱞᱮᱫ ᱛᱟᱦᱮᱸᱱ, ᱚᱱᱟ ᱦᱚᱸ ᱟᱡᱟᱜ ᱠᱷᱟᱨᱤᱡ ᱮᱱᱟ᱾ ᱤᱱᱟᱹ ᱛᱟᱭᱚᱢ ᱛᱮ ᱟᱨᱮᱥᱴ ᱦᱩᱭ ᱠᱟᱱᱟ, ᱚᱱᱟ ᱢᱟ ᱱᱟᱯᱟᱭ ᱠᱟᱛᱷᱟ, ᱱᱤᱛᱚᱜ ᱢᱩᱪᱟᱹᱫ ᱨᱮ ᱟᱨᱮᱥᱴ ᱟᱠᱟᱱᱟᱭ᱾ ᱮᱱᱛᱮ ᱨᱮᱦᱚᱸ ᱡᱩᱫᱤ ᱧᱮᱞ ᱦᱩᱭᱩᱜᱼᱟ ᱱᱤᱭᱟᱹ ᱵᱷᱤᱛᱤᱨ ᱨᱮ, ᱨᱩᱯᱟ ᱛᱤᱨᱠᱤ ᱨᱮᱱᱟᱜ ᱠᱟᱛᱷᱟᱢ ᱞᱟᱹᱭᱮᱫ ᱛᱟᱦᱮᱸᱫ, ᱨᱚᱢᱮᱥ ᱦᱟᱸᱥᱫᱟ ᱜᱚᱢᱠᱮ ᱦᱚᱸ ᱚᱱᱟ ᱠᱟᱛᱷᱟ ᱜᱮ ᱞᱟᱹᱭᱮᱫ ᱛᱟᱦᱮᱸᱱᱮ, ᱚᱱᱟ ᱨᱮᱦᱚᱸ ᱞᱚᱜᱚᱱ ᱮᱠᱥᱚᱱ ᱵᱟᱝ ᱦᱟᱛᱟᱣ ᱠᱟᱱ ᱛᱟᱦᱮᱸᱱ᱾ ᱨᱚᱢᱮᱥ ᱦᱟᱸᱥᱫᱟ ᱜᱚᱢᱠᱮ, ᱱᱚᱣᱟ ᱟᱢᱟᱜ ᱚᱱᱟᱨᱮ ᱯᱩᱨᱟᱹ ᱡᱷᱟᱲᱠᱷᱚᱸᱰ ᱨᱮᱱ ᱟᱹᱫᱤᱵᱟᱹᱥᱤ ᱠᱚ ᱜᱟᱨᱡᱟᱣ ᱟᱛᱮᱫ ᱠᱚ ᱨᱚᱲ ᱠᱮᱫᱟ ᱡᱮ, "ᱜᱚᱢᱠᱮ, ᱟᱢ ᱥᱤᱵᱤᱟᱭ ᱡᱟᱸᱪ ᱢᱮ", ᱟᱠᱚ ᱚᱲᱟᱜ ᱦᱚᱲ ᱥᱤᱵᱤᱟᱭ ᱡᱟᱸᱪ ᱨᱮᱱᱟᱜ ᱠᱚ ᱢᱟᱝ ᱮᱫᱟ᱾ ᱯᱩᱨᱟᱹ ᱥᱟᱱᱫᱤᱜᱽᱫᱷ ᱜᱮᱭᱟ ᱢᱟᱢᱞᱟ, ᱪᱤᱠᱟᱛᱮ ᱢᱩᱠᱷᱭᱚᱢᱚᱱᱛᱨᱤ ᱯᱤᱮ ᱯᱚᱝᱠᱚᱡᱽ ᱢᱤᱥᱨᱟ ᱦᱟᱜ ᱚᱱᱟᱨᱮ ᱧᱩᱛᱩᱢ ᱦᱤᱡᱩᱜ ᱠᱟᱱᱟ? ᱱᱚᱣᱟ ᱩᱱᱟᱹᱜ ᱢᱟᱝ ᱠᱮᱫ ᱨᱮᱦᱚᱸ ᱠᱚ, ᱜᱚᱢᱠᱮ ᱞᱟᱹᱭ ᱠᱮᱫᱟ ᱟᱱᱚᱱᱫ ᱡᱤ ᱡᱮ ᱢᱮᱱᱟ ᱟᱹᱰᱤ ᱪᱮᱦᱨᱟ ᱯᱩᱞᱤᱥ ᱠᱚ ᱠᱟᱹᱢᱤ ᱠᱟᱱᱟ᱾ ᱜᱚᱢᱠᱮ, ᱢᱤᱫᱴᱤᱡ ᱟᱹᱫᱤᱵᱟᱹᱥᱤ ᱠᱩᱲᱤ ᱥᱟᱞᱟᱜ ᱩᱱᱟᱹᱜ ᱢᱟᱨᱟᱝ ᱜᱷᱚᱴᱱᱟ ᱦᱩᱭᱱᱟ, ᱦᱚᱲ ᱢᱮᱱᱟ ᱴᱷᱤᱠ ᱪᱮᱫ ᱜᱷᱚᱴᱱᱟ ᱦᱩᱭ ᱟᱠᱟᱱᱟ, ᱵᱟᱫ ᱠᱤ ᱵᱟᱛ᱾ ᱢᱮᱱᱠᱷᱟᱱ ᱥᱤᱵᱤᱟᱭ ᱡᱟᱸᱪ ᱨᱮᱱᱟᱜ ᱢᱤᱫᱴᱤᱡ ᱦᱚᱲ ᱠᱚ ᱰᱤᱢᱟᱱᱰ ᱮᱫ ᱛᱟᱦᱮᱸᱱ, ᱚᱱᱟ ᱯᱮ ᱠᱷᱟᱨᱤᱡ ᱜᱤᱰᱤ ᱠᱟᱫᱟ᱾ ᱱᱚᱣᱟ ᱟᱵᱚᱣᱟᱜ ᱟᱹᱫᱤᱵᱟᱹᱥᱤ ᱨᱟᱡᱽ ᱨᱮ, ᱟᱹᱫᱤᱵᱟᱹᱥᱤ ᱫᱤᱥᱚᱢ ᱨᱮ ᱥᱟᱱᱛᱟᱲ ᱢᱩᱠᱷᱭᱚᱢᱚᱱᱛᱨᱤ ᱠᱟᱛᱮ ᱢᱤᱫᱴᱤᱡ ᱟᱹᱫᱤᱵᱟᱹᱥᱤ ᱠᱩᱲᱤ ᱜᱤᱫᱽᱨᱟᱹ ᱥᱟᱞᱟᱜ ᱩᱱᱟᱹᱜ ᱦᱟᱭ ᱯᱨᱚᱯᱷᱟᱭᱤᱞ ᱩᱱᱟᱹᱜ ᱢᱟᱢᱞᱟ ᱦᱩᱭᱮᱱᱟ, ᱩᱱᱟᱹᱜ ᱵᱷᱤᱰᱤᱭᱳ ᱟᱣᱩᱴ ᱮᱱᱟ, ᱩᱱᱟᱹᱜ ᱢᱟᱢᱞᱟ ᱧᱮᱞ ᱧᱟᱢ ᱮᱱᱟ, ᱮᱱ ᱨᱮᱦᱚᱸ ᱢᱤᱫᱴᱤᱡ ᱥᱤᱵᱤᱟᱭ ᱡᱟᱸᱪ ᱞᱟᱜᱟᱫ ᱛᱮ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱡᱤᱭᱟᱜ ᱠᱚᱞᱚᱢ ᱵᱟᱝ ᱪᱟᱞᱟᱣ ᱞᱮᱱᱟ᱾ ᱚᱱᱛᱚᱛᱚ ᱪᱤᱠᱟᱭᱮᱱᱟ? ᱦᱟᱭ ᱠᱳᱨᱴ ᱮ ᱟᱫᱮᱥ ᱠᱮᱫᱟ, ᱛᱮᱦᱮᱧ ᱥᱤᱵᱤᱟᱭ ᱡᱟᱸᱪ ᱦᱩᱭᱩᱜ ᱠᱟᱱᱟ᱾ ᱛᱚ ᱱᱚᱣᱟ ᱢᱤᱫᱴᱤᱡ ᱵᱷᱟᱣᱱᱟ ᱦᱚᱸ, ᱴᱨᱟᱭᱵᱟᱞ ᱥᱮᱱᱴᱤᱢᱮᱱᱴ ᱦᱚᱸ ᱱᱩᱭ ᱥᱚᱨᱠᱟᱨ ᱵᱟᱭ ᱫᱚᱦᱚ ᱫᱟᱲᱮᱭᱟᱜ ᱠᱟᱱᱟ᱾ ᱨᱮᱡᱟᱞᱴ ᱪᱮᱫ ᱦᱩᱭᱩᱜ ᱵᱟᱝ ᱦᱩᱭᱩᱜ, ᱟᱹᱵᱤᱱ ᱵᱤᱱ ᱩᱭᱦᱟᱹᱨᱟ, ᱥᱩᱥᱟᱱᱛ ᱥᱤᱝ ᱨᱟᱡᱽᱯᱩᱛ ᱦᱮᱝᱜᱤᱝ ᱠᱟᱛᱮ ᱜᱚᱡ ᱮᱱ, ᱥᱚᱱᱫᱤᱜᱽᱫᱷ ᱛᱟᱦᱮᱸ ᱠᱟᱱᱟ ᱢᱟᱢᱞᱟ, ᱜᱚᱴᱟ ᱫᱤᱥᱚᱢ ᱨᱮ ᱱᱚᱣᱟ ᱪᱟᱨᱪᱟ ᱞᱮᱱᱟ, ᱟᱯᱮ ᱢᱤᱰᱤᱭᱟ ᱠᱚ ᱵᱷᱟᱜᱮ ᱯᱮ ᱪᱟᱨᱪᱟ ᱠᱮᱫᱟ᱾ ᱢᱮᱱᱠᱷᱟᱱ ᱵᱤᱦᱟᱨᱤ ᱠᱚᱣᱟᱜ ᱢᱤᱫᱴᱤᱡ ᱥᱮᱱᱴᱤᱢᱮᱱᱴ ᱫᱚᱦᱚ ᱞᱟᱜᱟᱫ ᱛᱮ ᱱᱤᱛᱤᱥ ᱠᱩᱢᱟᱨ ᱡᱤ, ᱵᱤᱦᱟᱨ ᱢᱩᱠᱷᱭᱚᱢᱚᱱᱛᱨᱤ, ᱩᱱᱤ ᱥᱤᱵᱤᱟᱭ ᱮ ᱚᱱᱩᱥᱚᱝᱥᱟ ᱠᱮᱫᱟ᱾ ᱡᱟᱸᱪ ᱦᱩᱭᱱᱟ, ᱪᱮᱫ ᱛᱟᱦᱮᱸ ᱠᱟᱱᱟ ᱪᱮᱫ ᱵᱟᱝ ᱠᱞᱤᱭᱟᱨ ᱮᱱᱟ᱾ ᱱᱚᱜᱼᱚ ᱵᱷᱟᱣᱱᱟ ᱦᱚᱸ ᱜᱚᱝᱠᱮ, ᱟᱱᱚᱱᱫ ᱜᱚᱝᱠᱮ, ᱟᱯᱮ ᱴᱷᱮᱱ ᱱᱮᱦᱚᱨ ᱢᱮᱱᱟᱜᱼᱟ, ᱱᱚᱝᱠᱟᱱ ᱵᱷᱟᱣᱱᱟ ᱦᱚᱸ ᱡᱩᱫᱤ ᱵᱟᱝ ᱯᱮ ᱵᱟᱧᱪᱟᱣ ᱫᱚᱦᱚᱭ ᱛᱟᱵᱚᱱᱟ, ᱮᱱᱠᱷᱟᱱ ᱥᱟᱥᱚᱱ ᱨᱮ ᱫᱩᱲᱩᱵ ᱠᱟᱛᱮ ᱪᱮᱫ ᱞᱟᱵᱷ? ᱪᱮᱫ ᱞᱮᱠᱟ ᱵᱚᱱ ᱜᱚᱨᱚᱵ ᱫᱟᱲᱮᱭᱟᱜᱼᱟ ᱡᱮ ᱱᱚᱣᱟ ᱫᱚ ᱟᱹᱫᱤᱵᱟᱹᱥᱤ ᱥᱟᱥᱚᱱ ᱠᱟᱱᱟ? ᱱᱚᱣᱟ ᱨᱮᱱᱟᱜ ᱛᱮᱞᱟᱧ ᱤᱫᱤᱭᱟ ᱱᱤᱛᱚᱜ ᱜᱮ᱾ ᱨᱚᱢᱮᱥ ᱦᱟᱸᱥᱫᱟ ᱜᱚᱝᱠᱮ, ᱱᱤᱛᱚᱜ ᱮᱱᱠᱷᱟᱱ ᱪᱮᱫ ᱩᱱᱤᱭᱟᱜ ᱦᱩᱭ ᱠᱚᱜᱼᱟ ᱚᱱᱟ? ᱮᱠᱟᱞ ᱜᱮ, ᱨᱚᱢᱮᱥ ᱦᱟᱸᱥᱫᱟ ᱜᱚᱝᱠᱮ, ᱱᱤᱛᱚᱜ ᱛᱮᱞᱟ ᱟᱱᱚᱱᱫ ᱴᱩᱰᱩ ᱜᱚᱝᱠᱮᱭᱟᱜ᱾ ᱡᱟᱦᱟᱸ ᱨᱩᱯᱟ ᱛᱤᱨᱠᱤ ᱨᱮᱭᱟᱜ ᱠᱟᱛᱷᱟ ᱠᱟᱱᱟ, ᱱᱤᱛᱚᱜ ᱥᱤᱵᱤᱟᱭ ᱠᱚ ᱡᱟᱸᱪᱟ ᱱᱟᱦᱟᱜ᱾ ᱡᱩᱫᱤ ᱱᱚᱣᱟ ᱨᱮ ᱤᱱᱵᱷᱚᱞᱵᱷ ᱦᱮᱱᱟᱭᱟ ᱯᱚᱝᱠᱚᱡᱽ ᱢᱤᱥᱨᱟ, ᱛᱚ ᱩᱱᱤ ᱡᱟᱹᱨᱩᱲ ᱠᱟᱨᱣᱟᱭ ᱦᱩᱭᱩᱜᱼᱟ ᱩᱱᱤ ᱩᱯᱚᱨ ᱨᱮ᱾ ᱱᱚᱣᱟ ᱫᱚ ᱦᱟᱸᱜ ᱡᱟᱸᱪ ᱞᱮᱱᱠᱷᱟᱱ ᱜᱮᱵᱚᱱ ᱵᱩᱡᱷᱟᱹᱣ ᱧᱟᱢᱟ ᱥᱟᱹᱨᱤᱭᱟᱜ ᱪᱮᱫ ᱠᱟᱱᱟ ᱵᱟᱝ ᱠᱟᱱᱟ ᱢᱮᱱᱛᱮ᱾ ᱟᱨ ᱟᱫᱚ ᱱᱚᱣᱟ ᱡᱟᱸᱪ ᱜᱮ ᱦᱩᱱᱟᱹᱝ ᱟᱯᱮ ᱯᱮ ᱚᱱᱩᱥᱚᱝᱥᱟ ᱠᱮ ᱠᱷᱟᱱ ᱫᱚ ᱟᱞᱮ ᱞᱮ ᱨᱟᱹᱥᱠᱟᱹ ᱠᱚᱜᱼᱟ ᱦᱩᱱᱟᱹᱝ ᱡᱮ ᱟᱞᱮᱭᱤᱡ ᱢᱩᱠᱷᱭᱚᱢᱚᱱᱛᱨᱤ ᱱᱚᱣᱟᱭ ᱠᱚᱨᱟᱣ ᱠᱮᱫᱟ᱾ ᱜᱚᱨᱚᱵ ᱠᱚᱜᱼᱟ ᱞᱮ ᱦᱩᱱᱟᱹᱝ ᱡᱮ ᱦᱮᱢᱚᱱᱛ ᱵᱟᱵᱩᱭ ᱚᱱᱩᱥᱚᱝᱥᱟ ᱠᱮᱫᱟ, ᱢᱮᱱᱠᱷᱟᱱ ᱟᱯᱮ ᱪᱮᱫᱟᱜ ᱵᱟᱝ ᱯᱮ ᱚᱱᱩᱥᱚᱝᱥᱟ ᱞᱮᱜᱼᱟ? ᱱᱚᱣᱟ ᱜᱮ ᱟᱞᱮᱭᱟᱜ ᱫᱚ ᱟᱹᱰᱤ ᱫᱩᱠ ᱨᱮᱱᱟᱜ ᱠᱟᱛᱷᱟ ᱫᱚ᱾ ᱢᱤᱫᱴᱮᱱ ᱢᱟᱨᱟᱝ ᱠᱟᱛᱷᱟᱧ ᱞᱟᱹᱭᱟ, ᱥᱤᱵᱤᱟᱭ ᱠᱚᱱᱴᱨᱳᱞ ᱫᱚ ᱵᱷᱟᱨᱚᱛ ᱥᱚᱨᱠᱟᱨ ᱨᱮ ᱦᱮᱱᱟᱜᱼᱟ᱾ ᱥᱴᱮᱴ ᱜᱚᱵᱷᱚᱨᱱᱢᱮᱱᱴ ᱫᱚ ᱚᱱᱩᱥᱚᱝᱥᱟ ᱫᱟᱲᱮᱭᱟᱜᱼᱟ᱾ ᱱᱚᱣᱟ ᱠᱷᱚᱱ ᱯᱟᱹᱦᱤᱞ ᱨᱮ ᱢᱤᱫᱴᱮᱱ ᱵᱚᱱ ᱧᱮᱞᱟ, ᱨᱟᱢᱮᱥᱣᱚᱨ ᱢᱩᱨᱢᱩ ᱡᱟᱦᱟᱸᱭ ᱥᱤᱫᱚ ᱠᱟᱹᱱᱦᱩ ᱵᱚᱝᱥᱚᱡᱽ ᱨᱮᱱ ᱠᱟᱱᱟᱭ, ᱩᱱᱤ ᱦᱚᱸ ᱚᱱᱠᱟ ᱵᱟᱹᱲᱤᱡ ᱦᱩᱭ ᱞᱮᱱᱟ᱾ ᱱᱚᱣᱟ ᱨᱮ ᱥᱚᱨᱠᱟᱨ ᱥᱤᱵᱤᱟᱭ ᱡᱟᱸᱪ ᱞᱟᱹᱜᱤᱫ ᱚᱱᱩᱥᱚᱝᱥᱟ ᱠᱮᱫᱟ᱾ ᱵᱟᱝ ᱯᱮ ᱚᱱᱩᱥᱚᱝᱥᱟ ᱠᱟᱜ ᱜᱚᱝᱠᱮ, ᱵᱟᱝ ᱯᱮ ᱚᱱᱩᱥᱚᱝᱥᱟ ᱠᱟᱜ, ᱱᱤᱛ ᱫᱷᱟᱹᱵᱤᱡ ᱡᱟᱸᱪ ᱵᱟᱝ ᱮᱦᱚᱵ ᱟᱠᱟᱱᱟ᱾ ᱵᱟᱝ ᱯᱮ ᱚᱱᱩᱥᱚᱝᱥᱟ ᱟᱠᱟᱫ ᱱᱤᱛ ᱫᱷᱟᱹᱵᱤᱡ᱾ ᱚᱱᱟ ᱠᱷᱟᱹᱞᱤ ᱯᱮᱯᱟᱨ ᱨᱮ, ᱟᱹᱞᱤᱧ ᱱᱳᱴᱤᱯᱷᱤᱠᱮᱥᱚᱱ ᱚᱰᱚᱠ ᱟᱹᱞᱤᱧ ᱵᱤᱱ, ᱨᱟᱡᱽᱱᱤᱛᱤ ᱞᱤᱧ ᱵᱟᱹᱜᱤᱭᱟ᱾ ᱵᱟᱝ ᱯᱮ ᱚᱱᱩᱥᱚᱝᱥᱟ ᱟᱠᱟᱫ᱾ ᱠᱷᱟᱹᱞᱤ ᱯᱮᱯᱟᱨ ᱨᱮ ᱵᱚᱭᱟᱱ ᱦᱮᱡ ᱟᱠᱟᱱᱟ᱾ ᱱᱤᱛ ᱦᱚᱸ ᱢᱚᱱᱰᱚᱞ ᱢᱩᱨᱢᱩᱭ ᱢᱮᱱ ᱮᱫᱟ ᱡᱮ ᱵᱟ, ᱟᱹᱣᱨᱤ ᱯᱮ ᱚᱱᱩᱥᱚᱝᱥᱟᱭᱟ᱾ ᱵᱟᱨᱟᱵᱟᱨ ᱵᱚᱭᱟᱱ ᱦᱤᱡᱩᱜ ᱠᱟᱱᱟ ᱵᱷᱚᱜᱽᱱᱟᱰᱤ ᱠᱷᱚᱱ᱾ ᱱᱚᱣᱟ ᱮᱲᱮ ᱠᱟᱛᱷᱟ ᱟᱞᱚ ᱯᱮ ᱨᱚᱲᱟ᱾ ᱟᱹᱞᱤᱧ ᱱᱳᱴᱤᱯᱷᱤᱠᱮᱥᱚᱱ ᱡᱟᱹᱨᱤ ᱟᱹᱞᱤᱧ ᱯᱮ, ᱟᱹᱞᱤᱧ ᱯᱨᱮᱥ ᱨᱮ ᱥᱟᱢᱟᱝ ᱨᱮ ᱦᱤᱡᱩᱜ ᱢᱮᱢᱮᱱ ᱞᱤᱧ ᱵᱚᱱᱫᱚᱭᱟ᱾ ᱱᱤᱛ ᱫᱷᱟᱹᱵᱤᱡ ᱵᱟᱝ ᱚᱱᱩᱥᱚᱝᱥᱟ ᱟᱠᱟᱱᱟ᱾ ᱱᱤᱛᱚᱜ ᱵᱷᱚᱜᱽᱱᱟᱰᱤ ᱠᱷᱚᱱ ᱱᱚᱣᱟ ᱠᱟᱛᱷᱟ ᱨᱟᱠᱟᱵ ᱠᱟᱱᱟ ᱡᱮ ᱪᱮᱫᱟᱜ ᱵᱟᱝ ᱚᱱᱩᱥᱚᱝᱥᱟ ᱦᱩᱭᱱᱟ᱾ ᱥᱚᱨᱠᱟᱨ ᱱᱚᱣᱟ ᱮᱲᱮ ᱠᱟᱛᱷᱟ ᱮᱠᱫᱚᱢ ᱵᱟᱝ ᱚᱱᱩᱥᱚᱝᱥᱟ ᱟᱠᱟᱱᱟ᱾ ᱟᱹᱞᱤᱧ ᱪᱩᱱᱚᱣᱛᱤ ᱞᱤᱧ ᱮᱢᱟ ᱵᱤᱱ ᱠᱟᱱᱟ, ᱟᱱᱚᱱᱫ ᱡᱤ᱾ ᱟᱹᱞᱤᱧ ᱪᱩᱱᱚᱣᱛᱤ ᱞᱤᱧ ᱮᱢᱟ ᱵᱤᱱ ᱠᱟᱱᱟ, ᱟᱹᱵᱤᱱ ᱱᱳᱴᱤᱯᱷᱤᱠᱮᱥᱚᱱ ᱨᱮᱱᱟᱜ ᱟᱹᱵᱤᱱ ᱟᱫᱮᱥ ᱚᱰᱚᱠ ᱵᱤᱱ, ᱦᱮᱢᱚᱱᱛ ᱡᱤᱭᱟᱜ ᱵᱚᱭᱟᱱ ᱫᱚ ᱡᱟᱹᱨᱩᱲ ᱦᱮᱡᱼᱟ, ᱢᱮᱱᱠᱷᱟᱱ ᱱᱳᱴᱤᱯᱷᱤᱠᱮᱥᱚᱱ ᱫᱚ ᱵᱟᱝ ᱡᱟᱹᱨᱤ ᱟᱠᱟᱱᱟ᱾ ᱛᱮᱞᱟ ᱵᱚᱱ ᱤᱫᱤᱭᱟ᱾ ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ ᱪᱮᱫ ᱮ ᱢᱮᱱᱮᱜᱼᱟ ᱟᱱᱚᱱᱫ ᱜᱚᱢᱠᱮ, ᱟᱱᱚᱱᱫ ᱜᱚᱢᱠᱮ᱾ ᱥᱚᱨᱠᱟᱨ ᱵᱚᱫᱱᱟᱢ ᱦᱚᱪᱚᱭ ᱞᱟᱹᱜᱤᱫ ᱩᱱᱠᱩ ᱵᱟᱠᱚ ᱪᱤᱠᱟᱹᱭᱟ, ᱪᱩᱸᱠᱤ ᱥᱤᱵᱤᱟᱭ ᱟᱹᱞᱤᱧ ᱞᱤᱧ ᱢᱮᱛᱟ ᱵᱤᱱ ᱠᱟᱱᱟ, ᱱᱳᱴᱤᱯᱷᱤᱠᱮᱥᱚᱱ ᱟᱹᱵᱤᱱ ᱩᱫᱩᱜ ᱵᱤᱱ, ᱟᱹᱞᱤᱧ ᱢᱮᱢᱮᱱ ᱞᱤᱧ ᱵᱟᱹᱜᱤᱭᱟ, ᱱᱚᱰᱮ ᱯᱚᱞᱤᱴᱤᱠᱟᱞ ᱨᱚᱲ ᱞᱤᱧ ᱵᱟᱹᱜᱤᱭᱟ᱾ ᱱᱤᱛ ᱫᱷᱟᱹᱵᱤᱡ ᱵᱟᱝ ᱯᱮ ᱚᱱᱩᱥᱚᱝᱥᱟ ᱟᱠᱟᱫ ᱛᱮ, ᱚᱱᱟᱛᱮ ᱱᱤᱛ ᱫᱷᱟᱹᱵᱤᱡ ᱚᱸᱰᱮ ᱵᱷᱚᱜᱽᱱᱟᱰᱤ ᱠᱷᱚᱱ ᱱᱤᱛᱚᱝ ᱵᱟᱨᱟᱵᱟᱨ ᱠᱟᱛᱷᱟ ᱱᱚᱣᱟ ᱨᱟᱠᱟᱵ ᱠᱟᱱᱟ, ᱢᱚᱱᱰᱚᱞ ᱡᱮ ᱢᱚᱦᱮᱥᱣᱚᱨ ᱢᱩᱨᱢᱩᱣᱟᱜ ᱪᱮᱫᱟᱜ ᱢᱟᱨᱰᱟᱨ ᱠᱮᱥ ᱨᱮ ᱥᱤᱵᱤᱟᱭ ᱚᱱᱩᱥᱚᱝᱥᱟ ᱵᱟᱝ ᱦᱩᱭ ᱟᱠᱟᱱᱟ? ᱥᱤᱵᱤᱟᱭ ᱚᱱᱩᱥᱚᱝᱥᱟ ᱦᱩᱭ ᱠᱟᱱᱟ, ᱡᱟᱸᱪ ᱵᱟᱝ ᱦᱩᱭᱩᱜ ᱠᱟᱱᱟ᱾ ᱛᱚ ᱟᱹᱞᱤᱧ ᱞᱤᱧ ᱢᱮᱛᱟ ᱵᱤᱱᱟ, ᱱᱳᱴᱤᱯᱷᱤᱠᱮᱥᱚᱱ ᱩᱫᱩᱜ ᱵᱤᱱ, ᱟᱨᱚ ᱱᱟᱦᱟᱜ ᱵᱚᱱ ᱫᱩᱲᱩᱵ ᱜᱮᱭᱟ᱾ ᱟᱪᱪᱷᱟ, ᱴᱷᱤᱠ ᱜᱮᱭᱟ᱾ ᱱᱚᱣᱟ ᱨᱮ ᱛᱤᱦᱤᱧ ᱡᱚᱠᱷᱚᱱ ᱟᱨ ᱢᱤᱫ ᱫᱷᱟᱣ ᱱᱚᱣᱟ ᱵᱟᱵᱚᱛ ᱛᱮ ᱜᱟᱞᱚᱪ ᱦᱩᱭᱩᱜᱼᱟ ᱱᱟᱦᱟᱜ, ᱱᱚᱣᱟ ᱤᱫᱤ ᱠᱟᱛᱮ ᱦᱚᱸ ᱢᱤᱫ ᱫᱤᱱ ᱦᱤᱞᱳᱜ ᱜᱟᱞᱚᱪ ᱦᱩᱭᱩᱜ ᱜᱮᱭᱟ᱾ ᱤᱱᱟᱹ ᱦᱤᱞᱳᱜ ᱟᱱᱚᱱᱫ ᱴᱩᱰᱩ ᱜᱚᱢᱠᱮ, ᱟᱢ ᱤᱱᱟᱹ ᱦᱤᱞᱳᱜ ᱚᱱᱟ ᱱᱳᱴᱤᱯᱷᱤᱠᱮᱥᱚᱱ ᱩᱫᱩᱜᱟᱢ ᱮᱠᱟᱞ ᱜᱮ᱾ ᱮᱠᱫᱚᱢ, ᱮᱠᱫᱚᱢ᱾ ᱮᱠᱟᱞ, ᱴᱷᱤᱠ᱾ ᱢᱟ, ᱱᱚᱣᱟ ᱤᱫᱤ ᱠᱟᱛᱮ ᱫᱚ ᱱᱤᱛᱚᱜ ᱠᱟᱹᱡ ᱛᱟᱞᱟᱝ ᱱᱚᱣᱟ ᱴᱷᱟᱶ ᱨᱮ ᱱᱚᱣᱟ ᱛᱤᱨᱞᱟᱹ ᱡᱟᱦᱟᱸᱭ ᱠᱤ ᱨᱩᱯᱟ ᱛᱤᱨᱠᱤ ᱵᱟᱵᱚᱛ ᱛᱮ ᱡᱟᱹᱥᱛᱤ ᱠᱟᱛᱮ ᱮ ᱵᱟᱲᱟᱭᱟ, ᱡᱟᱦᱟᱸᱭ ᱜᱚᱜᱚ ᱦᱚᱲ ᱱᱤᱛᱚᱜ ᱟᱵᱚ ᱥᱟᱞᱟᱜ ᱢᱮᱱᱟᱭᱟ, ᱢᱮᱰᱟᱢ, ᱨᱚᱡᱽᱱᱤ ᱢᱮᱰᱟᱢ ᱴᱷᱮᱱ ᱠᱟᱹᱡ ᱛᱟᱞᱟᱝ ᱪᱟᱞᱟᱣ ᱧᱚᱜᱚᱜᱼᱟ, ᱱᱚᱣᱟ ᱠᱩᱠᱞᱤ ᱠᱟᱹᱡ ᱛᱟᱞᱟᱝ ᱫᱚᱦᱚ ᱧᱚᱜᱟ᱾ ᱩᱱᱤ ᱟᱹᱰᱤ ᱥᱩᱨ ᱠᱷᱚᱱᱮ ᱧᱮᱞ ᱟᱠᱟᱫᱼᱟ ᱪᱮᱫ ᱜᱷᱚᱴᱚᱱ ᱠᱚ ᱦᱩᱭ ᱠᱟᱱᱟ, ᱪᱮᱫ ᱞᱮᱠᱟ ᱵᱟᱝ ᱦᱩᱭ ᱠᱟᱱᱟ, ᱚᱱᱟ ᱪᱮᱛᱟᱱ ᱨᱮ ᱟᱠᱚ ᱚᱲᱟᱜ ᱦᱚᱲ ᱪᱮᱛᱟᱱ ᱨᱮ ᱪᱮᱫ ᱞᱮᱠᱟᱱᱟᱜ ᱱᱤᱛᱚᱜ ᱚᱠᱛᱚ, ᱱᱤᱛᱚᱜ ᱵᱟᱹᱲᱤᱡ ᱚᱠᱛᱚ ᱛᱚᱸᱜᱮ ᱢᱮᱱᱟᱜᱼᱟ, ᱚᱱᱟ ᱤᱫᱤ ᱠᱟᱛᱮ ᱟᱡ ᱮ ᱞᱟᱹᱭᱮᱫ ᱛᱟᱦᱮᱱ᱾ ᱠᱟᱹᱡ ᱛᱟᱞᱟᱝ ᱨᱚᱡᱽᱱᱤ ᱢᱮᱰᱟᱢ ᱴᱷᱮᱱ ᱠᱩᱠᱞᱤᱧ ᱫᱚᱦᱚᱭᱟ᱾ ᱨᱚᱡᱽᱱᱤ ᱢᱮᱰᱟᱢ, ᱢᱤᱫ ᱜᱷᱟᱹᱲᱤᱡ ᱞᱟᱦᱟ ᱜᱮᱢ ᱢᱮᱱᱮᱫ ᱛᱟᱦᱮᱱ ᱡᱟᱦᱟᱸ ᱞᱮᱠᱟ ᱟᱠᱚᱨᱮᱱ ᱚᱲᱟᱜ ᱦᱚᱲ ᱠᱚ ᱪᱮᱛᱟᱱ ᱨᱮᱦᱚᱸ ᱠᱟᱹᱡ ᱛᱟᱞᱟᱝ ᱯᱨᱮᱥᱟᱨ ᱢᱮᱱᱟᱜᱼᱟ ᱟᱹᱰᱤᱜᱟᱱ᱾ ᱦᱮᱸ, ᱡᱮᱭᱥᱮ ᱱᱚᱣᱟ ᱱᱤᱛᱚᱜ ᱡᱷᱟᱲᱠᱷᱚᱸᱰ ᱨᱮ ᱱᱚᱣᱟ ᱡᱮ ᱦᱩᱭᱱᱟ ᱨᱩᱯᱟ ᱛᱤᱨᱠᱤ ᱣᱟᱞᱟ ᱢᱮᱴᱟᱨ ᱨᱮ, ᱡᱤᱥ ᱛᱚᱨᱦ ᱥᱮ ᱥᱚᱨᱠᱟᱨ ᱵᱚᱞᱮ ᱟᱡ ᱟᱭᱟᱜ ᱵᱷᱩᱢᱤᱠᱟᱭ ᱩᱫᱩᱜ ᱠᱮᱫᱟ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱵᱚᱞᱮ ᱥᱚᱨᱠᱟᱨ ᱱᱚᱝᱠᱟᱭ ᱵᱮᱣᱦᱟᱨ ᱠᱮᱫᱟᱭ ᱩᱱᱟᱹᱜ ᱦᱟᱭ ᱯᱨᱚᱯᱷᱟᱭᱤᱞ ᱠᱮᱥ, ᱟᱨ ᱥᱟᱱᱟᱢ ᱠᱚ ᱥᱟᱢᱟᱝ ᱨᱮ ᱧᱮᱞᱚᱜ ᱠᱟᱱ ᱛᱟᱦᱮᱱᱟ, ᱧᱮᱞ ᱛᱚᱨᱟ ᱜᱮ ᱩᱱᱤ ᱟᱡ ᱜᱚᱜᱚ, ᱨᱩᱯᱟ ᱛᱤᱨᱠᱤ ᱟᱡ ᱜᱚᱜᱚ, ᱩᱱᱤᱭᱟᱜ ᱦᱚᱲᱢᱚᱭ ᱧᱮᱞ ᱛᱚᱨᱟ ᱜᱮ, ᱡᱟᱦᱟᱸ ᱦᱤᱞᱳᱜ ᱞᱟᱦᱟ ᱦᱤᱞᱳᱜ ᱮ ᱧᱮᱞ ᱠᱮᱫ, ᱩᱱ ᱦᱤᱞᱳᱜ ᱜᱮ ᱢᱮᱱ ᱠᱮᱫᱟ ᱵᱚᱞᱮ ᱱᱩᱭ ᱥᱟᱶ ᱫᱚ ᱵᱟᱹᱲᱤᱡ ᱦᱩᱭ ᱟᱠᱟᱱᱟ, ᱟᱡ ᱛᱮᱫᱚ ᱱᱩᱭ ᱫᱚ ᱪᱮᱫ ᱦᱚᱸ ᱵᱟᱭ ᱪᱤᱠᱟᱹ ᱠᱟᱫᱟ᱾ ᱟᱨ ᱛᱩᱨᱟᱹᱱᱛ ᱚᱞ ᱠᱟᱛᱮ ᱮᱥᱯᱤ ᱴᱷᱮᱱ ᱮᱢ ᱠᱮᱫᱟ ᱵᱚᱞᱮ ᱱᱩᱠᱩ ᱱᱩᱠᱩ ᱦᱚᱲ ᱨᱮ ᱤᱧ ᱢᱮᱱᱟᱜ ᱛᱤᱧᱟᱹ, ᱥᱟᱠ ᱢᱮᱱᱟᱜ ᱛᱤᱧᱟᱹ, ᱱᱩᱠᱩ ᱵᱚᱞᱮ ᱡᱟᱸᱪ ᱠᱚᱯᱮ, ᱱᱩᱠᱩ ᱠᱚ ᱵᱟᱹᱲᱤᱡ ᱟᱠᱟᱫᱮᱭᱟ ᱤᱧ ᱨᱮᱱ ᱠᱩᱲᱤ ᱜᱤᱫᱽᱨᱟᱹ᱾ ᱛᱚ ᱚᱱᱟ ᱟᱫᱷᱟᱨ ᱛᱮ ᱥᱚᱨᱠᱟᱨ ᱧᱮᱞ ᱢᱮ ᱫᱚᱥᱟᱨ ᱦᱤᱞᱳᱜ ᱜᱮ ᱯᱩᱞᱤᱥ ᱮ ᱵᱚᱭᱟᱱ ᱮ ᱮᱢ ᱠᱮᱫᱟ ᱵᱚᱞᱮ ᱵᱟᱝ, ᱱᱚᱣᱟ ᱫᱚ ᱟᱛᱢᱚᱦᱚᱛᱭᱟ ᱠᱟᱱ ᱜᱮᱭᱟ᱾ ᱡᱚᱵᱠᱤ ᱩᱱᱤ ᱟᱡ ᱜᱚᱜᱚ ᱵᱚᱞᱮ ᱨᱟᱜ ᱨᱟᱜ ᱛᱮ ᱟᱹᱲᱤᱥ ᱟᱹᱲᱤᱥ ᱛᱮ ᱨᱚᱲ ᱫᱟᱭ, ᱢᱮᱱᱫᱟᱭ ᱵᱚᱞᱮ ᱵᱟᱝ, ᱱᱩᱭ ᱫᱚ ᱱᱚᱝᱠᱟ ᱠᱚ ᱵᱟᱹᱲᱤᱡ ᱟᱠᱟᱫᱮᱭᱟ᱾ ᱤᱥᱠᱮ ᱵᱟᱫ ᱯᱮ ᱫᱤᱱ ᱵᱟᱫ ᱜᱮ ᱛᱩᱨᱟᱹᱛ ᱟᱨᱦᱚᱸ ᱠᱚ ᱨᱤᱯᱳᱨᱴ ᱜᱚᱫ ᱠᱮᱫᱟ ᱵᱚᱞᱮ ᱵᱟᱝ, ᱯᱷᱟᱭᱱᱟᱞ ᱠᱮᱫᱟᱭ, ᱟᱛᱢᱚᱦᱚᱛᱭᱟ ᱠᱟᱫᱟᱭ᱾ ᱤᱥᱠᱮ ᱵᱟᱫ ᱟᱨᱦᱚᱸ ᱵᱟᱹᱲᱤᱡ ᱠᱟᱛᱷᱟ ᱫᱚ ᱱᱚᱣᱟ, ᱩᱱᱤᱭᱟᱜ ᱵᱷᱤᱛᱨᱤ ᱨᱮ ᱜᱟᱞᱢᱟᱨᱟᱣ, ᱢᱳᱵᱟᱭᱤᱞ ᱨᱮ ᱜᱟᱞᱢᱟᱨᱟᱣ ᱛᱟᱦᱮᱸ ᱠᱟᱱ ᱛᱟᱭᱟ, ᱚᱱᱟ ᱠᱚ ᱯᱩᱞᱤᱥ ᱮ ᱟᱣᱩᱴ ᱠᱮᱫᱟ᱾ ᱟᱣᱩᱴ ᱠᱮᱫᱟ ᱠᱚ, ᱜᱟᱞᱢᱟᱨᱟᱣ ᱠᱚ ᱟᱣᱩᱴ ᱠᱮᱫᱟ, ᱪᱮᱴ ᱠᱚ ᱟᱣᱩᱴ ᱠᱮᱫᱟ᱾ ᱛᱚ ᱱᱚᱣᱟ ᱥᱚᱪᱟᱣ ᱢᱮ ᱵᱚᱞᱮ ᱛᱤᱱᱟᱹᱜ ᱢᱟᱨᱟᱝ ᱚᱱᱟ ᱯᱷᱤᱞᱢ ᱨᱮᱱ ᱜᱩᱱᱰᱟ ᱡᱮᱞᱮᱠᱟ ᱜᱩᱱᱰᱟ ᱨᱳᱞ ᱨᱮ ᱚᱱᱟ ᱥᱚᱨᱠᱟᱨ ᱵᱟᱠᱚ ᱛᱟᱦᱮᱱᱟ ᱵᱟᱝ, ᱮᱠᱫᱚᱢ ᱥᱮᱢ ᱚᱱᱠᱟ ᱜᱮ ᱨᱳᱞ ᱠᱮᱫᱟ ᱥᱚᱨᱠᱟᱨ ᱫᱚ᱾ ᱢᱤᱫᱴᱟᱝ ᱠᱩᱲᱤ ᱜᱤᱫᱽᱨᱟᱹᱣᱟᱜ ᱡᱟᱦᱟᱸᱭ ᱵᱟᱹᱲᱤᱡ ᱜᱤᱰᱤᱭᱮᱱᱟ, ᱩᱱᱤᱭᱟᱜ ᱟᱢ ᱫᱚ ᱪᱮᱴ ᱮᱢ ᱟᱣᱩᱴ ᱮᱫ ᱠᱟᱱᱟ, ᱩᱱᱤᱭᱟᱜ ᱠᱚᱞ ᱨᱮᱠᱚᱨᱰ ᱮᱢ ᱟᱣᱩᱴ ᱮᱫ ᱠᱟᱱᱟ᱾ ᱦᱮᱸ, ᱛᱚ ᱥᱚᱪᱟᱣ ᱢᱮ ᱵᱚᱞᱮ ᱛᱤᱱᱟᱹᱜ ᱧᱩᱨᱦᱟᱹ ᱮᱠ ᱛᱚᱨᱟ ᱥᱮ ᱱᱚᱣᱟ ᱟᱹᱰᱤ ᱥᱟᱹᱨᱤᱜᱮ ᱵᱷᱟᱵᱽᱱᱟ ᱨᱮᱭᱟᱜ ᱠᱟᱛᱷᱟ ᱠᱟᱱᱟ᱾ ᱢᱚᱛᱞᱚᱵ ᱟᱹᱫᱤᱵᱟᱹᱥᱤ ᱥᱚᱨᱠᱟᱨ ᱢᱮᱱ ᱠᱟᱛᱮ ᱡᱮ ᱨᱟᱹᱥᱠᱟᱹ ᱠᱟᱛᱮ ᱵᱚᱱ ᱦᱮᱡ ᱞᱮᱱᱟ, ᱥᱟᱱᱟᱢ ᱦᱚᱲ ᱵᱚᱱ ᱟᱛᱟᱝ ᱫᱟᱨᱟᱢ ᱞᱮᱫᱮᱭᱟ ᱥᱮ ᱵᱷᱳᱴ ᱠᱟᱛᱮ ᱱᱩᱭ ᱵᱚᱱ ᱡᱤᱛᱟᱹᱣ ᱦᱚᱪᱚ ᱞᱮᱫᱮᱭᱟ ᱱᱩᱭ ᱥᱚᱨᱠᱟᱨ᱾ ᱟᱨ ᱢᱤᱫᱴᱟᱝ ᱥᱟᱫᱷᱟᱨᱚᱱ ᱠᱩᱲᱤ ᱦᱚᱸ ᱵᱟᱝ ᱮ ᱛᱟᱦᱮᱸ ᱠᱟᱱᱟ, ᱟᱢ ᱠᱩᱲᱤ ᱜᱤᱫᱽᱨᱟᱹ ᱦᱚᱸ ᱵᱟᱭ ᱛᱟᱦᱮᱸ ᱠᱟᱱᱟ, ᱢᱤᱫᱴᱟᱝ ᱯᱩᱞᱤᱥ ᱚᱯᱷᱤᱥᱟᱨ ᱮ ᱛᱟᱦᱮᱸ ᱠᱟᱱᱟ, ᱛᱮᱡᱽ ᱛᱟᱨᱟᱨ ᱠᱩᱲᱤ ᱜᱤᱫᱽᱨᱟᱹ᱾ ᱟᱢ ᱥᱚᱪ ᱢᱮ, ᱢᱤᱫᱴᱟᱝ ᱯᱩᱞᱤᱥ ᱚᱯᱷᱤᱥᱟᱨ ᱠᱩᱲᱤ ᱜᱤᱫᱽᱨᱟᱹ ᱥᱟᱶ ᱱᱚᱝᱠᱟ ᱥᱚᱨᱠᱟᱨ ᱮ ᱵᱮᱣᱦᱟᱨ ᱫᱟᱲᱮᱭᱟᱜᱼᱟ, ᱱᱩᱱᱟᱹᱜ ᱵᱟᱹᱲᱤᱡ᱾ ᱟᱨ ᱩᱱᱤ ᱵᱟᱹᱲᱤᱡᱮ ᱞᱟᱹᱜᱤᱫ ᱩᱱᱤᱭᱟᱜ ᱠᱚ ᱥᱟᱶ ᱡᱚᱲᱟᱣ ᱠᱮᱫ ᱛᱟᱭᱟ, ᱯᱷᱤᱨ ᱚᱱᱛᱮ ᱡᱚᱲᱟᱣ ᱠᱮᱫᱟ ᱵᱚᱞᱮ ᱱᱩᱭ ᱥᱟᱶ ᱱᱟ, ᱯᱷᱤᱨ ᱢᱟᱦᱚᱞ ᱚᱱᱠᱟᱭ ᱵᱮᱱᱟᱣ ᱠᱮᱫᱟ ᱥᱳᱥᱟᱞ ᱢᱤᱰᱤᱭᱟ ᱨᱮ ᱵᱚᱞᱮ ᱱᱩᱭ ᱫᱚ ᱜᱮᱨ ᱟᱹᱫᱤᱵᱟᱹᱥᱤ ᱥᱟᱶ ᱥᱚᱢᱵᱚᱱᱫᱷ ᱛᱟᱦᱮᱸ ᱠᱟᱱ ᱛᱟᱭᱟ᱾ ᱥᱚᱨᱠᱟᱨ ᱮ ᱵᱟᱰᱟᱭᱟ ᱵᱚᱞᱮ ᱜᱮᱨ ᱟᱹᱫᱤᱵᱟᱹᱥᱤ ᱥᱟᱶ ᱥᱚᱢᱵᱚᱱᱫᱷ ᱛᱟᱦᱮᱱ ᱠᱟᱱ ᱠᱷᱟᱡ ᱪᱮᱫ ᱞᱮᱠᱟ ᱟᱹᱫᱤᱵᱟᱹᱥᱤ ᱥᱚᱢᱟᱡᱽ ᱠᱚ ᱦᱤᱨᱠᱷᱟᱹᱜᱼᱟ, ᱚᱠᱟ ᱞᱮᱠᱟ ᱠᱚ ᱤᱫᱽᱨᱤᱜᱼᱟ᱾ ᱟᱨ ᱚᱱᱟ ᱤᱫᱽᱨᱤ ᱨᱮᱭᱟᱜ ᱚᱠᱟ ᱞᱮᱠᱟᱭ ᱵᱷᱟᱸᱡᱟᱣ ᱠᱮᱫᱟ, ᱚᱱᱟ ᱦᱚᱸᱵᱚᱱ ᱧᱮᱞ ᱛᱤᱭᱳᱜ ᱠᱮᱫᱟ ᱵᱚᱞᱮ ᱥᱳᱥᱟᱞ ᱢᱤᱰᱤᱭᱟ ᱨᱮ ᱚᱠᱟ ᱞᱮᱠᱟ ᱢᱤᱫ ᱵᱟᱨ ᱦᱚᱲᱮ ᱟᱲᱟᱜ ᱠᱮᱫ ᱠᱚᱣᱟ ᱟᱡᱨᱮᱱ, ᱟᱨ ᱛᱤᱱᱟᱹᱜ ᱵᱟᱹᱲᱤᱡ ᱵᱟᱹᱲᱤᱡ ᱮ ᱨᱚᱲ ᱦᱚᱪᱚ ᱠᱮᱫ ᱠᱚᱣᱟᱭ ᱩᱱᱤ ᱵᱟᱹᱲᱤᱡ ᱜᱤᱰᱤᱭᱟᱱ ᱠᱩᱲᱤ ᱜᱤᱫᱽᱨᱟᱹ ᱵᱟᱠᱷᱨᱟ ᱛᱮ᱾ ᱛᱚ ᱱᱚᱣᱟ ᱵᱚᱞᱮ ᱮᱠᱟᱞ, ᱱᱚᱜᱼᱚᱭ ᱱᱟ ᱠᱩᱠᱞᱤ ᱜᱮ ᱠᱟᱹᱡ ᱛᱟᱞᱟᱝ ᱤᱧ ᱤᱫᱤ ᱧᱚᱜᱟᱹᱧ᱾ ᱱᱤᱛᱚᱜ ᱟᱱᱚᱱᱫ ᱴᱩᱰᱩ ᱜᱚᱢᱠᱮ ᱥᱟᱞᱟᱜ ᱠᱟᱹᱡ ᱛᱟᱞᱟᱝ ᱱᱚᱣᱟ ᱠᱩᱠᱞᱤ ᱜᱮ, ᱱᱚᱣᱟ ᱠᱟᱹᱡ ᱛᱟᱞᱟᱝ ᱫᱚᱦᱚᱭᱟᱹᱧ᱾ ᱡᱟᱦᱟᱸ ᱞᱮᱠᱟ ᱨᱚᱡᱽᱱᱤ ᱢᱮᱰᱟᱢ ᱞᱟᱹᱭᱮᱜᱼᱟ, ᱟᱹᱰᱤ ᱢᱟᱨᱟᱝ ᱢᱤᱫᱴᱟᱝ ᱮᱠᱴᱤᱵᱷᱤᱥᱴ ᱠᱟᱱᱟᱭ, ᱟᱨ ᱩᱱᱤ ᱡᱟᱦᱟᱸ ᱞᱮᱠᱟ ᱦᱤᱥᱟᱹᱵ ᱛᱮ ᱱᱚᱣᱟ ᱠᱮᱥ ᱮ ᱧᱮᱞ ᱟᱠᱟᱫᱼᱟ, ᱚᱱᱟ ᱤᱫᱤ ᱠᱟᱛᱮ ᱟᱡᱟᱜ ᱢᱚᱱᱮ ᱨᱮᱦᱚᱸ ᱟᱹᱰᱤ ᱜᱟᱱ ᱠᱩᱠᱞᱤ ᱨᱟᱠᱟᱵ ᱠᱟᱱᱟ᱾ ᱟᱱᱚᱱᱫ ᱜᱚᱢᱠᱮ, ᱱᱚᱣᱟ ᱠᱩᱠᱞᱤ ᱠᱚ ᱪᱮᱫ ᱞᱮᱠᱟᱨᱮ ᱵᱟᱝ ᱨᱟᱠᱟᱵ ᱠᱚᱜᱼᱟ? ᱱᱤᱛᱚᱜ ᱢᱟ ᱱᱚᱝᱠᱟᱱ ᱠᱩᱠᱞᱤ ᱠᱚᱦᱚᱸ ᱨᱟᱠᱟᱵ ᱠᱟᱱᱟ, ᱟᱹᱰᱤ ᱞᱮᱠᱟᱱᱟᱜ ᱦᱚᱲ ᱠᱚᱠᱚ ᱢᱮᱱᱮᱜᱼᱟ, ᱩᱱᱤ ᱛᱤᱨᱞᱟᱹ ᱫᱚ ᱟᱹᱫᱤᱵᱟᱹᱥᱤ ᱦᱩᱭᱮᱱ ᱟᱨ ᱱᱚᱱ ᱟᱹᱫᱤᱵᱟᱹᱥᱤ ᱦᱩᱭᱮᱱ, ᱢᱤᱫᱴᱟᱝ ᱠᱩᱲᱤ ᱦᱚᱯᱚᱱ ᱫᱚ ᱠᱩᱲᱤ ᱦᱚᱯᱚᱱ ᱠᱟᱱ ᱜᱮᱭᱟ, ᱢᱤᱫᱴᱟᱝ ᱛᱤᱨᱞᱟᱹ ᱫᱚ ᱛᱤᱨᱞᱟᱹ ᱠᱟᱱ ᱜᱮᱭᱟ᱾ ᱛᱚ ᱩᱱᱠᱩ ᱪᱮᱛᱟᱱ ᱨᱮ ᱛᱤᱱ ᱡᱚᱠᱷᱚᱱ ᱱᱟᱦᱟᱪᱟᱨ ᱦᱩᱭᱩᱜ ᱠᱟᱱᱟ, ᱩᱱ ᱡᱚᱠᱷᱚᱱ ᱥᱚᱨᱠᱟᱨ ᱢᱤᱫ ᱞᱮᱠᱟᱛᱮ ᱩᱱᱟᱹᱜ ᱵᱟᱭ ᱢᱮᱫ ᱞᱩᱛᱩᱨᱟᱜ ᱠᱟᱱ ᱞᱮᱠᱟ ᱠᱚ ᱟᱹᱭᱠᱟᱹᱣᱮᱜᱼᱟ᱾ ᱱᱤᱛᱚᱜ ᱱᱚᱣᱟ ᱦᱚᱸ ᱟᱨᱮᱥᱴ ᱦᱩᱭ ᱠᱟᱱᱟ, ᱚᱱᱟ ᱠᱷᱟᱹᱛᱤᱨ ᱛᱮ ᱟᱭᱢᱟ ᱥᱟᱨᱦᱟᱣ, ᱚᱱᱟ ᱢᱟ ᱢᱮᱱᱟᱜ ᱜᱮᱭᱟ᱾ ᱢᱮᱱᱠᱷᱟᱱ ᱱᱤᱭᱟᱹ ᱵᱷᱳᱨ ᱛᱮ ᱡᱟᱦᱟᱸ ᱱᱤᱭᱟᱹ ᱞᱟᱦᱟ ᱦᱩᱭ ᱞᱮᱱ ᱛᱟᱦᱮᱸᱫ, ᱚᱱᱟ ᱜᱷᱚᱴᱚᱱ ᱤᱫᱤ ᱠᱟᱛᱮᱫ ᱦᱚᱸ ᱡᱟᱦᱟᱸ ᱞᱮᱠᱟ ᱨᱚᱡᱽᱱᱤ ᱢᱮᱰᱟᱢᱮ ᱢᱮᱱᱮᱫ ᱛᱟᱦᱮᱸᱫ, ᱱᱚᱝᱠᱟ ᱦᱩᱭᱩᱜ ᱠᱟᱱᱟ ᱫᱚ ᱵᱟᱝᱟ, ᱩᱱᱟᱹᱜ ᱠᱤᱪᱷᱩ ᱦᱩᱭᱮᱱ ᱛᱟᱭᱚᱢ ᱦᱚᱸ ᱚᱱᱟ ᱪᱮᱛᱟᱱ ᱨᱮ ᱤᱱᱵᱷᱮᱥᱴᱤᱜᱮᱥᱚᱱ ᱡᱟᱦᱟᱸ ᱛᱟᱦᱮᱸ ᱠᱟᱱᱟ, ᱴᱷᱟᱹᱣᱠᱟᱹ ᱥᱟᱺᱦᱤᱡ ᱛᱮ ᱵᱟᱝ ᱦᱩᱭ ᱞᱮᱱ ᱛᱟᱦᱮᱸᱫ᱾ ᱥᱤᱵᱤᱟᱭ ᱤᱱᱵᱷᱮᱥᱴᱤᱜᱮᱥᱚᱱ ᱨᱮᱱᱟᱜ ᱠᱷᱚᱡᱽ ᱠᱟᱱ ᱛᱟᱦᱮᱸᱱ ᱠᱚ, ᱚᱱᱟ ᱵᱟᱝ ᱠᱚ ᱧᱟᱢ ᱟᱠᱟᱫ ᱛᱟᱦᱮᱸᱱ᱾ ᱱᱚᱣᱟ ᱨᱮᱭᱟᱜ ᱥᱟᱯᱷᱟ ᱫᱚ ᱱᱚᱣᱟ ᱠᱟᱱᱟ, ᱡᱮᱭᱥᱮ ᱨᱩᱯᱟ ᱛᱤᱨᱠᱤ ᱢᱟᱢᱞᱟ ᱡᱟᱦᱟᱸᱴᱟᱜ ᱵᱚᱱ ᱢᱮᱱᱮᱫ ᱠᱟᱱᱟ, ᱡᱟᱦᱟᱸ ᱨᱚᱡᱽᱱᱤ ᱢᱮᱰᱟᱢ ᱮ ᱢᱮᱱ ᱠᱮᱜᱼᱟ ᱡᱮ ᱵᱚᱞᱮ ᱥᱚᱨᱠᱟᱨ ᱟᱡ ᱵᱟᱭ ᱩᱫᱩᱜ ᱞᱮᱫᱟ᱾ ᱟᱨᱮ, ᱥᱚᱨᱠᱟᱨ ᱫᱚ ᱯᱩᱞᱤᱥ ᱛᱷᱨᱳ ᱛᱮ ᱛᱤᱱᱟᱹᱜ ᱤᱱᱠᱩᱣᱟᱨᱤ ᱠᱮᱫᱟᱭ, ᱟᱨ ᱤᱱᱠᱩᱣᱟᱨᱤ ᱠᱟᱛᱮ ᱩᱱᱤᱭᱟᱜ ᱡᱟᱦᱟᱸ ᱥᱟᱹᱵᱩᱛ ᱠᱚ ᱧᱟᱢ ᱠᱮᱫᱟ, ᱪᱮᱫ ᱠᱷᱟᱹᱛᱤᱨ ᱛᱮ ᱪᱮᱫ ᱞᱮᱠᱟ ᱪᱤᱠᱟᱹ ᱞᱮᱱᱟ, ᱚᱱᱟᱨᱮ ᱥᱟᱱᱟᱢᱟᱜ ᱵᱚᱱ ᱧᱮᱞ ᱞᱮᱫᱟ᱾ ᱩᱱ ᱥᱚᱢᱚᱭ ᱵᱚᱱ ᱡᱚᱛᱚ ᱦᱚᱲ ᱵᱚᱱ ᱵᱟᱲᱟᱭᱟ ᱡᱮ ᱩᱱᱤ ᱫᱚ ᱮᱴᱟᱜ ᱦᱚᱲ ᱥᱚᱸᱜᱮ ᱥᱚᱢᱵᱚᱱᱫᱷ ᱛᱟᱦᱮᱸ ᱠᱟᱱ ᱛᱟᱭᱟ, ᱟᱨ ᱩᱱᱤ ᱢᱤᱫᱴᱮᱱ ᱡᱟᱭᱜᱟ ᱠᱤᱨᱤᱧ ᱞᱟᱹᱜᱤᱫ ᱵᱚᱞᱮ ᱩᱱᱤ ᱯᱨᱮᱥᱟᱨ ᱮ ᱮᱢᱟᱭ ᱠᱟᱱ ᱛᱟᱦᱮᱱᱟ᱾ ᱱᱚᱣᱟ ᱠᱚᱦᱚᱸ ᱚᱱᱟ ᱢᱟᱱᱮ ᱩᱱᱤᱭᱟᱜ ᱟᱹᱠᱤᱱ ᱠᱤᱱ ᱨᱚᱯᱚᱲ ᱠᱟᱱᱟ ᱡᱟᱦᱟᱸ ᱤᱭᱟᱹ ᱴᱮᱞᱤᱯᱷᱳᱱ ᱨᱮ, ᱱᱚᱣᱟ ᱠᱚᱦᱚᱸ ᱥᱟᱱᱟᱢ ᱠᱚ ᱤᱭᱟᱹ ᱞᱮᱜᱼᱟ, ᱩᱫᱩᱜ ᱞᱮᱜᱼᱟ᱾ ᱟᱫᱚ ᱱᱚᱝᱠᱟ ᱫᱚ ᱵᱟᱝ ᱠᱟᱱᱟ ᱡᱮ ᱵᱚᱞᱮ ᱥᱚᱨᱠᱟᱨ ᱵᱟᱭ ᱪᱤᱠᱟᱭᱮᱫ ᱠᱟᱱᱟ᱾ ᱟᱨ ᱠᱷᱟᱥ ᱠᱟᱛᱮ ᱟᱵᱚ ᱟᱹᱫᱤᱵᱟᱹᱥᱤ ᱛᱤᱨᱞᱟᱹ ᱦᱚᱯᱚᱱ ᱨᱮᱜᱮ ᱱᱚᱝᱠᱟ ᱡᱟᱹᱥᱛᱤ ᱜᱷᱚᱴᱱᱟ ᱜᱷᱟᱴᱟᱜ ᱠᱟᱱᱟ᱾ ᱟᱨ ᱜᱷᱚᱴᱱᱟ ᱜᱷᱟᱴᱟᱣ ᱠᱚ ᱫᱚ ᱟᱵᱚ ᱟᱹᱫᱤᱵᱟᱹᱥᱤ ᱫᱚᱠᱚ ᱵᱟᱝ ᱠᱟᱱᱟ᱾ ᱛᱤᱱᱟᱹᱜ ᱜᱷᱚᱴᱱᱟ ᱡᱟᱹᱥᱛᱤ ᱜᱷᱟᱴᱟᱜ ᱠᱟᱱᱟ, ᱱᱚᱣᱟ ᱨᱮ ᱥᱟᱱᱟᱢ ᱠᱷᱚᱱ ᱡᱟᱹᱥᱛᱤ ᱫᱚ ᱟᱵᱚ ᱟᱹᱫᱤᱵᱟᱹᱥᱤ ᱛᱤᱨᱞᱟᱹ ᱦᱚᱯᱚᱱ ᱨᱮ ᱮᱴᱟᱜ ᱡᱟᱹᱛ ᱨᱮᱱ ᱦᱚᱲ ᱜᱮᱠᱚ ᱜᱷᱟᱴᱟᱣᱮᱫ ᱠᱟᱱᱟ᱾ ᱟᱨ ᱱᱚᱣᱟ ᱨᱮ ᱵᱚᱞᱮ ᱪᱮᱫ ᱤᱧ ᱢᱮᱱᱟ? ᱛᱟᱦᱩᱸ ᱥᱮᱱᱥᱤᱴᱤᱵᱷ ᱠᱟᱛᱷᱟ ᱠᱟᱱᱟ, ᱥᱚᱨᱠᱟᱨ ᱩᱱᱟᱹᱜ ᱥᱮᱱᱥᱤᱵᱷᱞᱤ ᱚᱱᱟ ᱠᱟᱛᱷᱟ ᱤᱫᱤ ᱠᱟᱛᱮ ᱞᱚᱜᱚᱱ ᱥᱟᱺᱦᱤᱡ ᱛᱮ ᱯᱟᱹᱣᱲᱤ ᱞᱟᱦᱟ ᱞᱟᱹᱠᱛᱤᱜ ᱠᱟᱱᱟ, ᱡᱩᱫᱤ ᱚᱱᱠᱟᱱ ᱠᱟᱛᱷᱟ ᱠᱟᱱᱟ᱾ ᱛᱤᱦᱤᱧ ᱡᱟᱦᱟᱸ ᱮᱨᱮᱥᱴᱤᱝ ᱦᱩᱭ ᱠᱟᱱᱟ, ᱟᱨ ᱱᱤᱛᱚᱜ ᱡᱟᱦᱟᱸ ᱠᱟᱨᱣᱟᱭ ᱦᱩᱭᱩᱜᱼᱟ, ᱟᱨ ᱥᱟᱹᱦᱤ ᱠᱟᱱᱟ ᱥᱮ ᱵᱟᱝ ᱠᱟᱱᱟ, ᱱᱚᱣᱟ ᱦᱚᱸ ᱱᱤᱛ ᱫᱚ ᱟᱵᱚ ᱫᱚ ᱵᱟᱢ ᱢᱮᱱ ᱫᱟᱲᱮᱭᱟᱜᱼᱟ᱾ ᱵᱟᱝ, ᱟᱨᱳᱯ ᱱᱚᱣᱟ ᱨᱮᱭᱟᱜ ᱤᱱᱵᱷᱮᱥᱴᱤᱜᱮᱥᱚᱱ ᱦᱩᱭᱩᱜᱼᱟ, ᱡᱟᱸᱪ ᱦᱩᱭᱩᱜᱼᱟ᱾ ᱴᱷᱤᱠ ᱜᱮᱭᱟ, ᱱᱩᱭ ᱨᱮ ᱟᱨᱳᱯ ᱞᱟᱜᱟᱣ ᱟᱠᱟᱫ ᱩᱱᱤ ᱠᱩᱲᱤ ᱜᱤᱫᱽᱨᱟᱹ, ᱦᱩᱭ ᱫᱟᱲᱮᱭᱟᱜᱼᱟ ᱥᱟᱹᱨᱤ ᱠᱟᱛᱷᱟ ᱠᱟᱱᱟ ᱥᱮ ᱵᱟᱝ ᱠᱟᱱᱟ᱾ ᱢᱮᱱᱠᱷᱟᱱ ᱟᱵᱚ ᱫᱚ ᱱᱤᱛ ᱫᱚ ᱪᱤᱠᱟᱹ ᱛᱮᱵᱚᱱ ᱢᱮᱱᱟ ᱡᱮ ᱵᱚᱞᱮ ᱩᱱᱤ ᱥᱩᱱᱤᱞ ᱛᱤᱣᱟᱨᱤ ᱜᱮ ᱱᱚᱝᱠᱟᱭ ᱪᱤᱠᱟᱹᱣ ᱟᱠᱟᱫ ᱢᱮᱱᱛᱮ? ᱦᱩᱭ ᱫᱟᱲᱮᱭᱟᱜᱼᱟ ᱵᱟᱝ ᱦᱩᱭᱩᱜᱼᱟ᱾ ᱢᱮᱱᱠᱷᱟᱱ ᱱᱤᱛᱚᱜ ᱡᱟᱦᱟᱸ ᱠᱮᱥ ᱦᱩᱭ ᱠᱟᱱᱟ, ᱠᱮᱥ ᱟᱫᱷᱟᱨ ᱛᱮ ᱯᱩᱞᱤᱥ ᱠᱚ ᱥᱟᱵ ᱟᱠᱟᱫᱮᱭᱟ᱾ ᱵᱟᱫ ᱨᱮ ᱡᱩᱫᱤ ᱤᱧ ᱢᱮᱱᱟ ᱢᱤᱫ ᱠᱟᱛᱷᱟ, ᱡᱩᱫᱤ ᱩᱱᱤ ᱵᱟᱭ ᱡᱟᱦᱟᱱᱟᱜ ᱮ ᱪᱤᱠᱟ ᱠᱟᱜᱼᱟ, ᱮᱸᱰᱮᱠᱷᱟᱱ ᱩᱱᱤ ᱫᱚ ᱦᱟᱱᱛᱮ ᱱᱟᱛᱮ ᱫᱚ ᱵᱟᱭ ᱫᱟᱹᱲ ᱵᱟᱲᱟᱭᱟ᱾ ᱢᱮᱱᱟᱠᱚ ᱡᱟᱦᱟᱸᱭᱮ ᱠᱩᱢᱵᱽᱲᱩ ᱠᱟᱜᱼᱟ, ᱩᱱᱤ ᱜᱮ ᱵᱚᱛᱚᱨ ᱛᱮᱫᱚᱭ ᱫᱟᱹᱲᱟ, ᱟᱨ ᱡᱟᱦᱟᱸᱭ ᱵᱟᱭ ᱠᱩᱢᱵᱽᱲᱩ ᱠᱟᱜᱼᱟ, ᱩᱱᱤ ᱫᱚ ᱵᱟᱭ ᱫᱟᱹᱲᱟ᱾ ᱟᱨ ᱨᱚᱢᱮᱥ ᱜᱚᱢᱠᱮ᱾ ᱥᱟᱯᱷᱟ ᱥᱟᱯᱷᱟ ᱠᱟᱛᱷᱟ᱾ ᱨᱚᱢᱮᱥ ᱜᱚᱢᱠᱮ, ᱡᱟᱦᱟᱸᱭ ᱠᱩᱢᱵᱽᱲᱩ ᱠᱟᱜᱼᱟ, ᱩᱱᱤ ᱜᱮ ᱦᱟᱱᱛᱮ ᱱᱟᱛᱮ ᱫᱟᱹᱲᱟᱭ ᱟᱨ ᱩᱱᱠᱩ ᱵᱟᱠᱚ ᱛᱟᱦᱮᱱᱟ᱾ ᱚᱱᱟ ᱛᱮᱜᱮ ᱛᱚ, ᱠᱟᱹᱢᱤᱭᱟ, ᱚᱱᱠᱟ ᱜᱮ ᱟᱢ ᱡᱚᱢ ᱧᱟᱢᱟ᱾ ᱚᱱᱟ ᱛᱮᱜᱮ ᱛᱚ, ᱚᱱᱟ ᱛᱮᱜᱮ ᱛᱚ᱾ ᱮᱸᱰᱮᱠᱷᱟᱱ ᱟᱢ ᱵᱚᱛᱚᱨ ᱛᱟᱦᱮᱱ ᱛᱟᱢᱟ᱾ ᱟᱢ ᱡᱩᱫᱤ ᱮᱠᱫᱚᱢ, ᱮᱠᱫᱚᱢ, ᱮᱠᱫᱚᱢ᱾ ᱟᱹᱰᱤ ᱥᱟᱹᱨᱤ, ᱟᱹᱰᱤ ᱥᱟᱹᱨᱤ, ᱟᱹᱰᱤ ᱥᱟᱹᱨᱤ, ᱟᱹᱰᱤ ᱥᱟᱹᱨᱤ᱾ ᱟᱹᱰᱤ ᱥᱟᱹᱨᱤ᱾ ᱟᱹᱞᱤᱧᱟᱜ ᱢᱮᱱ, ᱚᱱᱟ ᱛᱮᱜᱮ ᱛᱚ ᱨᱩᱯᱟ, ᱱᱚᱣᱟ ᱡᱟᱦᱟᱸ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱮᱫᱟ, ᱚᱱᱟ ᱠᱟᱛᱷᱟ ᱜᱮᱞᱤᱧ ᱨᱤᱯᱤᱴ ᱮᱫᱟ᱾ ᱵᱟᱢ ᱠᱟᱹᱭ ᱠᱟᱜ ᱠᱷᱟᱱ ᱪᱮᱫ ᱵᱚᱛᱚᱨ? ᱟᱢ ᱯᱚᱝᱠᱚᱡᱽ ᱢᱤᱥᱨᱟ ᱡᱩᱫᱤ ᱵᱟᱭ ᱠᱟᱹᱭ ᱠᱟᱜ ᱠᱷᱟᱱ, ᱪᱮᱫ ᱵᱚᱛᱚᱨ ᱤᱱᱵᱷᱮᱥᱴᱤᱜᱮᱥᱚᱱ ᱨᱮ ᱥᱟᱢᱟᱝ ᱨᱮ ᱦᱤᱡᱩᱜ? FIR ᱦᱚᱸ ᱵᱟᱝ ᱯᱮ ᱫᱚᱨᱡᱽ ᱞᱮᱫᱟ, ᱡᱚᱵᱠᱤ ᱵᱟᱭ ᱱᱮᱢ᱾ ᱜᱚᱢᱠᱮ, ᱰᱟᱦᱩ ᱭᱟᱫᱚᱵ ᱵᱤᱱ ᱴᱷᱤᱠᱟᱹᱭ ᱠᱟᱱᱟ ᱛᱚ? ᱰᱟᱦᱩ ᱭᱟᱫᱚᱵ ᱟᱹᱰᱤ ᱪᱚᱨᱪᱤᱛ ᱧᱩᱛᱩᱢ ᱠᱟᱱᱟ ᱥᱟᱦᱮᱵᱽᱜᱚᱸᱡᱽ ᱨᱮ᱾ ᱰᱟᱦᱩ ᱭᱟᱫᱚᱵ ᱯᱚᱝᱠᱚᱡᱽ ᱢᱤᱥᱨᱟ ᱦᱟᱜ ᱪᱮᱫ ᱥᱚᱢᱵᱚᱱᱫᱷ ᱢᱮᱱᱟᱜᱼᱟ? ᱱᱚᱣᱟ ᱠᱚ ᱡᱮᱛᱮ ᱤᱱᱵᱷᱮᱥᱴᱤᱜᱮᱥᱚᱱ ᱢᱟᱢᱞᱟ ᱨᱮ ᱡᱮᱛᱮ ᱦᱮᱡ ᱞᱮᱱᱟ, ᱢᱮᱱᱠᱷᱟᱱ ᱟᱯᱮ ᱫᱚ ᱢᱤᱫ ᱯᱟᱦᱴᱟ ᱜᱮᱯᱮ ᱧᱮᱞ ᱠᱮᱫᱟ᱾ ᱰᱟᱦᱩ ᱭᱟᱫᱚᱵ, ᱚᱱᱟ ᱠᱨᱤᱢᱤᱱᱟᱞ ᱢᱟᱢᱞᱟ, ᱡᱟᱦᱟᱸ ᱠᱮᱥ ᱠᱚ ᱤᱱᱵᱷᱮᱥᱴᱤᱜᱮᱴ ᱮᱫ ᱛᱟᱦᱮᱸᱫ ᱨᱩᱯᱟ ᱛᱤᱨᱠᱤ, ᱚᱱᱟ ᱢᱟᱢᱞᱟ ᱢᱟ ᱧᱮᱞ ᱜᱮ ᱵᱟᱯᱮ ᱧᱮᱞ ᱞᱮᱫᱟ᱾ ᱡᱩᱫᱤ ᱯᱚᱝᱠᱚᱡᱽ ᱢᱤᱥᱨᱟ ᱵᱟᱭ ᱜᱩᱱᱟᱹᱜᱟᱨᱟ, ᱮᱱᱠᱷᱟᱱ ᱪᱮᱫ ᱨᱮᱱᱟᱜ ᱵᱚᱛᱚᱨ? ᱦᱮᱢᱚᱱᱛ ᱥᱚᱨᱮᱱ ᱜᱚᱢᱠᱮ ᱛᱟᱹᱠᱤᱱ ᱪᱮᱫᱟᱜ ᱩᱱᱤ ᱵᱟᱧᱪᱟᱣ ᱞᱟᱜᱟᱫ ᱯᱩᱨᱟᱹ ᱥᱚᱨᱠᱟᱨᱟᱜ ᱯᱩᱨᱟᱹ ᱪᱷᱟᱹᱵᱤ ᱠᱤᱱ ᱫᱷᱩᱢᱤᱞ ᱦᱚᱪᱚ ᱠᱮᱫᱟ? ᱢᱤᱫᱴᱤᱡ ᱟᱹᱫᱤᱵᱟᱹᱥᱤ ᱠᱩᱲᱤ ᱜᱤᱫᱽᱨᱟᱹ ᱫᱟᱣ ᱨᱮ ᱞᱟᱜᱟᱣ ᱠᱟᱛᱮ ᱛᱮᱦᱮᱧ ᱯᱚᱝᱠᱚᱡᱽ ᱢᱤᱥᱨᱟ ᱵᱤᱱ ᱵᱟᱧᱪᱟᱣᱮ ᱠᱟᱱᱟ᱾ ᱱᱚᱣᱟ ᱫᱚ CBI ᱧᱮᱞ ᱠᱟᱱᱟ, ᱤᱱᱠᱩᱣᱟᱨᱤ ᱠᱚ ᱵᱟᱝ ᱠᱩᱥᱤᱭᱟᱫᱟ᱾ ᱥᱚᱨᱠᱟᱨ ᱟᱯᱮᱭᱟᱜ ᱠᱟᱱᱟ, ᱢᱟᱹᱞᱤᱠ ᱟᱯᱮ ᱠᱟᱱᱟ ᱯᱮ, ᱮᱱᱠᱷᱟᱱ ᱯᱮ ᱵᱟᱧᱪᱟᱣ ᱠᱮᱫᱮᱭᱟ ᱩᱱᱤ ᱫᱚ᱾ CBI ᱡᱟᱸᱪ ᱢᱟ ᱮᱦᱚᱵᱚᱜ ᱠᱟᱱᱟ ᱦᱟᱸᱜ, CBI ᱡᱟᱸᱪ ᱨᱮ ᱱᱤᱛᱚᱜ ᱧᱮᱞᱚᱜᱼᱟ ᱱᱟᱜ, ᱴᱷᱤᱠᱟᱹᱜᱼᱟ ᱱᱟᱜ᱾ ᱮᱠᱫᱚᱢ᱾ ᱵᱟᱝ, ᱫᱩᱠ ᱨᱮᱱᱟᱜ ᱠᱟᱛᱷᱟ, ᱦᱮᱸ, ᱵᱟᱝᱟ, ᱱᱚᱣᱟ ᱦᱚᱸ ᱠᱟᱛᱷᱟ ᱠᱟᱱ ᱜᱮᱭᱟ᱾ ᱫᱩᱠ ᱨᱮᱱᱟᱜ ᱠᱟᱛᱷᱟ ᱱᱚᱣᱟ ᱠᱟᱱᱟ, ᱫᱩᱠ ᱨᱮᱱᱟᱜ ᱠᱟᱛᱷᱟ ᱠᱟᱱᱟ, ᱟᱯᱮ ᱯᱮ ᱵᱟᱧᱪᱟᱣᱮ ᱠᱟᱱ ᱛᱟᱦᱮᱸᱫ ᱛᱮᱯᱮ ᱩᱠᱩ ᱵᱟᱲᱟ ᱠᱮᱫᱮᱭᱟ᱾ ᱡᱚᱠᱷᱚᱱ ᱫᱮᱠᱷᱚ, ᱠᱟᱛᱷᱟ ᱫᱚ ᱵᱟᱝ ᱠᱟᱱᱟ᱾ ᱛᱚ ᱪᱮᱫᱟᱜ ᱚᱱᱟ FIR ᱵᱟᱝ ᱯᱮ ᱦᱟᱛᱟᱣ ᱞᱮᱫᱟ? ᱪᱮᱫᱟᱜ FIR ᱵᱟᱯᱮ ᱦᱟᱛᱟᱣ ᱞᱮᱫᱟ? ᱤᱧ ᱢᱮᱱᱫᱟ ᱡᱮ ᱵᱚᱞᱮ ᱥᱩᱱᱤᱞ ᱛᱤᱣᱟᱨᱤ ᱫᱳᱥᱤ ᱠᱟᱱᱟ ᱢᱮᱱᱛᱮ᱾ ᱪᱮᱫᱟᱜ ᱛᱚᱵᱮ FIR ᱵᱟᱝ ᱯᱮ ᱦᱟᱛᱟᱣ ᱞᱮᱫᱟ? ᱟᱨᱳᱯ ᱞᱟᱜᱟᱜᱼᱟ᱾ ᱟᱪᱪᱷᱟ, ᱢᱤᱫ ᱜᱷᱟᱹᱲᱤᱡ, ᱢᱤᱫ ᱜᱷᱟᱹᱲᱤᱡ, ᱢᱤᱫ ᱜᱷᱟᱹᱲᱤᱡ, ᱢᱤᱫ ᱜᱷᱟᱹᱲᱤᱡ, ᱢᱤᱫ ᱜᱷᱟᱹᱲᱤᱡ᱾ ᱨᱚᱢᱮᱥ ᱦᱟᱸᱥᱫᱟ ᱜᱚᱢᱠᱮ, ᱟᱱᱚᱱᱫ ᱴᱩᱰᱩ ᱜᱚᱢᱠᱮ, ᱢᱤᱫ ᱜᱷᱟᱹᱲᱤᱡ᱾ ᱟᱯᱮ ᱢᱤᱫ ᱜᱷᱟᱹᱲᱤᱡ᱾ ᱱᱩᱭᱟᱜ ᱟᱨᱳᱯ ᱫᱚ, ᱟᱹᱞᱤᱧ ᱯᱩᱨᱟᱹᱣ ᱦᱚᱪᱚ ᱞᱤᱧ ᱯᱮ᱾ ᱱᱩᱭᱟᱜ ᱟᱨᱳᱯ ᱫᱚ, ᱱᱩᱭᱟᱜ ᱟᱨᱳᱯ ᱛᱮ ᱥᱩᱱᱤᱞ ᱛᱤᱣᱟᱨᱤ ᱜᱨᱮᱯᱷᱛᱟᱨ ᱮᱱᱟᱭ, ᱴᱷᱤᱠᱟ? ᱴᱷᱤᱠᱟ? ᱟᱨᱳᱯ ᱠᱟᱛᱷᱟ ᱞᱟᱹᱭ ᱦᱩᱭᱩᱜ ᱠᱟᱱᱟ ᱱᱚᱰᱮ ᱚᱠᱚᱭ, ᱱᱚᱜᱼᱚᱭ ᱱᱟ ᱠᱟᱛᱷᱟ ᱨᱚᱢᱮᱥ ᱦᱟᱸᱥᱫᱟ ᱜᱚᱢᱠᱮ, ᱢᱤᱫᱴᱟᱝ ᱠᱟᱛᱷᱟ ᱦᱩᱭᱩᱜ ᱠᱟᱱᱟ ᱟᱨᱳᱯ᱾ ᱟᱱᱚᱱᱫ ᱴᱩᱰᱩ ᱜᱚᱢᱠᱮ ᱦᱚᱸ ᱟᱨᱳᱯ ᱜᱮ ᱢᱮᱱ ᱟᱠᱟᱫᱼᱟ, ᱟᱱᱚᱱᱫ ᱴᱩᱰᱩ ᱜᱚᱢᱠᱮ ᱦᱚᱸ ᱟᱨᱳᱯ ᱜᱮ ᱢᱮᱱ ᱟᱠᱟᱫᱼᱟᱭ, ᱱᱚᱝᱠᱟ ᱫᱚ ᱵᱟᱭ ᱢᱮᱱ ᱟᱠᱟᱫᱼᱟ᱾ ᱟᱨᱳᱯ ᱜᱮ ᱢᱮᱱ ᱥᱩᱱᱤᱞ ᱛᱤᱣᱟᱨᱤ ᱪᱮᱛᱟᱱ ᱨᱮ ᱟᱨᱳᱯ ᱪᱟᱞᱟᱣ ᱮᱱᱟ, ᱩᱱᱤᱭᱟᱜ FIR ᱦᱩᱭᱱᱟ᱾ ᱥᱩᱱᱤᱞ ᱛᱤᱣᱟᱨᱤ ᱪᱮᱛᱟᱱ ᱨᱮ ᱟᱨᱳᱯ ᱦᱩᱭᱱᱟ, FIR ᱦᱩᱭᱱᱟ᱾ ᱯᱚᱝᱠᱚᱡᱽ ᱢᱤᱥᱨᱟ ᱪᱮᱛᱟᱱ ᱨᱮ ᱟᱨᱳᱯ ᱦᱩᱭᱱᱟ, ᱢᱮᱱᱠᱷᱟᱱ FIR ᱵᱟᱝ ᱦᱩᱭ ᱞᱮᱱᱟ᱾ ᱯᱷᱚᱨᱚᱠ ᱵᱟᱵᱤᱱ ᱵᱩᱡᱷᱟᱹᱣ ᱮᱫᱟ? ᱱᱩᱭᱟᱜ ᱦᱚᱸ ᱨᱤᱴᱟᱨᱱ ᱤᱭᱟᱹ ᱛᱮ ᱠᱚᱢᱯᱞᱮᱱ ᱛᱟᱦᱮᱸ ᱠᱟᱱᱟ ᱯᱚᱝᱠᱚᱡᱽ ᱢᱤᱥᱨᱟ ᱪᱮᱛᱟᱱ ᱨᱮ, ᱪᱮᱫᱟᱜ FIR ᱵᱟᱝ ᱦᱩᱭ ᱞᱮᱱᱟ? ᱟᱨᱳᱯᱤᱛ ᱠᱚᱣᱟᱭ, ᱵᱟᱭ ᱛᱟᱦᱮᱸ ᱠᱚᱜ ᱠᱷᱟᱱ ᱪᱷᱩᱴᱟᱹᱣ ᱠᱚᱜᱼᱟ᱾ ᱥᱩᱱᱤᱞ ᱛᱤᱣᱟᱨᱤ ᱡᱚᱫᱤ ᱩᱱᱤ ᱫᱚ ᱟᱨᱳᱯᱤ ᱮᱱᱟᱭ, ᱟᱨᱮᱥᱴᱤᱝ ᱦᱩᱭᱱᱟ᱾ ᱟᱨᱦᱚᱸ ᱢᱤᱫ ᱞᱮᱠᱟᱛᱮ ᱯᱚᱝᱠᱚᱡᱽ ᱢᱤᱥᱨᱟ ᱡᱚᱫᱤ ᱟᱨᱳᱯᱤ ᱦᱚᱸ ᱵᱟᱭ ᱦᱩᱭ ᱞᱮᱱᱟ, FIR ᱦᱚᱸ ᱵᱟᱭ ᱦᱩᱭ ᱞᱮᱱᱟ᱾ ᱨᱮᱱᱟᱜ ᱛᱤᱱ ᱡᱚᱠᱷᱚᱱ ᱩᱱᱤ ᱪᱮᱛᱟᱱ ᱨᱮ ᱫᱷᱟᱨᱟ ᱩᱱᱤ ᱛᱟᱦᱮᱸ ᱠᱟᱱᱟ, ᱚᱱᱟ ᱦᱤᱥᱟᱹᱵ ᱛᱮ ᱟᱡ ᱠᱷᱚᱡᱽ ᱛᱚᱞᱟᱥ ᱦᱩᱭᱩᱜ ᱠᱟᱱ ᱛᱟᱦᱮᱸᱱ, ᱛᱚ ᱩᱱᱤ ᱩᱱ ᱡᱚᱠᱷᱚᱱ ᱛᱮ ᱩᱱᱟᱹᱜ ᱥᱟᱺᱜᱤᱧ ᱪᱟᱞᱟᱜ ᱨᱮᱱᱟᱜ ᱪᱮᱫ ᱞᱟᱹᱠᱛᱤ ᱛᱟᱦᱮᱸ ᱠᱟᱱ ᱛᱟᱦᱮᱸᱱ? ᱚᱠᱟᱛᱮ ᱪᱟᱞᱟᱣ? ᱟᱡ ᱢᱟ ᱚᱱᱟ ᱦᱤᱥᱟᱹᱵ ᱛᱮ ᱥᱟᱢᱱᱟ ᱨᱮᱱᱟᱜ ᱞᱟᱹᱠᱛᱤ ᱠᱟᱱᱟ, ᱚᱱᱟ ᱠᱩᱠᱞᱤ ᱦᱚᱸ ᱨᱟᱠᱟᱵ ᱠᱟᱱᱟ᱾ ᱵᱚᱭᱟᱱ ᱚᱱᱟ ᱫᱚᱨᱡᱽ ᱞᱮᱱ ᱛᱟᱦᱮᱸᱱ, ᱤᱱᱟᱹ ᱛᱟᱭᱚᱢ, ᱦᱮᱸ ᱥᱮ? ᱟᱨ ᱱᱤᱛᱚᱜ ᱱᱚᱣᱟ ᱡᱟᱦᱟᱸ ᱞᱮᱠᱟ ᱧᱮᱞᱚᱜ ᱠᱟᱱ ᱛᱟᱦᱮᱸᱱ, SC ST case ᱡᱟᱦᱟᱸ ᱞᱮᱠᱟ ᱠᱟᱱᱟ ᱥᱮ, ᱢᱤᱫ ᱞᱮᱠᱟᱛᱮ ᱩᱱ ᱡᱚᱠᱷᱚᱱ ᱫᱚ ᱡᱟᱦᱟᱸ ᱣᱟᱨᱮᱱᱴ ᱚᱰᱚᱠᱚᱜᱼᱟ, ᱩᱱ ᱡᱚᱠᱷᱚᱱ ᱫᱚ ᱵᱮᱞ ᱵᱟᱝ ᱧᱟᱢᱚᱜ, ᱤᱱᱟᱹ ᱨᱮᱦᱚᱸ ᱯᱷᱟᱥᱴ ᱟᱜᱽᱨᱤᱢ ᱵᱮᱞ ᱞᱟᱹᱜᱤᱫ, ᱞᱟᱦᱟᱨᱮ ᱢᱤᱫᱴᱟᱝ ᱵᱮᱞ ᱧᱟᱢ ᱞᱟᱹᱜᱤᱫ ᱛᱮ ᱫᱟᱹᱠᱷᱤᱞ ᱞᱮᱫ ᱛᱟᱦᱮᱱ ᱠᱟᱛᱷᱟ᱾ ᱢᱮᱱᱠᱷᱟᱱ ᱟᱱᱚᱱᱫ ᱴᱩᱰᱩ ᱜᱚᱢᱠᱮ, ᱱᱚᱰᱮ ᱦᱚᱸ ᱠᱩᱠᱞᱤ ᱢᱟ ᱨᱟᱠᱟᱵ ᱠᱟᱱ ᱜᱮᱭᱟ, ᱢᱤᱢᱤᱫᱴᱤᱡ ᱛᱟᱭᱚᱢ ᱢᱤᱢᱤᱫᱴᱤᱡ ᱵᱚᱱ ᱪᱟᱞᱟᱜ ᱠᱟᱱᱟ᱾ ᱱᱚᱣᱟ ᱤᱱᱟᱹ ᱵᱷᱤᱛᱤᱨ ᱨᱮᱦᱚᱸ ᱱᱚᱰᱮ ᱟᱢᱟᱜ ᱛᱮᱞᱟ, ᱢᱮᱱᱠᱷᱟᱱ ᱯᱚᱝᱠᱚᱡᱽ ᱢᱤᱥᱨᱟ ᱜᱚᱢᱠᱮ, ᱵᱟᱝᱟ, ᱢᱤᱫ ᱜᱷᱟᱹᱲᱤᱡ ᱤᱧ ᱟᱱᱚᱱᱫ ᱴᱩᱰᱩ ᱜᱚᱢᱠᱮ ᱴᱷᱮᱱ ᱛᱮᱞᱟᱧ ᱤᱫᱤ ᱞᱮᱜᱮ᱾ ᱟᱱᱚᱱᱫ ᱜᱚᱢᱠᱮ, ᱛᱚ ᱱᱚᱜᱼᱚᱭ ᱱᱟ ᱤᱫᱤ ᱠᱟᱛᱮ ᱡᱟᱦᱟᱸ ᱞᱮᱠᱟ ᱠᱩᱠᱞᱤ ᱨᱟᱠᱟᱵ ᱠᱟᱱᱟ, ᱡᱟᱦᱟᱸ ᱞᱮᱠᱟ ᱠᱩᱠᱞᱤ ᱨᱟᱠᱟᱵᱮ ᱨᱚᱢᱮᱥ ᱦᱟᱸᱥᱫᱟ ᱜᱚᱢᱠᱮ, ᱪᱮᱫᱟᱜ? ᱨᱚᱢᱮᱥ ᱦᱟᱸᱥᱫᱟ ᱜᱚᱢᱠᱮ ᱢᱮᱱ ᱠᱮᱜᱼᱟ ᱡᱮ ᱵᱚᱞᱮ ᱚᱱᱟᱨᱮ ᱡᱟᱦᱟᱸ ᱨᱩᱯᱟ ᱛᱤᱨᱠᱤ ᱢᱟᱢᱞᱟ ᱨᱮ, ᱚᱱᱟᱨᱮ ᱟᱞᱮ ᱦᱚᱸ ᱨᱳᱰ ᱨᱮᱞᱮ ᱦᱮᱡ ᱞᱮᱱᱟ᱾ ᱢᱮᱱᱠᱷᱟᱱ ᱥᱩᱱᱤᱞ ᱛᱤᱣᱟᱨᱤᱭᱟᱜ ᱢᱟᱢᱞᱟ ᱨᱮᱫᱚ ᱪᱮᱫᱟᱜ ᱨᱳᱰ ᱨᱮ ᱵᱟᱭ ᱦᱮᱡ ᱞᱮᱱᱟ? ᱟᱯᱮ ᱫᱚ ᱪᱮᱫᱟᱜ ᱨᱳᱰ ᱨᱮ? ᱟᱯᱮ ᱢᱟ ᱥᱚᱨᱠᱟᱨ ᱠᱟᱱᱟ ᱯᱮ, ᱟᱯᱮ ᱨᱳᱰ ᱨᱮ ᱦᱤᱡᱩᱜ ᱨᱮᱱᱟᱜ ᱞᱟᱹᱠᱛᱤ ᱜᱮ ᱵᱟᱝ ᱠᱟᱱᱟ᱾ ᱟᱯᱮ ᱫᱚ ᱟᱫᱮᱥ ᱡᱟᱹᱨᱤ ᱫᱚᱨᱠᱟᱨ᱾ ᱪᱮᱫᱟᱜ ᱨᱳᱰ ᱨᱮᱯᱮ ᱦᱤᱡᱩᱜ ᱠᱟᱱᱟ? ᱱᱚᱣᱟ ᱢᱟ ᱞᱟᱡᱟᱣ ᱯᱟᱲᱟ ᱠᱟᱛᱷᱟ ᱠᱟᱱᱟ᱾ ᱟᱯᱮ ᱥᱚᱨᱠᱟᱨ ᱨᱮᱦᱚᱸ ᱯᱮ ᱛᱟᱦᱮᱱᱟ, ᱨᱳᱰ ᱨᱮᱦᱚᱸ ᱯᱮ ᱟᱬᱜᱚᱱᱟ᱾ ᱱᱚᱣᱟ ᱫᱚ ᱪᱮᱫ ᱞᱮᱠᱟ? ᱢᱤᱫ ᱞᱮᱠᱟᱛᱮ ᱥᱟᱨᱮᱱᱰᱟᱨ ᱦᱚᱸᱭ ᱥᱟᱨᱮᱱᱰᱟᱨ ᱠᱚᱜᱼᱟ, ᱚᱱᱟ ᱦᱚᱸ ᱢᱤᱫᱴᱟᱝ ᱠᱩᱠᱞᱤ ᱨᱟᱠᱟᱵ ᱠᱟᱱᱟ᱾ ᱫᱚᱥᱟᱨ ᱠᱟᱛᱷᱟ ᱦᱚᱸ ᱦᱩᱭᱩᱜ ᱠᱟᱱᱟ, ᱵᱤᱨᱳᱫᱷᱤ ᱫᱚᱞ ᱦᱤᱥᱟᱹᱵ ᱛᱮ ᱡᱟᱦᱟᱸ ᱥᱚᱨᱠᱟᱨ ᱵᱟᱭ ᱠᱟᱹᱢᱤᱭᱮᱫ ᱠᱷᱟᱱ ᱫᱚ ᱚᱱᱟ ᱤᱫᱤ ᱠᱟᱛᱮ ᱯᱨᱚᱴᱮᱥᱴ ᱦᱚᱸᱠᱚ ᱫᱟᱲᱮᱭᱟᱜᱼᱟ, ᱢᱮᱱᱠᱷᱟᱱ ᱟᱹᱫᱤᱵᱟᱹᱥᱤ ᱠᱚ ᱱᱤᱡᱮ ᱢᱚᱨᱪᱟ ᱠᱚ ᱥᱟᱢᱵᱲᱟᱣ ᱟᱠᱟᱫᱼᱟ ᱟᱨ ᱟᱹᱫᱤᱵᱟᱹᱥᱤ ᱠᱚ ᱱᱤᱡᱮ ᱦᱮᱡ ᱠᱟᱛᱮ ᱟᱠᱚ ᱯᱟᱦᱴᱟ ᱥᱮᱱ ᱠᱷᱚᱱ ᱠᱚ ᱦᱩᱞᱥᱟᱹᱭ ᱟᱠᱟᱫᱼᱟ ᱠᱚ᱾ ᱱᱚᱝᱠᱟ ᱜᱮ ᱪᱮᱫᱟᱜ ᱧᱮᱞᱚᱜ ᱠᱟᱱᱟ? ᱩᱱ ᱡᱚᱠᱷᱚᱱ ᱫᱚ ᱵᱤᱨᱳᱫᱷᱤ ᱫᱚᱞ ᱦᱚᱸ ᱥᱟᱶᱛᱮ ᱵᱟᱹᱱᱩᱜ ᱮᱭᱟ, ᱟᱨ ᱱᱚᱛᱮ ᱨᱮ ᱡᱟᱦᱟᱸᱭ ᱢᱮᱱᱟᱭᱟ ᱱᱤᱛᱚᱜ ᱨᱩᱞᱤᱝ ᱯᱟᱨᱴᱤ, ᱩᱱᱤ ᱦᱚᱸ ᱥᱟᱶᱛᱮ ᱵᱟᱹᱱᱩᱜ ᱮᱭᱟ᱾ ᱢᱤᱫ ᱞᱮᱠᱟ ᱧᱮᱞᱚᱜ ᱠᱟᱱᱟ ᱫᱚ ᱵᱟᱝ, ᱮᱠᱞᱟ ᱜᱮ ᱟᱲᱟᱜ ᱜᱤᱰᱤ ᱟᱠᱟᱫ ᱠᱚᱣᱟ ᱱᱤᱡᱚᱨ ᱯᱚᱱᱚᱛ ᱨᱤᱱ ᱡᱚᱱᱛᱟ ᱡᱟᱦᱟᱸ ᱛᱤᱱᱟᱹᱜ ᱢᱮᱱᱟᱜ ᱠᱚᱣᱟ᱾ ᱱᱚᱝᱠᱟ ᱫᱚ ᱪᱮᱫᱟᱜ? ᱵᱟᱱᱟ ᱦᱚᱲ ᱞᱟᱹᱜᱤᱫ ᱛᱮ ᱱᱚᱣᱟ ᱠᱩᱠᱞᱤ ᱠᱟᱱᱟ, ᱢᱮᱱᱠᱷᱟᱱ ᱡᱷᱚᱛᱚ ᱠᱷᱚᱱ ᱢᱟᱨᱟᱝ ᱱᱚᱣᱟ ᱠᱩᱠᱞᱤ ᱨᱮᱱᱟᱜ ᱛᱮᱞᱟ ᱫᱚᱧ ᱤᱫᱤᱭᱟ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ᱾ ᱱᱚᱣᱟ ᱨᱮ ᱟᱞᱮᱭᱟᱜ ᱢᱟ ᱡᱟᱦᱟᱸ ᱯᱟᱠᱥ ᱛᱟᱦᱮᱸ ᱠᱟᱱᱟ, ᱚᱱᱟ ᱥᱚᱨᱠᱟᱨ, ᱚᱱᱟ ᱵᱟᱵᱩᱞᱟᱞ ᱡᱤ ᱚᱱᱟ ᱢᱮᱱ ᱠᱮᱫᱟ, ᱟᱞᱮ ᱚᱱᱟ ᱨᱮ ᱟᱞᱮ ᱯᱚᱞᱤᱴᱤᱠᱟᱞ ᱤᱱᱵᱚᱞᱵᱷᱢᱮᱱᱴ ᱛᱟᱞᱮ ᱵᱟᱹᱱᱩᱜᱼᱟ, ᱱᱟ ᱦᱤ ᱩᱱᱤ ᱞᱮ ᱯᱨᱚᱴᱮᱠᱴ ᱟᱠᱟᱫᱮᱭᱟ᱾ ᱚᱠᱟᱨᱮ ᱱᱚᱣᱟ ᱵᱟᱝ ᱵᱤᱱ ᱢᱮᱱ ᱫᱟᱲᱮᱭᱟᱜᱼᱟ ᱡᱮ ᱵᱷᱟᱨᱚᱛᱤᱭᱚ ᱡᱚᱱᱚᱛᱟ ᱯᱟᱨᱴᱤ ᱩᱱᱤ ᱯᱨᱚᱴᱮᱠᱴ ᱞᱟᱜᱟᱫ ᱡᱟᱦᱟᱸ ᱵᱚᱭᱟᱱ ᱮ ᱮᱢ ᱟᱠᱟᱫ, ᱡᱮ ᱡᱟᱦᱟᱸ ᱨᱮ ᱰᱮᱞᱤᱜᱮᱥᱚᱱ ᱮ ᱮᱢ ᱟᱠᱟᱫᱟ᱾ ᱟᱞᱮ ᱞᱮ ᱢᱮᱱ ᱠᱮᱫᱟ, ᱠᱟᱱᱩᱱ ᱟᱯᱱᱟ ᱠᱟᱢ ᱠᱟᱨᱮᱜᱟ, ᱠᱟᱱᱩᱱ ᱟᱯᱱᱟ ᱠᱟᱢ ᱠᱤᱭᱟ᱾ ᱵᱟᱝᱟ, ᱚᱱᱮ ᱠᱤᱪᱷᱩ ᱜᱷᱟᱹᱲᱤᱡ ᱞᱟᱦᱟ ᱨᱮᱧ ᱢᱮᱱ ᱯᱨᱮᱥ ᱠᱚᱱᱯᱷᱟᱨᱮᱱᱥ ᱧᱮᱞ ᱞᱟᱹᱠᱛᱤ ᱠᱟᱱᱟ ᱜᱚᱢᱠᱮ᱾ ᱵᱟᱝᱟ, ᱵᱟᱵᱩᱞᱟᱞ ᱢᱟᱨᱰᱤ ᱜᱚᱢᱠᱮ ᱡᱟᱦᱟᱸᱭ ᱯᱨᱮᱥ ᱠᱚᱱᱯᱷᱟᱨᱮᱱᱥ ᱯᱟᱨᱴᱤ ᱧᱮᱞ ᱞᱟᱹᱠᱛᱤ ᱠᱟᱱᱟ᱾ ᱢᱟᱨᱟᱱᱰᱤ ᱥᱟᱦᱮᱵ ᱪᱮᱫ ᱮ ᱢᱮᱱ ᱠᱮᱜᱼᱟ, ᱚᱱᱟ ᱟᱹᱞᱤᱧ ᱵᱟᱹᱞᱤᱧ ᱢᱮᱱ ᱠᱮᱜᱼᱟ᱾ ᱢᱮᱱᱠᱷᱟᱱ ᱵᱷᱟᱨᱚᱛᱤᱭᱚ ᱡᱚᱱᱚᱛᱟ party, as a party, political party, Bharatiya Janata party ᱫᱚ ᱟᱹᱰᱤ ᱥᱮᱬᱟᱦᱟ᱾ ᱩᱱᱤ ᱦᱚᱸ ᱯᱚᱞᱤᱴᱤᱠᱟᱞ ᱯᱟᱨᱴᱤ ᱥᱮᱱ ᱠᱷᱚᱱ ᱫᱚ ᱠᱳᱱᱳ ᱵᱮᱠᱛᱤᱜᱚᱛ ᱢᱟᱢᱞᱟ ᱫᱚ ᱵᱟᱝ ᱠᱟᱱᱟ᱾ ᱯᱚᱞᱤᱴᱤᱠᱟᱞ ᱯᱟᱨᱴᱤ ᱯᱨᱚᱫᱮᱥ ᱠᱚᱢᱤᱴᱤ ᱡᱟᱦᱟᱸ ᱨᱮ ᱢᱮᱱ ᱟᱠᱟᱫ ᱠᱷᱟᱱ, ᱟᱹᱞᱤᱧ ᱞᱤᱧ ᱢᱮᱱ ᱫᱟᱲᱮᱭᱟᱜᱼᱟ ᱡᱮ ᱯᱟᱨᱴᱤ ᱤᱱᱵᱷᱚᱞᱵᱷ ᱢᱮᱱᱟᱭᱟ᱾ ᱯᱟᱨᱴᱤᱭᱟᱜ ᱤᱱᱵᱷᱚᱞᱵᱷᱢᱮᱱᱴ ᱵᱟᱹᱱᱩᱜ ᱠᱷᱟᱱ ᱫᱚ ᱮᱠᱟᱞ ᱜᱮ ᱱᱚᱣᱟ ᱫᱚ ᱮᱲᱮ ᱠᱟᱛᱷᱟ ᱜᱟᱱᱚᱜᱼᱟ ᱢᱮᱱ ᱫᱚ᱾ ᱢᱟᱨᱮ ᱥᱤᱨᱟᱹ ᱢᱚᱱᱛᱨᱤ ᱡᱟᱦᱟᱸᱭ ᱛᱟᱦᱮᱸ ᱠᱟᱱᱟ, ᱱᱤᱛᱚᱜ ᱵᱤᱨᱳᱫᱷᱤ ᱫᱚᱞ ᱨᱤᱱᱤᱡ ᱡᱟᱦᱟᱸᱭ ᱟᱹᱜᱩᱣᱟᱹᱱᱮ ᱦᱩᱭᱩᱜ ᱠᱟᱱᱟ, ᱡᱟᱦᱟᱸᱭ ᱵᱤᱡᱮᱯᱤ ᱨᱤᱱᱤᱡ ᱠᱟᱱᱟᱭ, ᱱᱤᱛᱚᱜ ᱩᱱᱤ ᱵᱟᱭᱟᱱᱮ ᱮᱢᱮ, ᱚᱱᱟ ᱫᱚ ᱵᱮᱠᱛᱤᱜᱚᱛ ᱦᱤᱥᱟᱹᱵ ᱛᱮ ᱛᱟᱦᱮᱸ ᱠᱟᱱᱟ᱾ ᱦᱚᱸ, ᱦᱩᱭ ᱫᱟᱲᱮᱭᱟᱜᱼᱟ᱾ ᱢᱤᱫ ᱞᱮᱠᱟᱱᱟᱜ ᱠᱟᱛᱷᱟ ᱦᱩᱭᱩᱜ ᱠᱟᱱᱟ, ᱚᱱᱟ ᱫᱚ ᱯᱩᱪᱩᱡᱚᱜ ᱞᱟᱹᱜᱤᱫ ᱰᱟᱦᱟᱨ ᱠᱟᱱᱟ᱾ ᱚᱯᱷᱤᱥᱤᱭᱟᱞ ᱵᱟᱝ, ᱡᱟᱦᱟᱸ ᱛᱤᱱ ᱫᱷᱟᱹᱵᱤᱡ ᱯᱨᱚᱫᱮᱥ ᱠᱚᱢᱤᱴᱤ, ᱟᱞᱮᱭᱟᱜ ᱢᱤᱫᱴᱤᱡ ᱱᱤᱭᱚᱢ ᱢᱮᱱᱟᱜᱼᱟ, ᱥᱴᱮᱴ ᱠᱚᱢᱤᱴᱤ ᱡᱟᱦᱟᱸ ᱛᱤᱱ ᱫᱷᱟᱹᱵᱤᱡ ᱵᱟᱭ ᱢᱮᱱ, ᱥᱴᱮᱴ ᱠᱚᱢᱤᱴᱤ ᱵᱚᱰᱤ ᱵᱟᱭ ᱢᱮᱱᱟ, ᱯᱟᱨᱴᱤᱭᱟᱜ ᱤᱱᱵᱷᱚᱞᱵᱷᱢᱮᱱᱴ ᱫᱚ ᱚᱱᱟ ᱫᱚ ᱵᱟᱝ ᱠᱚ ᱢᱚᱱᱮᱭᱟ᱾ ᱟᱪᱪᱷᱟ, ᱴᱷᱤᱠ ᱜᱮᱭᱟ, ᱱᱤᱛᱚᱜ ᱮᱠᱟᱞ ᱜᱮ ᱱᱚᱣᱟ ᱛᱮᱞᱟᱧ ᱤᱫᱤᱭᱟ ᱱᱤᱛᱚᱜ ᱟᱱᱚᱱᱫ ᱴᱩᱰᱩ ᱜᱚᱢᱠᱮ᱾ ᱟᱱᱚᱱᱫ ᱴᱩᱰᱩ ᱜᱚᱢᱠᱮ, ᱪᱮᱫᱟᱜ ᱥᱚᱨᱠᱟᱨ ᱦᱚᱸ ᱢᱤᱢᱤᱫ ᱫᱷᱟᱣ ᱱᱚᱝᱠᱟ ᱧᱮᱞᱚᱜ ᱠᱟᱱᱟ, ᱡᱟᱦᱟᱸ ᱛᱤᱱᱟᱹᱜ ᱡᱚᱱᱛᱟ ᱢᱮᱱᱟᱜ ᱠᱚᱣᱟ, ᱡᱟᱦᱟᱸ ᱛᱤᱱᱟᱹᱜ ᱯᱚᱱᱚᱛ ᱨᱮᱱ ᱦᱚᱲ ᱢᱮᱱᱟᱜ ᱠᱚᱣᱟ, ᱩᱱᱠᱩ ᱛᱟᱞᱟ ᱴᱟᱺᱰᱤ ᱨᱮ ᱵᱟᱹᱜᱤ ᱦᱚᱴᱚ ᱟᱠᱚ ᱠᱟᱱᱟᱭ? ᱪᱮᱫᱟᱜ ᱩᱱ ᱡᱚᱠᱷᱚᱱ ᱟᱠᱚᱣᱟᱜ ᱠᱟᱛᱷᱟ ᱢᱮᱱ, ᱱᱚᱝᱠᱟ ᱢᱟ ᱢᱮᱱ ᱞᱮᱠᱷᱟᱱ ᱢᱟ ᱵᱟᱝ ᱜᱟᱱᱚᱜᱼᱟ, ᱵᱤᱫᱷᱟᱱ ᱥᱚᱵᱷᱟ ᱨᱮ ᱛᱚ 10 ᱜᱚᱴᱟᱝ ᱛᱤᱨᱞᱟᱹ ᱢᱮᱱᱟᱜ ᱠᱚᱣᱟ ᱮᱢᱮᱞᱮ, ᱩᱱᱠᱩ ᱯᱟᱦᱴᱟ ᱥᱮᱱ ᱠᱷᱚᱱ ᱦᱚᱸ ᱠᱟᱛᱷᱟ ᱵᱟᱭ ᱨᱟᱠᱟᱵ ᱟᱠᱟᱱᱟ᱾ ᱦᱮᱸ, ᱚᱱᱟ ᱫᱚ ᱩᱱᱠᱩ ᱠᱚ ᱨᱟᱠᱟᱵ ᱫᱟᱲᱮᱭᱟᱜᱼᱟ᱾ ᱚᱱᱟ ᱫᱚ ᱩᱱᱠᱩᱣᱟᱜ ᱠᱟᱹᱢᱤ ᱫᱟᱭᱤᱛ ᱠᱟᱱᱟ᱾ ᱢᱮᱱᱠᱷᱟᱱ ᱥᱚᱨᱠᱟᱨ ᱮᱠᱟᱞ ᱜᱮ ᱵᱟᱭ ᱪᱤᱠᱟᱹᱭᱮᱫ ᱠᱟᱱᱟ, ᱚᱱᱠᱟᱱ ᱠᱟᱛᱷᱟ ᱫᱚ ᱮᱠᱫᱚᱢ ᱵᱮᱵᱩᱱᱤᱭᱟᱹᱫ ᱟᱨᱳᱯ ᱞᱟᱜᱟᱣ ᱫᱚ ᱵᱟᱝ ᱜᱟᱱᱚᱜᱼᱟ᱾ ᱦᱮᱸ, ᱥᱚᱨᱠᱟᱨ ᱡᱩᱫᱤ ᱵᱟᱭ ᱪᱤᱠᱟᱹ ᱠᱷᱟᱡ ᱥᱩᱱᱤᱞ ᱛᱤᱣᱟᱨᱤ ᱫᱚ ᱵᱟᱭ ᱟᱨᱮᱥᱴᱤᱝ ᱠᱚᱣᱟ ᱛᱚ᱾ ᱮᱠᱟᱞ ᱜᱚᱝᱠᱮ᱾ ᱟᱪᱪᱷᱟ, ᱟᱨ ᱢᱤᱫᱴᱮᱡ ᱠᱟᱛᱷᱟ ᱞᱤᱧ ᱨᱚᱲᱟ᱾ ᱛᱮᱦᱮᱧ ᱜᱮ ᱵᱟᱵᱩᱞᱟᱞ ᱢᱟᱨᱟᱱᱰᱤ ᱜᱚᱢᱠᱮᱭ ᱢᱮᱱ ᱟᱠᱟᱫᱼᱟ ᱡᱮ ᱜᱟᱯᱟ ᱩᱱᱠᱩ ᱟᱠᱚᱣᱟᱜ ᱤᱭᱟᱹ ᱠᱟᱛᱮ, ᱫᱚᱞ ᱨᱮ ᱢᱤᱞᱟᱹᱣ ᱠᱟᱛᱮ ᱠᱚ ᱪᱟᱞᱟᱜᱼᱟ ᱤᱭᱟᱹ ᱴᱷᱮᱱ, ᱨᱟᱡᱽᱯᱟᱞ ᱥᱮ ᱧᱟᱯᱟᱢᱚᱜ ᱞᱟᱹᱜᱤᱫ ᱱᱚᱣᱟ ᱤᱭᱟᱹ, ᱢᱟᱱᱮ ᱥᱩᱱᱤᱞ ᱛᱤᱣᱟᱨᱤᱭᱟᱜ ᱤᱭᱟᱹ ᱨᱮ᱾ ᱦᱮᱸ, ᱟᱫᱚ ᱪᱤᱠᱟᱛᱮᱢ ᱢᱮᱱ ᱠᱮᱭᱟ ᱡᱮ ᱵᱚᱞᱮ ᱱᱩᱠᱩ ᱤᱱᱴᱟᱨᱮᱥᱴᱮᱰ ᱵᱟᱹᱱᱩᱜ ᱠᱚᱣᱟ? ᱚᱠᱚᱭ ᱤᱱᱴᱟᱨᱮᱥᱴᱮᱰ ᱵᱟᱹᱱᱩᱜ ᱮᱭᱟ? ᱡᱮᱭᱥᱮ ᱵᱤᱡᱮᱯᱤ ᱨᱮᱱ ᱦᱚᱲ, ᱵᱟᱵᱩᱞᱟᱞ ᱢᱟᱨᱟᱱᱰᱤ ᱛᱮᱦᱮᱧ ᱫᱚ ᱵᱤᱯᱚᱠᱷ ᱨᱮᱱ ᱱᱮᱛᱟ ᱠᱟᱱᱟᱭ ᱥᱮ ᱵᱟᱝ ᱠᱟᱱᱟᱭ? ᱟᱨ ᱩᱱᱤ ᱱᱚᱣᱟ ᱦᱚᱸᱛᱚ ᱦᱩᱭ ᱫᱟᱲᱮᱭᱟᱜᱼᱟ ᱜᱚᱝᱠᱮ, ᱟᱯᱮ ᱯᱮ ᱟᱹᱪᱩ ᱟᱠᱟᱫ ᱠᱚ, ᱱᱚᱣᱟ ᱦᱚᱸᱛᱚ ᱦᱩᱭ ᱫᱟᱲᱮᱭᱟᱜᱼᱟ, ᱠᱳᱱᱳ ᱢᱟᱨᱟᱝ ᱠᱟᱛᱷᱟ ᱫᱚ ᱵᱟᱝ ᱠᱟᱱᱟ᱾ ᱡᱚᱠᱷᱚᱱ ᱟᱯᱮ ᱯᱚᱝᱠᱚᱡᱽ ᱢᱤᱥᱨᱟ ᱯᱮ ᱵᱟᱧᱪᱟᱣ ᱫᱟᱲᱮᱭᱟᱭᱟ, ᱟᱯᱮ ᱦᱚᱲ ᱟᱹᱪᱩ ᱠᱟᱛᱮ ᱯᱮ ᱞᱟᱜᱟᱣ ᱠᱟᱛᱮ ᱯᱮ ᱢᱮᱱ ᱦᱚᱪᱚ ᱫᱟᱲᱮᱭᱟᱠᱚᱣᱟ ᱡᱷᱟᱲᱠᱷᱚᱸᱰ ᱢᱩᱠᱛᱤ ᱢᱳᱨᱪᱟ ᱱᱮᱛᱟ ᱠᱚ ᱵᱚᱫᱱᱟᱢ ᱠᱟᱱᱟ, ᱦᱮᱸ ᱡᱤ, ᱵᱚᱞ ᱫᱚ ᱵᱚᱭᱟᱱ᱾ ᱱᱚᱝᱠᱟ ᱟᱭᱢᱟ ᱟᱭᱢᱟ ᱠᱮᱥ ᱦᱩᱭ ᱟᱠᱟᱱᱟ᱾ ᱚᱱᱠᱟ ᱠᱷᱟᱱ ᱫᱚ ᱱᱚᱣᱟ ᱥᱮᱠᱥᱩᱣᱟᱞ ᱦᱟᱨᱟᱥᱢᱮᱱᱴ ᱟᱹᱰᱤ ᱟᱹᱰᱤ ᱜᱟᱱ ᱡᱟᱭᱜᱟ ᱨᱮ ᱱᱚᱝᱠᱟ ᱥᱚᱲᱭᱚᱱᱛᱨᱚ ᱦᱩᱭ ᱟᱠᱟᱱᱟ ᱜᱚᱝᱠᱮ᱾ ᱤᱛᱤᱦᱟᱥ ᱵᱤ ᱡᱩᱫᱤ ᱵᱤᱱ ᱧᱮᱞᱟ ᱪᱮ, ᱦᱚᱲ ᱟᱹᱪᱩ ᱠᱟᱛᱮ ᱦᱚᱸ ᱱᱚᱣᱟ ᱠᱚ ᱢᱮᱱ ᱦᱚᱪᱚ ᱟᱠᱟᱫ ᱠᱚᱣᱟ ᱟᱹᱰᱤ ᱜᱟᱱ ᱡᱟᱭᱜᱟ ᱨᱮ᱾ ᱛᱟᱭᱱᱚᱢ ᱫᱚ ᱢᱟᱢᱞᱟ ᱫᱚᱠᱚ ᱤᱭᱟᱹᱭᱟ᱾ ᱯᱚᱞᱤᱴᱤᱠᱟᱞᱤ ᱦᱚᱲ ᱵᱚᱫᱱᱟᱢ ᱞᱟᱜᱟᱫ ᱦᱚᱸ ᱟᱹᱰᱤ ᱜᱟᱱ ᱡᱟᱭᱜᱟ ᱨᱮ ᱱᱚᱣᱟ ᱫᱚ ᱦᱩᱭ ᱟᱠᱟᱱᱟ᱾ ᱱᱚᱝᱠᱟ ᱠᱟᱛᱷᱟ ᱫᱚ ᱵᱟᱝ ᱠᱟᱱᱟ, ᱟᱹᱰᱤ ᱜᱟᱱ ᱠᱟᱛᱷᱟ ᱫᱟᱯᱟᱞ ᱟᱠᱟᱱᱟ, ᱟᱹᱰᱤ ᱠᱟᱛᱷᱟ ᱵᱟᱝ ᱞᱟᱹᱭ ᱥᱚᱫᱚᱨ ᱥᱟᱱᱟᱭᱮᱫ ᱞᱤᱧᱟ᱾ ᱡᱷᱟᱲᱠᱷᱚᱸᱰ ᱢᱩᱠᱛᱤ ᱢᱳᱨᱪᱟ ᱵᱷᱤᱛᱤᱨ ᱛᱟᱞᱟ ᱨᱮᱦᱚᱸ, ᱦᱮᱸ, ᱟᱫᱚ ᱢᱮᱱ ᱫᱚ ᱱᱚᱣᱟ ᱠᱟᱱᱟ, ᱯᱚᱞᱤᱴᱤᱠᱟᱞ ᱠᱚᱱᱥᱯᱤᱨᱮᱥᱤ ᱦᱚᱸ ᱥᱚᱢᱵᱷᱚᱵᱚᱛᱚ ᱦᱩᱭ ᱫᱟᱲᱮᱭᱟᱜᱼᱟ᱾ ᱱᱚᱣᱟ ᱫᱚ ᱡᱟᱦᱟᱸ ᱛᱤᱱ ᱫᱷᱟᱹᱵᱤᱡ ᱱᱚᱣᱟ ᱟᱨᱳᱯ ᱵᱟᱝ ᱥᱤᱫᱷᱚᱜᱼᱟ, ᱟᱹᱵᱤᱱ ᱪᱤᱠᱟ ᱩᱱᱤ ᱟᱨᱳᱯᱤ ᱵᱤᱱ ᱢᱚᱱᱮ ᱫᱟᱲᱮᱭᱟᱭᱟ? ᱤᱱᱟᱹᱠᱷᱟᱱ ᱢᱟ ᱟᱹᱵᱤᱱ ᱜᱮᱵᱤᱱ ᱞᱟᱹᱭ ᱠᱮᱫᱟ᱾ ᱟᱹᱰᱤ ᱢᱟᱨᱟᱝ ᱠᱟᱛᱷᱟ, ᱪᱮᱫ ᱞᱮᱠᱟ ᱨᱚᱢᱮᱥ ᱦᱟᱸᱥᱫᱟ ᱜᱚᱢᱠᱮ ᱞᱟᱹᱭ ᱥᱚᱫᱚᱨᱟ, ᱢᱟ ᱱᱚᱝᱠᱟᱱᱟᱜ ᱠᱟᱛᱷᱟ ᱦᱩᱭ ᱠᱟᱱᱟ, ᱫᱟᱯᱟᱞ ᱟᱠᱟᱱᱟ, ᱤᱱᱟᱹᱠᱷᱟᱱ ᱢᱟ ᱟᱹᱰᱤ ᱜᱟᱱ ᱦᱚᱲ ᱪᱮᱛᱟᱱ ᱨᱮ ᱟᱨᱳᱯ ᱦᱚᱸ ᱦᱩᱭ ᱠᱟᱱᱟ ᱟᱨ ᱟᱹᱰᱤ ᱜᱟᱱ ᱦᱚᱲ ᱫᱟᱯᱟᱞ ᱦᱚᱸ ᱦᱩᱭ ᱠᱟᱱᱟ᱾ ᱢᱮᱱᱠᱷᱟᱱ ᱱᱚᱣᱟ ᱵᱷᱤᱛᱤᱨ ᱨᱮ ᱠᱟᱹᱡ ᱛᱟᱞᱟᱝ ᱨᱚᱡᱽᱱᱤ ᱢᱩᱨᱢᱩ ᱢᱮᱰᱟᱢᱟᱜ ᱠᱟᱹᱡ ᱛᱟᱞᱟᱝ ᱠᱷᱟᱹᱞᱤ, ᱵᱟᱝ, ᱠᱟᱹᱡ ᱛᱟᱞᱟᱝ᱾ ᱤᱧ ᱠᱟᱹᱡ ᱛᱟᱞᱟᱝ ᱤᱫᱤᱭᱟᱹᱧ, ᱚᱠᱛᱚ ᱠᱷᱟᱴᱚ ᱜᱮᱭᱟ᱾ ᱱᱚᱣᱟ ᱤᱫᱤ ᱠᱟᱛᱮ ᱱᱚᱣᱟᱧ ᱢᱮᱱᱟ ᱫᱚ ᱱᱤᱛᱚᱜ ᱡᱟᱦᱟᱸ ᱞᱮᱠᱟ ᱠᱟᱹᱢᱤ ᱦᱚᱨᱟ ᱦᱩᱭ ᱠᱟᱱᱟ, ᱟᱨᱮᱥᱴ ᱦᱩᱭ ᱠᱟᱱᱟ, ᱱᱤᱭᱟᱹ ᱛᱟᱭᱚᱢ ᱛᱮ ᱡᱟᱦᱟᱸ ᱞᱮᱠᱟᱱᱟᱜ ᱠᱟᱹᱢᱤ ᱦᱚᱨᱟ ᱦᱩᱭᱩᱜᱼᱟ, ᱤᱧ ᱠᱟᱹᱡ ᱛᱟᱞᱟᱝ ᱨᱚᱡᱽᱱᱤ ᱢᱩᱨᱢᱩ ᱢᱮᱰᱟᱢ ᱥᱟᱞᱟᱜ ᱟᱨ ᱠᱟᱹᱴᱤᱡ ᱛᱟᱞᱟᱝ ᱠᱷᱟᱹᱞᱤ ᱢᱩᱪᱟᱹᱫ ᱟᱡᱟᱜ ᱠᱚᱢᱮᱱᱴ ᱤᱧ ᱤᱫᱤᱭᱟ ᱱᱤᱛᱚᱜ᱾ ᱨᱚᱡᱽᱱᱤ ᱢᱮᱰᱟᱢ, ᱱᱚᱣᱟ ᱤᱫᱤ ᱠᱟᱛᱮ ᱢᱤᱫᱴᱟᱝ ᱠᱟᱛᱷᱟ ᱨᱟᱠᱟᱵ ᱠᱟᱱᱟ, ᱱᱤᱛᱚᱜ ᱨᱚᱡᱽᱱᱤ ᱢᱮᱰᱟᱢ, ᱟᱨ ᱢᱤᱫ ᱫᱷᱟᱣ ᱱᱚᱣᱟ ᱠᱩᱠᱞᱤ ᱤᱧᱟᱹᱜ, ᱱᱤᱛᱚᱜ ᱡᱟᱦᱟᱸ ᱦᱩᱭᱩᱜ ᱠᱟᱱᱟ, ᱱᱚᱜᱼᱚᱭ ᱱᱚᱝᱠᱟ ᱯᱟᱹᱣᱲᱤ ᱞᱟᱦᱟ ᱟᱠᱟᱱᱟ, ᱱᱤᱛᱚᱜ ᱟᱨᱮᱥᱴ ᱦᱩᱭ ᱟᱠᱟᱱᱟᱭ, ᱪᱮᱫ ᱞᱮᱠᱟ ᱟᱸᱥ ᱛᱟᱦᱮᱱ ᱠᱟᱱᱟ, ᱪᱮᱫ ᱞᱮᱠᱟ ᱱᱚᱣᱟ ᱪᱮᱛᱟᱱ ᱨᱮ ᱠᱟᱨᱣᱟᱭ ᱦᱩᱭᱩᱜᱼᱟ? ᱠᱟᱨᱣᱟᱭ ᱦᱩᱭᱩᱜ ᱜᱮᱭᱟ ᱱᱚᱣᱟ ᱨᱮᱫᱚ, ᱠᱤᱭᱩᱸᱠᱤ ᱵᱤᱯᱚᱠᱥ ᱨᱮᱱ ᱦᱚᱲ ᱟᱨᱳᱯᱤ ᱵᱮᱱᱟᱣ ᱠᱟᱱᱟ ᱟᱨ ᱥᱚᱨᱠᱟᱨ ᱪᱟᱦᱛᱤ ᱦᱮ ᱠᱤ ᱵᱤᱯᱚᱠᱥ ᱠᱚ ᱛᱚ ᱞᱟᱯᱮᱴᱱᱟ ᱦᱤ ᱪᱟᱦᱛᱤ ᱦᱮ᱾ ᱛᱚ ᱱᱚᱣᱟ ᱱᱚᱝᱠᱟ ᱥᱛᱷᱤᱛᱤ ᱨᱮᱫᱚ ᱠᱟᱨᱣᱟᱭ ᱦᱩᱭᱩᱜ ᱜᱮᱭᱟ᱾ ᱠᱟᱨᱣᱟᱭ ᱫᱚ ᱛᱟᱵ ᱫᱤᱠᱠᱟᱛ ᱦᱩᱭᱩᱜᱼᱟ ᱡᱟᱵ ᱟᱨᱳᱯᱤ ᱟᱯᱱᱟ ᱦᱤ ᱯᱟᱨᱴᱤ ᱠᱟ, ᱟᱯᱱᱟ, ᱢᱚᱛᱞᱚᱵ ᱠᱤ ᱥᱚᱨᱠᱟᱨ ᱠᱟ ᱟᱜᱟᱨ ᱠᱳᱭ ᱟᱨᱳᱯᱤ ᱦᱳ ᱛᱚᱵᱮ ᱫᱤᱠᱠᱟᱛ ᱦᱩᱭᱩᱜᱼᱟ᱾ ᱵᱤᱯᱚᱠᱥ ᱨᱮ ᱟᱜᱟᱨ ᱢᱮᱱᱟᱭᱟ ᱡᱟᱦᱟᱸᱭ ᱟᱨᱳᱯᱤ ᱛᱚ ᱩᱱᱤ ᱠᱷᱤᱞᱟᱯ ᱨᱮ ᱠᱟᱨᱣᱟᱭ ᱫᱚ ᱟᱞᱜᱟ ᱜᱮᱭᱟ᱾ ᱮᱱᱦᱚᱸ ᱟᱞᱜᱟ ᱵᱟᱝ ᱛᱟᱦᱮᱸ ᱠᱟᱱᱟ᱾ ᱥᱳᱪᱟ ᱢᱮ, ᱢᱚᱛᱞᱚᱵ ᱠᱤ ᱞᱳᱜᱳ ᱠᱚ ᱨᱳᱰ ᱢᱮ ᱟᱱᱟ ᱯᱟᱲᱟ, ᱟᱱᱫᱳᱞᱚᱱ ᱠᱟᱨᱱᱟ ᱯᱟᱲᱟ, ᱛᱚᱵᱮ ᱨᱮᱜᱮ ᱱᱚᱜᱼᱚᱭ ᱩᱱᱟᱹᱜ ᱥᱚᱢᱚᱭ ᱞᱟᱜᱟᱣ ᱮᱱᱟ, ᱛᱩᱨᱟᱹᱛ ᱵᱟᱝ ᱦᱩᱭᱮᱱᱟ᱾ ᱛᱚ ᱠᱟᱯᱷᱤ ᱴᱟᱯᱷ ᱜᱮᱭᱟ ᱵᱚᱞᱮ ᱜᱚᱜᱚ ᱦᱚᱲ ᱞᱟᱹᱜᱤᱫ ᱱᱮᱭᱟᱭ ᱦᱟᱛᱟᱣ ᱫᱚ᱾ ᱫᱮᱠᱷᱟ ᱡᱟᱭ ᱛᱚ ᱱᱤᱛᱚᱜ ᱫᱚ ᱡᱷᱟᱲᱠᱷᱚᱸᱰ ᱨᱮᱧ ᱵᱩᱡᱷᱟᱹᱣ ᱵᱟᱲᱟᱭᱮᱫᱟ ᱡᱟᱹᱥᱛᱤ ᱜᱮ ᱴᱟᱯᱷ ᱮᱱᱟ ᱱᱤᱛᱚᱜ ᱫᱚ, ᱡᱟᱫᱟ ᱜᱮ ᱴᱟᱯᱷ ᱮᱱᱟ᱾ ᱟᱹᱫᱤᱵᱟᱹᱥᱤ ᱥᱚᱨᱠᱟᱨ ᱨᱮ ᱟᱨ ᱡᱟᱹᱥᱛᱤ ᱜᱮ ᱠᱷᱟᱥ ᱠᱟᱭᱛᱮ ᱦᱚᱲ ᱜᱚᱜᱚ ᱦᱚᱲᱟᱜ, ᱟᱭᱳ ᱦᱚᱲᱟᱜ, ᱟᱹᱫᱤᱵᱟᱹᱥᱤ ᱜᱚᱜᱚ ᱦᱚᱲ ᱞᱟᱹᱜᱤᱫ ᱩᱱᱟᱹᱜ ᱥᱚᱨᱠᱟᱨ ᱵᱟᱭ ᱫᱷᱮᱭᱟᱱ ᱫᱟ᱾ ᱟᱨ ᱱᱚᱣᱟ ᱦᱩᱭᱩᱜ ᱠᱟᱱᱟ ᱵᱚᱞᱮ ᱡᱮᱭᱥᱮ ᱠᱤ ᱟᱨᱳᱯᱤ ᱟᱜᱟᱨ ᱟᱹᱫᱤᱵᱟᱹᱥᱤ ᱠᱟᱱ ᱠᱷᱟᱡ, ᱟᱹᱫᱤᱵᱟᱹᱥᱤ ᱵᱟᱵᱟ ᱦᱚᱲ ᱠᱟᱱ ᱠᱷᱟᱡ, ᱛᱚ ᱚᱱᱟ ᱦᱚᱸ ᱧᱮᱞᱚᱜᱚᱜ ᱠᱟᱱᱟ ᱵᱚᱞᱮ ᱚᱱᱛᱮ ᱦᱚᱸᱠᱚ ᱵᱟᱧᱪᱟᱣᱮᱫ ᱠᱚᱣᱟ᱾ ᱢᱚᱛᱞᱚᱵ ᱫᱤᱠᱩ ᱢᱟ ᱟᱠᱚ ᱢᱟᱠᱚ ᱟᱠᱚᱨᱮᱱ ᱢᱟᱠᱚ ᱵᱟᱧᱪᱟᱣᱮᱫ ᱠᱚᱜᱮ, ᱟᱹᱫᱤᱵᱟᱹᱥᱤ ᱵᱟᱵᱟ ᱦᱚᱲ ᱠᱟᱱ ᱠᱷᱟᱡ ᱩᱱᱤ ᱦᱚᱸ ᱟᱞᱮ ᱯᱟᱨᱴᱤ ᱨᱮᱱ ᱠᱟᱱᱟᱭ, ᱟᱞᱮ ᱨᱮᱱ ᱢᱩᱨᱢᱩ ᱠᱟᱱᱟᱭ, ᱛᱚ ᱥᱚᱨᱮᱱ ᱠᱟᱱᱟᱭ, ᱱᱮᱛᱟᱡᱤ ᱠᱟᱱᱟᱭ, ᱛᱚ ᱫᱮᱱ ᱩᱱᱤ ᱴᱷᱮᱡ ᱪᱟᱞᱟᱜ ᱢᱮ, ᱚᱸᱰᱮ ᱠᱷᱚᱡ ᱜᱚᱲᱚ ᱦᱟᱛᱟᱣ ᱢᱮ᱾ ᱛᱚ ᱵᱚᱞᱮ ᱟᱹᱰᱤ, ᱟᱫᱚ ᱟᱹᱫᱤᱵᱟᱹᱥᱤ ᱜᱚᱜᱚ ᱦᱚᱲ ᱫᱚ ᱱᱩᱠᱩ ᱫᱚ ᱚᱠᱟ ᱥᱮᱫ ᱨᱮᱱ ᱜᱮ ᱵᱟᱞᱮ ᱦᱩᱭ ᱠᱟᱱᱟ ᱱᱤᱛᱚᱜ ᱫᱚ᱾ ᱵᱟᱝ ᱫᱚ ᱟᱞᱮ ᱨᱮᱱ ᱟᱹᱫᱤᱵᱟᱹᱥᱤ ᱱᱮᱛᱟ, ᱟᱹᱫᱤᱵᱟᱹᱥᱤ ᱜᱚᱜᱚ ᱦᱚᱲ ᱠᱚ ᱜᱚᱲᱚ ᱟᱠᱚ ᱠᱟᱱᱟ, ᱵᱟᱝ ᱫᱚ ᱠᱟᱱᱟ, ᱡᱷᱟᱲᱠᱷᱚᱸᱰ ᱨᱮ ᱪᱮᱫ ᱠᱷᱟᱹᱞᱤ ᱟᱹᱫᱤᱵᱟᱹᱥᱤ ᱛᱤᱨᱞᱟᱹ ᱢᱮᱱᱟᱜ ᱠᱚᱣᱟ, ᱟᱹᱫᱤᱵᱟᱹᱥᱤ ᱜᱚᱜᱚ ᱦᱚᱲ ᱩᱱᱠᱩ ᱪᱮᱛᱟᱱ ᱨᱮᱜᱮ ᱱᱚᱝᱠᱟ ᱦᱩᱭᱩᱜ ᱠᱟᱱᱟ ᱥᱮ ᱡᱷᱚᱛᱚ ᱜᱚᱜᱚ ᱦᱚᱲ ᱪᱮᱛᱟᱱ ᱨᱮ? ᱪᱮᱫᱟᱜ ᱥᱮ ᱱᱚᱣᱟ ᱢᱟ ᱢᱤᱫᱴᱟᱝ ᱜᱚᱜᱚ ᱦᱚᱲᱟᱜ ᱠᱟᱛᱷᱟ ᱢᱟ ᱵᱟᱝ ᱠᱟᱱᱟ᱾ ᱟᱜᱟᱨ ᱥᱟᱱᱛᱷᱟᱞ ᱯᱟᱨᱜᱟᱱᱟ ᱨᱮᱭᱟᱜ ᱤᱧ ᱢᱮᱛᱟᱢ ᱠᱷᱟᱡ, ᱤᱧ ᱱᱚᱰᱮ ᱥᱟᱱᱛᱷᱟᱞ ᱯᱟᱨᱜᱟᱱᱟ ᱠᱷᱚᱡ ᱢᱤᱱᱟᱹᱧᱟ, ᱛᱚ ᱱᱤᱭᱟᱹ ᱡᱮ 6 ᱢᱟᱦᱱᱟ ᱟᱱᱫᱟᱨ ᱨᱮ ᱱᱤᱭᱟᱹ ᱞᱚᱠᱰᱟᱣᱩᱱ ᱠᱷᱚᱡ ᱯᱤᱪᱷᱞᱮ ᱥᱟᱞ ᱠᱷᱚᱡ ᱡᱤᱛᱱᱟ ᱵᱷᱤ ᱨᱮᱯ ᱠᱟᱱᱰ ᱦᱩᱭ ᱠᱟᱱᱟ, ᱜᱮᱝ ᱨᱮᱯ ᱦᱩᱭ ᱠᱟᱱᱟ, ᱟᱹᱫᱤᱵᱟᱹᱥᱤ ᱜᱚᱜᱚ ᱦᱚᱲ ᱨᱮᱜᱮ ᱦᱩᱭ ᱠᱟᱱᱟ᱾ ᱜᱮᱝ ᱨᱮᱯ ᱡᱤᱛᱱᱟ ᱵᱷᱤ ᱞᱟᱹᱴᱩ ᱞᱟᱹᱴᱩ ᱦᱩᱭ ᱠᱟᱱᱟ, ᱟᱹᱫᱤᱵᱟᱹᱥᱤ ᱜᱚᱜᱚ ᱦᱚᱲ ᱨᱮᱜᱮ ᱦᱩᱭ ᱠᱟᱱᱟ, ᱟᱨ ᱟᱹᱫᱤᱵᱟᱹᱥᱤ ᱜᱚᱜᱚ ᱦᱚᱲ ᱨᱮᱜᱮ ᱡᱟᱹᱥᱛᱤ ᱦᱩᱭᱩᱜ ᱠᱟᱱᱟ᱾ ᱢᱚᱛᱞᱚᱵ ᱟᱯᱱᱟᱨ ᱵᱟᱵᱟ ᱦᱚᱲ, ᱟᱯᱱᱟᱨ ᱡᱟᱹᱛ ᱨᱮᱱ ᱵᱟᱵᱟ ᱦᱚᱲ ᱦᱚᱸᱠᱚ ᱨᱮᱯᱮᱫ ᱠᱟᱱᱟ, ᱟᱨ ᱵᱟᱦᱨᱮ ᱦᱚᱲ ᱢᱟᱠᱚ ᱨᱮᱯᱮᱫ ᱠᱟᱱ ᱜᱮᱭᱟ, ᱩᱱᱠᱩ ᱢᱟ ᱠᱚ ᱨᱮᱯᱮᱫ, ᱵᱟᱹᱲᱤᱡ ᱠᱚ ᱵᱮᱣᱦᱟᱨᱮᱫ ᱠᱟᱱ ᱛᱟᱦᱮᱱ ᱜᱮᱭᱟ᱾ ᱛᱚ ᱧᱮᱞᱚᱜᱚᱜ ᱠᱟᱱᱟ ᱵᱚᱞᱮ ᱡᱟᱹᱥᱛᱤ ᱵᱟᱲᱦᱟᱣ ᱟᱠᱟᱱᱟ ᱱᱚᱰᱮ᱾ ᱮᱴᱠᱮᱴᱚᱬᱮ ᱚᱠᱟᱨᱮ ᱛᱟᱦᱮᱱ ᱠᱟᱱᱟ? ᱠᱟᱹᱡ ᱛᱟᱞᱟᱝ ᱱᱚᱣᱟ ᱨᱮᱱᱟᱜ ᱛᱮᱞᱟ ᱦᱚᱸ ᱟᱢ ᱴᱷᱮᱱ ᱠᱷᱚᱱ ᱦᱩᱭᱩᱜᱼᱟ, ᱪᱮᱫ ᱞᱮᱠᱟᱛᱮ ᱱᱚᱣᱟ ᱠᱟᱹᱡ ᱛᱟᱞᱟᱝ ᱥᱚᱞᱦᱮ ᱫᱟᱲᱮᱭᱟᱜᱼᱟ, ᱦᱚᱲ ᱠᱚ ᱱᱚᱣᱟ ᱦᱤᱥᱟᱹᱵ ᱛᱮ ᱫᱤᱥᱟᱹ ᱠᱚ ᱧᱟᱢ ᱫᱟᱲᱮᱭᱟᱜᱼᱟ᱾ ᱟᱨ ᱱᱚᱣᱟ ᱢᱟ ᱜᱚᱜᱚ ᱦᱚᱲ ᱜᱮ ᱵᱷᱤᱠᱴᱤᱢ ᱠᱚ ᱛᱟᱦᱮᱱ ᱠᱟᱱᱟ ᱡᱟᱹᱥᱛᱤ ᱠᱟᱭᱛᱮ, ᱟᱹᱫᱤᱵᱟᱹᱥᱤ ᱜᱚᱜᱚ ᱦᱚᱲ᱾ ᱢᱮᱱᱠᱷᱟᱱ ᱱᱚᱣᱟ ᱤᱫᱤ ᱠᱟᱛᱮ ᱪᱮᱫ ᱞᱮᱠᱟ, ᱪᱮᱫ ᱪᱤᱠᱟᱹ ᱞᱮᱠᱷᱟᱱ ᱦᱚᱲ ᱠᱚ ᱠᱟᱹᱡ ᱠᱚ ᱪᱤᱨᱜᱟᱹᱞ ᱠᱚᱜᱼᱟ? ᱟᱨ ᱱᱚᱣᱟ ᱡᱩᱫᱤ ᱟᱢ ᱦᱤᱥᱟᱹᱵ ᱛᱮ ᱟᱢᱮᱢ ᱩᱭᱦᱟᱹᱨ ᱠᱷᱟᱱ ᱫᱚ ᱵᱟᱝᱟ, ᱢᱤᱫᱴᱟᱝ ᱟᱢ ᱯᱟᱥᱴᱟ ᱥᱮᱱ ᱠᱷᱚᱱ ᱢᱤᱫᱴᱟᱝ ᱵᱮᱣᱨᱟᱢ ᱮᱢᱟ ᱠᱚᱣᱟ, ᱚᱱᱟ ᱪᱮᱫ ᱦᱩᱭ ᱠᱚᱜᱼᱟ? ᱪᱮᱫ ᱞᱮᱠᱟᱨᱮ ᱱᱚᱣᱟ ᱠᱚ ᱠᱚᱢ ᱫᱟᱲᱮᱭᱟᱜ ᱠᱮᱭᱟ? ᱡᱮᱭᱥᱮ ᱞᱟᱦᱟ ᱨᱮᱜᱮ ᱨᱚᱢᱮᱥ ᱥᱟᱨ ᱮ ᱢᱮᱱ ᱠᱮᱫᱟᱭ, ᱵᱚᱞᱮ ᱱᱚᱣᱟ ᱫᱚ ᱢᱤᱫᱴᱟᱝ ᱥᱚᱨᱠᱟᱨᱟᱜ ᱥᱚᱢᱚᱥᱥᱟ ᱫᱚ ᱵᱟᱝ ᱠᱟᱱᱟ, ᱢᱤᱫᱴᱟᱝ ᱥᱟᱢᱟᱡᱤᱠ ᱥᱚᱢᱚᱥᱥᱟ ᱦᱚᱸ ᱠᱟᱱᱟ᱾ ᱥᱚᱢᱟᱡᱽ ᱨᱮ ᱪᱮᱫ ᱞᱮᱠᱟ ᱟᱵᱚ ᱴᱨᱮᱱᱤᱝ ᱵᱚᱱ ᱮᱢᱟᱣᱟᱠᱚ ᱠᱟᱱᱟ, ᱟᱵᱚᱨᱮᱱ ᱜᱤᱫᱽᱨᱟᱹ, ᱟᱵᱚᱨᱮᱱ ᱠᱚᱲᱟ ᱜᱤᱫᱽᱨᱟᱹ ᱠᱷᱟᱥ ᱠᱟᱭᱛᱮ, ᱩᱱᱠᱩ ᱞᱟᱹᱜᱤᱫ ᱪᱮᱫ ᱦᱩᱫᱤᱥ ᱢᱮᱱᱟᱜ ᱛᱟᱵᱚᱱᱟ ᱥᱮ ᱩᱱᱠᱩ ᱪᱮᱫ ᱠᱚ ᱦᱩᱫᱤᱥ ᱫᱟ ᱟᱠᱚ ᱥᱚᱢᱟᱡᱽ ᱵᱟᱨᱮᱛᱮ, ᱦᱟᱨ ᱦᱟᱢᱮᱥᱟ ᱩᱱᱠᱩᱣᱟᱜ ᱫᱤᱢᱟᱜᱽ ᱨᱮ ᱛᱟᱦᱮᱱᱚᱜ ᱠᱟᱱᱟ ᱵᱚᱞᱮ ᱠᱩᱲᱤ ᱜᱤᱫᱽᱨᱟᱹ ᱵᱚᱱ ᱰᱟᱱᱴᱟᱣ ᱠᱚᱣᱟ᱾ ᱱᱤᱭᱟᱹ ᱦᱟᱞ, ᱱᱤᱭᱟᱹ ᱞᱚᱠᱰᱟᱣᱩᱱ ᱨᱤᱧ ᱧᱮᱞ ᱠᱮᱫᱟ ᱥᱮ 2016 ᱠᱷᱚᱱ ᱡᱚᱵ ᱠᱷᱚᱱ ᱤᱧ ᱮᱠᱴᱤᱵᱷ ᱠᱟᱱᱟ ᱩᱱ ᱠᱷᱚᱱ ᱤᱧ ᱧᱮᱞ ᱫᱟ ᱵᱚᱞᱮ ᱢᱤᱫᱴᱟᱝ ᱥᱟᱹᱡᱟᱹᱭ ᱮᱢᱟᱣᱟᱠᱚ ᱞᱟᱹᱜᱤᱫ ᱦᱚᱸ ᱜᱚᱜᱚ ᱦᱚᱲ ᱥᱟᱶ ᱱᱚᱝᱠᱟ ᱜᱮᱝ ᱨᱮᱯ ᱨᱮᱭᱟᱜ ᱜᱷᱚᱴᱱᱟ ᱦᱩᱭᱩᱜ ᱠᱟᱱᱟ᱾ ᱡᱮᱭᱥᱮ ᱱᱚᱣᱟ ᱫᱩᱢᱠᱟ ᱨᱮ ᱡᱮ ᱞᱚᱠᱰᱟᱣᱩᱱ ᱯᱤᱪᱷᱞᱮ ᱥᱟᱞ ᱨᱮ ᱦᱩᱭ ᱞᱮᱱᱟ 2020 ᱨᱮ, ᱠᱟᱨᱩᱰᱤ ᱢᱳᱲ ᱨᱮ ᱡᱮ ᱜᱮᱝ ᱨᱮᱯ ᱦᱩᱭ ᱞᱮᱱᱟ, ᱚᱸᱰᱮ ᱦᱚᱸ ᱩᱱᱤ ᱥᱟᱹᱡᱟᱹᱭ ᱞᱟᱹᱜᱤᱫ, 2016 ᱨᱮ ᱡᱚ ᱫᱤᱜᱷᱤ ᱨᱮ ᱜᱮᱝ ᱨᱮᱯ ᱦᱩᱭ ᱞᱮᱱᱟ, ᱚᱸᱰᱮ ᱦᱚᱸ ᱩᱱᱤ ᱠᱩᱲᱤ ᱜᱤᱫᱽᱨᱟᱹ ᱫᱚ ᱥᱟᱹᱡᱟᱹᱭ ᱞᱟᱹᱜᱤᱫ᱾ ᱢᱚᱛᱞᱚᱵ ᱟᱵᱚᱣᱟᱜ ᱥᱚᱢᱟᱡᱽ ᱨᱮ ᱢᱤᱫᱴᱟᱝ ᱵᱚᱦᱚᱜ ᱨᱮ ᱵᱟᱹᱭᱥᱟᱹᱣ ᱟᱠᱟᱱᱟ ᱵᱚᱞᱮ ᱠᱩᱲᱤ ᱜᱤᱫᱽᱨᱟᱹ ᱫᱚᱵᱚᱱ ᱵᱟᱛᱨᱟᱣ ᱠᱚᱣᱟ, ᱥᱟᱹᱡᱟᱹᱭ ᱠᱚᱣᱟ ᱵᱚᱱ᱾ ᱛᱚ ᱠᱟᱹᱦᱤ ᱱᱟ ᱠᱟᱹᱦᱤ ᱱᱚᱣᱟ ᱨᱮ ᱥᱚᱢᱟᱡᱟᱜ ᱟᱹᱰᱤ ᱢᱟᱨᱟᱝ ᱨᱳᱞ ᱠᱟᱱᱟ ᱟᱨ ᱟᱵᱚᱨᱮᱱ ᱱᱮᱛᱟᱣᱟᱜ ᱦᱚᱸ ᱠᱟᱹᱦᱤ ᱱᱟ ᱠᱟᱹᱦᱤ ᱨᱳᱞ ᱠᱟᱱᱟ᱾ ᱩᱱᱠᱩ ᱚᱱᱠᱟ ᱠᱚ ᱥᱴᱮᱴᱢᱮᱱᱴ ᱠᱚ ᱮᱢᱟ ᱠᱩᱲᱤ ᱜᱤᱫᱽᱨᱟᱹ ᱞᱟᱹᱜᱤᱫ, ᱟᱭᱳ ᱦᱚᱲ ᱞᱟᱹᱜᱤᱫ, ᱟᱹᱫᱤᱵᱟᱹᱥᱤ ᱜᱚᱜᱚ ᱦᱚᱲ ᱞᱟᱹᱜᱤᱫ, ᱵᱚᱞᱮ ᱠᱩᱲᱤ ᱦᱚᱲ ᱱᱚᱝᱠᱟ ᱠᱟᱛᱮ ᱵᱚᱱ ᱰᱟᱱᱴᱟᱣ ᱠᱚᱣᱟ, ᱱᱚᱝᱠᱟ ᱠᱟᱛᱮ ᱵᱚᱱ ᱥᱚᱡᱷᱮ ᱠᱚᱣᱟ᱾ ᱛᱚ ᱱᱚᱜᱼᱚᱭ ᱱᱚᱣᱟ ᱟᱹᱰᱤ ᱢᱟᱨᱟᱝ ᱠᱟᱨᱚᱱ ᱠᱟᱱᱟ ᱵᱚᱞᱮ ᱜᱚᱜᱚ ᱦᱚᱲ ᱮᱠᱟᱞ ᱜᱮ, ᱮᱠᱟᱞ ᱜᱮ ᱨᱚᱡᱽᱱᱤ ᱢᱮᱰᱟᱢ, ᱱᱚᱣᱟ ᱢᱤᱫᱴᱟᱝ ᱟᱹᱰᱤ ᱢᱟᱨᱟᱝ ᱫᱟᱭᱵᱷᱟᱨ ᱠᱟᱱᱟ᱾ ᱦᱩᱭᱩᱜ ᱠᱟᱱᱟ, ᱪᱷᱮᱲᱪᱷᱟᱲ ᱦᱩᱭᱩᱜ ᱠᱟᱱᱟ᱾ ᱮᱠᱟᱞ ᱜᱮ, ᱱᱚᱣᱟ ᱟᱹᱰᱤ ᱢᱟᱨᱟᱝ ᱫᱟᱭᱵᱷᱟᱨ ᱠᱟᱱᱟ ᱥᱟᱱᱟᱢ ᱦᱚᱲ ᱞᱟᱹᱜᱤᱫ, ᱢᱤᱫ ᱦᱚᱲ ᱥᱩᱢᱩᱝᱟᱜ ᱫᱚ ᱵᱟᱝ ᱠᱟᱱᱟ, ᱥᱟᱱᱟᱢ ᱦᱚᱲᱟᱜ᱾ ᱟᱨ ᱛᱮᱦᱮᱧ ᱡᱟᱦᱟᱸ ᱠᱤᱪᱷᱩ ᱜᱟᱞᱢᱟᱨᱟᱣ ᱦᱩᱭᱱᱟ, ᱚᱱᱟ ᱢᱟ ᱟᱹᱰᱤ ᱫᱟᱢᱟᱱ ᱠᱟᱛᱷᱟ ᱠᱚᱜᱮ, ᱟᱹᱰᱤ ᱞᱟᱹᱠᱛᱤᱭᱟᱱᱟᱜ ᱜᱮ᱾ ᱥᱟᱱᱟᱢ ᱦᱚᱲ ᱟᱭᱢᱟ ᱥᱟᱨᱦᱟᱣ᱾ ᱡᱚᱛᱚ ᱠᱷᱚᱱ ᱯᱩᱭᱞᱩ ᱨᱮ ᱨᱚᱡᱽᱱᱤ ᱢᱩᱨᱢᱩ ᱢᱮᱰᱟᱢ, ᱟᱭᱢᱟ ᱥᱟᱨᱦᱟᱣ ᱛᱮᱦᱮᱧ ᱫᱚᱨᱵᱟᱨ ᱨᱮ ᱱᱚᱣᱟ ᱠᱚ ᱢᱟᱢᱞᱟ, ᱱᱚᱣᱟ ᱠᱚ ᱠᱟᱛᱷᱟ ᱤᱫᱤ ᱠᱟᱛᱮ ᱜᱟᱞᱢᱟᱨᱟᱣ ᱞᱟᱹᱜᱤᱫ᱾ ᱨᱚᱢᱮᱥ ᱦᱟᱸᱥᱫᱟ ᱜᱚᱢᱠᱮ, ᱟᱭᱢᱟ ᱥᱟᱨᱦᱟᱣ᱾ ᱤᱱᱟᱹ ᱥᱟᱶᱛᱮ ᱟᱱᱚᱱᱫ ᱴᱩᱰᱩ ᱜᱚᱢᱠᱮ, ᱟᱭᱢᱟ ᱥᱟᱨᱦᱟᱣ᱾ ᱥᱟᱱᱟᱢ ᱠᱚᱜᱮ ᱟᱭᱢᱟ ᱥᱟᱨᱦᱟᱣ ᱛᱮᱦᱮᱧ ᱫᱚᱨᱵᱟᱨ ᱨᱮ ᱟᱯᱮᱭᱟᱜ ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱡᱟᱦᱟᱸ ᱛᱤᱱ ᱡᱚᱠᱷᱚᱱ ᱱᱟᱦᱟᱪᱟᱨ ᱦᱩᱭᱩᱜᱼᱟ, ᱚᱱᱟ ᱤᱫᱤ ᱠᱟᱛᱮ ᱢᱟ ᱠᱩᱠᱞᱤ ᱨᱟᱠᱟᱵ ᱠᱟᱱᱟ, ᱢᱮᱱᱠᱷᱟᱱ ᱱᱟᱦᱟᱪᱟᱨ ᱛᱤᱱ ᱡᱚᱠᱷᱚᱱ ᱪᱟᱵᱟᱜᱼᱟ, ᱚᱱᱟ ᱤᱫᱤ ᱠᱟᱛᱮ ᱦᱚᱸ ᱥᱟᱱᱟᱢ ᱦᱚᱲ ᱠᱚᱜᱮ ᱩᱭᱦᱟᱹᱨ ᱞᱟᱹᱠᱛᱤᱜ ᱠᱟᱱᱟ᱾ ᱱᱚᱣᱟ ᱫᱚ ᱥᱚᱨᱠᱟᱨ ᱮᱠᱞᱟᱣᱟᱜ ᱫᱚ ᱵᱟᱝᱟ, ᱢᱮᱱᱠᱷᱟᱱ ᱛᱤᱱ ᱡᱚᱠᱷᱚᱱ ᱱᱟᱦᱟᱪᱟᱨ ᱦᱩᱭ ᱩᱛᱟᱹᱨᱚᱜᱼᱟ, ᱩᱱ ᱡᱚᱠᱷᱚᱱ ᱫᱚ ᱥᱚᱨᱠᱟᱨᱟᱜ ᱦᱚᱸ ᱫᱟᱹᱭᱵᱷᱟᱨ ᱠᱟᱱᱟ, ᱚᱱᱟ ᱪᱮᱛᱟᱱ ᱨᱮ ᱯᱟᱹᱣᱲᱤ ᱞᱟᱦᱟᱭᱟᱭ᱾ ᱢᱮᱱᱠᱷᱟᱱ ᱚᱱᱟ ᱞᱟᱦᱟᱨᱮ ᱵᱚᱫᱚᱞᱚᱜ ᱫᱚ ᱥᱟᱱᱟᱢ ᱦᱚᱲᱟᱜ ᱜᱮ ᱞᱟᱹᱠᱛᱤ ᱠᱟᱱᱟ ᱟᱨ ᱱᱤᱡᱮᱨᱟᱜ ᱩᱭᱦᱟᱹᱨ ᱵᱚᱫᱚᱞ ᱦᱚᱸ ᱞᱟᱹᱠᱛᱤ ᱠᱟᱱᱟ᱾ ᱟᱨ ᱱᱚᱣᱟ ᱢᱟᱢᱞᱟ ᱤᱫᱤ ᱠᱟᱛᱮ ᱡᱟᱦᱟᱸ ᱞᱮᱠᱟ ᱱᱤᱛᱚᱜ ᱦᱟᱞᱚᱛ ᱧᱮᱞᱚᱜ ᱠᱟᱱᱟ, ᱱᱚᱣᱟ ᱤᱫᱤ ᱠᱟᱛᱮ ᱠᱟᱨᱣᱟᱭ ᱦᱚᱸ ᱚᱱᱠᱟ ᱜᱮ ᱞᱚᱜᱚᱱ ᱦᱩᱭᱩᱜ ᱨᱮᱱᱟᱜ ᱟᱸᱥ ᱛᱟᱦᱮᱱ ᱠᱟᱱᱟ᱾ ᱫᱚᱨᱵᱟᱨ ᱧᱮᱞ ᱞᱟᱹᱜᱤᱫ ᱥᱟᱱᱟᱢ ᱠᱚᱜᱮ ᱟᱭᱢᱟ ᱥᱟᱨᱦᱟᱣ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾